ᱛᱮᱦᱮᱧᱟᱜ ᱡᱟᱦᱟᱸ ᱥᱟᱯᱲᱟᱣ ᱠᱟᱱᱟ, ᱱᱚᱣᱟ ᱫᱚᱠᱚ ᱥᱟᱯᱲᱟᱣ ᱠᱟᱫᱟ ᱟᱥᱟ᱾ ᱟᱥᱟ ᱨᱮᱱᱟᱜ ᱡᱩᱫᱤ ᱥᱟᱱᱛᱟᱲᱤ ᱵᱚᱱ ᱧᱮᱞᱟ, ᱱᱚᱣᱟ ᱫᱚ ᱟᱸᱥ ᱨᱮᱱᱟᱜ ᱟᱥᱟ᱾ ᱡᱟᱦᱟᱸ ᱛᱤᱱᱨᱮ ᱟᱵᱚᱨᱮᱱ ᱟᱹᱭᱩᱨᱤᱭᱟᱹ ᱠᱚ ᱱᱚᱣᱟ ᱥᱚᱝᱜᱚᱴᱷᱚᱱ ᱠᱚ ᱵᱮᱱᱟᱣ ᱞᱮᱫᱟ, ᱯᱟᱹᱴᱷᱩᱣᱟᱹ ᱪᱮᱛᱟᱱ ᱨᱮ ᱚᱠᱟ ᱞᱮᱠᱟᱱ ᱟᱥᱟ ᱟᱠᱚ ᱠᱚ ᱫᱚᱦᱚ ᱞᱮᱫᱟ, ᱚᱱᱟ ᱩᱭᱦᱟᱹᱨ ᱠᱟᱛᱮ ᱜᱮ ᱯᱟᱞᱮᱱ ᱱᱚᱣᱟ ᱧᱩᱛᱩᱢ ᱫᱚᱠᱚ ᱵᱟᱪᱷᱟᱣ ᱞᱮᱫᱟ ᱥᱮ ᱱᱚᱝᱠᱟ ᱞᱮᱠᱟᱛᱮ ᱠᱚ ᱪᱷᱟᱹᱴᱭᱟᱹᱨ ᱞᱮᱫᱟ᱾ ᱛᱚ ᱱᱚᱣᱟ ᱟᱥᱟ, ᱪᱮᱫ ᱟᱥᱟ ᱢᱮᱱᱟᱜ ᱟᱠᱟᱫᱟ ᱯᱟᱹᱴᱷᱩᱣᱟᱹ ᱠᱚ ᱴᱷᱮᱱ, ᱡᱟᱦᱟᱸᱭ ᱱᱚᱣᱟ ᱥᱚᱝᱜᱚᱴᱷᱚᱱ ᱠᱚ ᱵᱮᱱᱟᱣ ᱠᱮᱫᱟ, ᱟᱨ ᱵᱟᱝ ᱯᱟᱹᱴᱷᱩᱣᱟᱹ ᱠᱚᱣᱟᱜ ᱜᱮ ᱵᱟᱝ ᱪᱮᱫ ᱟᱥᱟ ᱢᱮᱱᱟᱜ ᱟᱠᱟᱫᱟ, ᱡᱟᱦᱟᱸᱭ ᱱᱚᱣᱟ ᱥᱚᱝᱜᱚᱴᱷᱚᱱ ᱠᱚ ᱵᱮᱱᱟᱣ ᱟᱠᱟᱫᱟ? ᱟᱥᱟ ᱫᱚ ᱟᱹᱰᱤ ᱜᱟᱱ ᱜᱮ ᱢᱮᱱᱟᱜᱼᱟ᱾ ᱫᱮᱱᱮ ᱵᱟᱱᱟᱨ ᱯᱟᱦᱴᱟ ᱠᱷᱚᱱ ᱜᱮ ᱟᱥᱟ ᱫᱚ ᱢᱮᱱᱟᱜᱼᱟ᱾ ᱚᱱᱟ ᱠᱷᱟᱹᱛᱤᱨ ᱛᱮᱜᱮ ᱱᱚᱣᱟ ᱯᱨᱳᱜᱨᱟᱢ ᱛᱮᱦᱮᱧ ᱟᱥᱟ ᱠᱚ ᱥᱟᱯᱲᱟᱣ ᱟᱠᱟᱫᱟ᱾ ᱥᱮᱪᱮᱫ ᱨᱮᱱᱟᱜ ᱡᱟᱦᱟᱸ ᱦᱚᱨᱟ ᱢᱮᱱᱟᱜ ᱟᱠᱟᱫᱟ, ᱚᱱᱟᱨᱮ ᱥᱠᱩᱞ ᱠᱷᱚᱱ ᱮᱦᱚᱵ ᱠᱟᱛᱮ ᱠᱚᱞᱮᱡᱽ, ᱠᱚᱞᱮᱡᱽ ᱠᱷᱚᱱ ᱡᱮᱜᱮᱛ ᱵᱤᱨᱫᱟᱹᱜᱟᱲ, ᱱᱚᱝᱠᱟ ᱞᱮᱠᱟ ᱠᱟᱛᱮ ᱥᱴᱮᱯ ᱵᱟᱭ ᱥᱴᱮᱯ ᱱᱚᱣᱟ ᱨᱮᱱᱟᱜ ᱥᱮᱪᱮᱫ ᱦᱚᱨᱟ ᱥᱮ ᱚᱞᱚᱜ ᱯᱟᱲᱦᱟᱣ ᱫᱚ ᱞᱟᱦᱟ ᱪᱟᱞᱟᱜᱼᱟ᱾ ᱢᱮᱱᱠᱷᱟᱱ ᱥᱠᱩᱞ ᱨᱮᱱᱟᱜ ᱡᱟᱦᱟᱸ ᱥᱮᱪᱮᱫ ᱵᱮᱵᱚᱥᱛᱷᱟ, ᱚᱱᱟ ᱠᱷᱚᱱ ᱠᱚᱞᱮᱡᱽ ᱨᱮᱱᱟᱜ ᱡᱟᱦᱟᱸ ᱥᱮᱪᱮᱫ ᱥᱮ ᱤᱭᱩᱱᱤᱵᱷᱟᱨᱥᱤᱴᱤ ᱨᱮᱱᱟᱜ ᱡᱟᱦᱟᱸ ᱥᱮᱪᱮᱫ, ᱱᱚᱣᱟ ᱫᱚ ᱟᱹᱰᱤ ᱜᱮ ᱵᱷᱮᱜᱟᱨ ᱜᱮᱭᱟ᱾ ᱥᱠᱩᱞ ᱨᱮᱱᱟᱜ ᱥᱮᱪᱮᱫ ᱡᱩᱫᱤ ᱢᱤᱫᱴᱟᱝ ᱯᱩᱠᱷᱨᱤ ᱥᱟᱶ ᱛᱩᱞᱩᱡ ᱜᱟᱱᱚᱜᱼᱟ, ᱛᱟᱦᱞᱮ ᱠᱚᱞᱮᱡᱽ ᱟᱨ ᱤᱭᱩᱱᱤᱵᱷᱟᱨᱥᱤᱴᱤ ᱨᱮᱱᱟᱜ ᱡᱟᱦᱟᱸ ᱥᱮᱪᱮᱫ, ᱚᱱᱟ ᱫᱚ ᱥᱟᱹᱢᱩᱫ ᱥᱮ ᱫᱚᱨᱭᱟ ᱥᱟᱞᱟᱜ ᱛᱩᱞᱩᱡ ᱜᱟᱱᱚᱜᱼᱟ᱾ ᱚᱱᱟ ᱞᱮᱠᱟ ᱛᱮᱜᱮ ᱥᱟᱱᱟᱢ ᱯᱟᱹᱴᱷᱩᱣᱟᱹ ᱠᱚ ᱪᱤᱨᱜᱟᱹᱞ ᱠᱚ ᱞᱟᱹᱜᱤᱫ ᱛᱮ ᱡᱮ ᱦᱤᱞᱳᱜ ᱯᱳᱭᱞᱳ ᱠᱚᱞᱮᱡᱽ ᱨᱮᱠᱚ ᱵᱷᱚᱨᱛᱤᱭᱮᱱᱟ, ᱚᱱᱟ ᱯᱚᱨᱮ ᱡᱟᱦᱟᱸᱭ ᱟᱹᱭᱩᱨᱤᱭᱟᱹ ᱠᱚ ᱢᱮᱱᱟᱜ ᱠᱚᱣᱟ, ᱢᱟᱨᱟᱝ ᱫᱟᱫᱟ ᱢᱮᱱᱟᱜ ᱠᱚᱣᱟ, ᱩᱱᱠᱩ ᱟᱛᱟᱝ ᱫᱟᱨᱟᱢ ᱠᱟᱛᱮ ᱢᱤᱫᱴᱮᱱ ᱱᱟᱣᱟ ᱦᱚᱨ, ᱱᱟᱣᱟ ᱦᱩᱫᱤᱥ, ᱱᱟᱣᱟ ᱫᱤᱥᱟᱹ ᱠᱚ ᱮᱢᱟ ᱠᱚᱣᱟ ᱡᱮ ᱟᱯᱮ ᱱᱤᱛᱚᱜ ᱡᱟᱦᱟᱸ ᱡᱟᱭᱜᱟ ᱨᱮᱯᱮ ᱦᱮᱡ ᱟᱠᱟᱱᱟ, ᱱᱚᱣᱟ ᱫᱚ ᱠᱚᱞᱮᱡᱽ ᱠᱟᱱᱟ, ᱱᱚᱣᱟ ᱫᱚ ᱥᱠᱩᱞ ᱫᱚ ᱵᱟᱝ ᱠᱟᱱᱟ᱾ ᱱᱚᱰᱮᱱᱟᱜ ᱡᱟᱦᱟᱸ ᱥᱮᱪᱮᱫ ᱦᱚᱨᱟ, ᱚᱱᱟ ᱫᱚ ᱟᱹᱰᱤ ᱜᱮ ᱵᱷᱮᱜᱟᱨ ᱜᱮᱭᱟ᱾ ᱥᱠᱩᱞ ᱨᱮ ᱡᱟᱦᱟᱸ ᱞᱮᱠᱟ ᱢᱤᱫᱴᱮᱱ ᱯᱟᱲᱦᱟᱣ ᱨᱮ ᱢᱟᱪᱮᱫ ᱠᱚ ᱡᱟᱦᱟᱸ ᱞᱮᱠᱟ ᱜᱚᱲᱚ ᱠᱚ ᱮᱢᱚᱜᱼᱟ, ᱡᱟᱦᱟᱸ ᱥᱤᱥᱴᱮᱢ ᱛᱮ ᱯᱟᱲᱦᱟᱣ ᱦᱩᱭᱩᱜᱼᱟ, ᱢᱮᱱᱠᱷᱟᱱ ᱠᱚᱞᱮᱡᱽ ᱨᱮᱫᱚ ᱚᱱᱟ ᱨᱮᱱᱟᱜ ᱥᱤᱥᱴᱮᱢ ᱫᱚ ᱯᱩᱨᱟᱹᱯᱩᱨᱤ ᱵᱚᱫᱚᱞᱚᱜ ᱠᱟᱱᱟ᱾ ᱱᱚᱰᱮ ᱢᱤᱫᱴᱮᱱ ᱱᱟᱣᱟ ᱫᱤᱠ, ᱱᱟᱣᱟ ᱢᱤᱫᱴᱮᱱ ᱦᱤᱸᱥ, ᱱᱚᱰᱮ ᱡᱷᱤᱡᱚᱜ ᱠᱟᱱᱟ ᱥᱮᱪᱮᱫ ᱟᱨᱡᱟᱣ ᱨᱮᱱᱟᱜ᱾ ᱱᱚᱰᱮ ᱫᱚ ᱡᱟᱦᱟᱸᱭ ᱡᱟᱦᱟᱸᱴᱟᱜ ᱥᱟᱛᱟᱢᱮ ᱠᱩᱥᱤᱭᱟᱜᱼᱟ, ᱚᱱᱟ ᱥᱟᱛᱟᱢ ᱪᱮᱛᱟᱱ ᱨᱮ ᱩᱱᱤ ᱯᱟᱲᱦᱟᱣᱟᱭ, ᱚᱱᱟᱨᱥ ᱮ ᱦᱟᱛᱟᱣᱟᱭ, ᱢᱟᱥᱴᱟᱨ ᱰᱤᱜᱽᱨᱤ ᱠᱚᱨᱟᱣᱟᱭ, ᱱᱚᱝᱠᱟ ᱞᱮᱠᱟ ᱠᱟᱛᱮ ᱞᱟᱦᱟ ᱪᱟᱞᱟᱜᱼᱟᱭ᱾ ᱛᱚ ᱱᱚᱜᱼᱚᱭ ᱡᱮ ᱢᱤᱫᱴᱮᱱ ᱫᱚᱨᱭᱟ ᱥᱟᱢᱟᱝ ᱯᱮ ᱥᱟᱢᱟᱝᱚᱜ ᱠᱟᱱᱟ, ᱱᱚᱰᱮ ᱠᱷᱚᱱᱟᱜ ᱜᱮ ᱟᱜᱟᱢ ᱨᱮ ᱟᱯᱮ ᱪᱮᱫ ᱠᱚᱯᱮ ᱪᱤᱠᱟᱹᱭᱟ, ᱚᱠᱟ ᱦᱚᱨ ᱛᱮᱯᱮ ᱟᱯᱮᱭᱟᱜ ᱡᱤᱭᱚᱱ ᱯᱮ ᱞᱟᱦᱟ ᱤᱫᱤᱭᱟ, ᱚᱱᱟ ᱨᱮᱱᱟᱜ ᱮᱛᱚᱦᱚᱵ ᱫᱚ ᱱᱚᱣᱟ ᱠᱚᱞᱮᱡᱽ ᱨᱮᱱᱟᱜ ᱯᱳᱭᱞᱳ ᱥᱮᱨᱢᱟ ᱠᱷᱚᱱ ᱜᱮ ᱮᱦᱚᱵᱚᱜᱼᱟ᱾ ᱚᱱᱟ ᱞᱮᱠᱟ ᱛᱮᱜᱮ ᱥᱟᱱᱟᱢ ᱠᱚ ᱱᱚᱰᱮ ᱦᱚᱦᱚ ᱡᱟᱣᱨᱟ ᱠᱟᱛᱮ, ᱡᱟᱛᱮ ᱡᱟᱦᱟᱸᱭ ᱱᱚᱰᱮ ᱢᱟᱨᱟᱝ ᱜᱚᱢᱠᱮ ᱠᱚ ᱢᱮᱱᱟᱜ ᱠᱚᱣᱟ, ᱩᱱᱠᱩᱣᱟᱜ ᱫᱤᱥ ᱦᱩᱫᱤᱥ ᱡᱟᱛᱮ ᱟᱯᱮ ᱯᱮ ᱧᱟᱢ ᱫᱟᱲᱮᱭᱟᱜ ᱢᱟ, ᱚᱱᱟ ᱞᱟᱹᱜᱤᱫ ᱛᱮᱜᱮ ᱱᱚᱝᱠᱟᱱᱟᱜ ᱟᱠᱷᱲᱟ ᱠᱚ ᱥᱟᱯᱲᱟᱣ ᱠᱟᱫᱟ᱾ ᱟᱨ ᱚᱱᱟ ᱟᱠᱷᱲᱟ ᱨᱮ ᱤᱧ ᱦᱚᱸ ᱱᱮᱣᱛᱟ ᱠᱟᱫᱤᱧᱟ ᱠᱚ᱾ ᱚᱱᱟᱛᱮ ᱥᱟᱱᱟᱢ ᱠᱚᱜᱮ ᱡᱟᱦᱟᱸᱭ ᱱᱚᱣᱟ ᱨᱮᱱ ᱟᱹᱭᱩᱨᱤᱭᱟᱹ ᱠᱟᱱᱟ ᱠᱚ ᱟᱨ ᱟᱯᱮ ᱯᱟᱹᱴᱷᱩᱣᱟᱹ ᱠᱚ, ᱤᱧ ᱯᱟᱦᱴᱟ ᱠᱷᱚᱱ ᱜᱩᱱᱢᱟᱱ ᱡᱚᱦᱟᱨ, ᱥᱟᱨᱦᱟᱣ᱾ ᱛᱮᱦᱮᱧᱟᱜ ᱱᱚᱣᱟ ᱟᱠᱷᱲᱟ ᱨᱮ ᱪᱮᱫ ᱠᱚ ᱜᱟᱞᱢᱟᱨᱟᱣ ᱦᱩᱭᱩᱜᱼᱟ? ᱜᱟᱞᱢᱟᱨᱟᱣ ᱨᱮᱱᱟᱜ ᱢᱟ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱢᱩᱪᱟᱹᱫ ᱜᱮ ᱵᱟᱹᱱᱩᱜᱼᱟ᱾ ᱛᱚ ᱠᱷᱟᱴᱚ ᱢᱟᱪᱷᱟᱛᱮ ᱛᱮᱦᱮᱧ ᱡᱟᱦᱟᱸ ᱤᱧᱟᱹᱜ ᱥᱟᱸᱫᱮᱥ, ᱚᱱᱟ ᱟᱯᱮ ᱠᱚ ᱴᱷᱮᱱᱤᱧ ᱥᱚᱫᱚᱨᱟ᱾ ᱢᱤᱫᱴᱮᱱ ᱯᱟᱹᱴᱷᱩᱣᱟᱹ ᱜᱮ ᱫᱟᱲᱮᱭᱟᱜᱼᱟᱭ ᱱᱚᱣᱟ ᱥᱚᱢᱟᱡᱽ ᱵᱚᱫᱚᱞ ᱨᱮᱱᱟᱜ ᱡᱟᱦᱟᱸ ᱠᱟᱹᱢᱤ, ᱡᱟᱦᱟᱸ ᱠᱩᱠᱢᱩ, ᱚᱱᱟ ᱧᱮᱞ ᱨᱮᱱᱟᱜ᱾ ᱢᱤᱫᱴᱮᱱ ᱯᱟᱹᱴᱷᱩᱣᱟᱹ ᱥᱟᱶ ᱥᱟᱶᱛᱮ ᱡᱚᱠᱷᱚᱱ ᱜᱮ ᱥᱟᱸᱜᱮ ᱯᱟᱹᱴᱷᱩᱣᱟᱹ ᱱᱚᱣᱟ ᱠᱩᱠᱢᱩ ᱠᱚ ᱧᱮᱞᱟ ᱡᱮ ᱤᱧ ᱡᱟᱦᱟᱸ ᱥᱚᱢᱟᱡᱽ ᱠᱷᱚᱱᱟᱜ ᱤᱧ ᱞᱟᱦᱟ ᱦᱮᱡ ᱟᱠᱟᱱᱟ, ᱤᱧᱟᱹᱜ ᱡᱟᱦᱟᱸ ᱥᱟᱱᱛᱟᱲ ᱥᱚᱢᱟᱡᱽ, ᱚᱱᱟ ᱨᱮᱱ ᱢᱤᱫᱴᱮᱱ ᱤᱧ ᱨᱤᱯᱨᱮᱡᱮᱱᱴᱮᱴᱤᱵᱷ ᱠᱟᱹᱱᱟᱹᱧ, ᱟᱞᱮ ᱟᱹᱛᱩ ᱠᱷᱚᱱ ᱦᱩᱭ ᱫᱟᱲᱮᱭᱟᱜᱼᱟ ᱤᱧ ᱮᱠᱞᱟ ᱜᱮ ᱱᱚᱣᱟ ᱠᱚᱞᱮᱡᱽ ᱨᱮᱧ ᱯᱟᱲᱦᱟᱜ ᱠᱟᱱᱟ, ᱛᱚ ᱤᱧᱟᱹᱜ ᱡᱟᱦᱟᱸ ᱫᱟᱭᱤᱛᱛᱚ, ᱤᱧᱟᱹᱜ ᱡᱟᱦᱟᱸ ᱠᱚᱨᱛᱚᱵᱵᱚ, ᱚᱱᱟ ᱫᱚ ᱪᱮᱫ ᱦᱩᱭᱩᱜ ᱞᱟᱹᱠ ᱠᱟᱱᱟ? ᱤᱧ ᱵᱷᱟᱜᱮᱛᱮ ᱚᱞᱚᱜ ᱯᱟᱲᱦᱟᱣ ᱥᱮᱬᱟᱭ ᱦᱩᱭᱩᱜ ᱛᱤᱧᱟ, ᱛᱟᱭᱚᱢ ᱫᱟᱨᱟᱢ ᱫᱤᱱ ᱨᱮ ᱡᱟᱛᱮ ᱤᱧ ᱱᱚᱝᱠᱟᱧ ᱠᱟᱹᱢᱤ ᱢᱟ, ᱡᱟᱛᱮ ᱡᱷᱚᱛᱚ ᱦᱚᱲ ᱜᱚᱨᱚᱵ ᱠᱚ ᱟᱴᱠᱟᱨᱚᱜ ᱢᱟ, ᱟᱴᱠᱟᱨ ᱫᱟᱲᱮᱭᱟᱜ ᱢᱟ, ᱡᱷᱚᱛᱚ ᱦᱚᱲ ᱠᱚ ᱞᱟᱹᱭ ᱫᱟᱲᱮᱭᱟᱜ ᱢᱟ ᱡᱮ ᱱᱚᱣᱟ ᱟᱹᱛᱩ ᱨᱮ ᱱᱩᱭ ᱢᱟᱹᱭ ᱥᱮ ᱱᱩᱭ ᱵᱟᱹᱵᱩ ᱱᱚᱣᱟ ᱠᱚᱞᱮᱡᱽ ᱨᱮᱭ ᱯᱟᱲᱦᱟᱜ ᱠᱟᱱᱟ, ᱟᱹᱰᱤ ᱵᱷᱟᱜᱮ ᱨᱮᱡᱟᱞᱴ ᱮ ᱠᱚᱨᱟᱣ ᱠᱟᱫᱟᱭ᱾ ᱟᱨ ᱚᱱᱟ ᱥᱟᱶ ᱥᱟᱶᱛᱮ ᱩᱱᱤ ᱱᱚᱝᱠᱟᱭ ᱠᱟᱹᱢᱤ ᱠᱟᱫᱟ, ᱡᱟᱦᱟᱸ ᱫᱚ ᱡᱷᱚᱛᱚ ᱦᱚᱲ ᱴᱷᱮᱱ ᱞᱟᱹᱭ ᱨᱮᱱᱟᱜ ᱥᱮ ᱥᱟᱹᱣᱠᱟᱹᱨᱤ ᱨᱮᱱᱟᱜ ᱠᱟᱱᱟ᱾ ᱡᱟᱦᱟᱸ ᱦᱤᱞᱳᱜ ᱯᱳᱭᱞᱳ ᱠᱚᱞᱮᱡᱽ ᱨᱮ ᱤᱧᱤᱧ ᱵᱷᱚᱨᱛᱤ ᱞᱮᱱᱟ, ᱚᱱᱟ ᱦᱤᱞᱳᱜ ᱠᱚᱞᱮᱡᱽ ᱨᱮᱱ ᱡᱟᱦᱟᱸᱭ ᱥᱤᱱᱤᱭᱟᱨ ᱫᱟᱫᱟ ᱛᱟᱠᱚ ᱠᱚ ᱛᱟᱦᱮᱸ ᱠᱟᱱᱟ, ᱩᱱᱠᱩ ᱟᱭᱢᱟ ᱞᱮᱠᱟᱱ ᱫᱤᱥ ᱦᱩᱫᱤᱥ ᱠᱚ ᱮᱢᱟᱫᱤᱧ ᱛᱟᱦᱮᱸ ᱠᱟᱱᱟ᱾ ᱚᱱᱟ ᱥᱟᱶᱛᱮ ᱠᱚᱞᱮᱡᱽ ᱨᱮᱱ ᱡᱟᱦᱟᱸᱭ ᱢᱟᱪᱮᱫ ᱮ ᱛᱟᱦᱮᱸ ᱠᱟᱱᱟᱭ, ᱩᱱᱤ ᱢᱤᱫᱴᱮᱱ ᱠᱟᱛᱷᱟᱭ ᱞᱟᱹᱭ ᱞᱮᱫᱟ, "ᱵᱟᱹᱵᱩ, ᱟᱯᱮ ᱱᱚᱝᱠᱟ ᱯᱮ ᱯᱟᱲᱦᱟᱜᱼᱟ, ᱱᱩᱱᱟᱹᱜ ᱰᱤᱜᱽᱨᱤ ᱯᱮ ᱟᱨᱡᱟᱣᱟ, ᱟᱯᱮ ᱫᱚ ᱪᱟᱹᱠᱨᱤ ᱞᱟᱹᱜᱤᱫ ᱫᱚ ᱟᱞᱚᱯᱮ ᱯᱟᱲᱦᱟᱜᱼᱟ, ᱢᱤᱫ ᱫᱤᱱ ᱦᱤᱞᱳᱜ ᱪᱟᱹᱠᱨᱤ ᱜᱮ ᱟᱯᱮ ᱠᱚ ᱯᱟᱸᱡᱟ ᱯᱮᱭᱟ᱾" ᱚᱱᱟ ᱠᱟᱛᱷᱟ ᱨᱮ ᱩᱫᱽᱜᱟᱹᱣ ᱧᱟᱢ ᱠᱟᱛᱮ ᱱᱚᱝᱠᱟ ᱯᱟᱲᱦᱟᱣ ᱦᱩᱭᱱᱟ, ᱡᱚᱠᱷᱚᱱ ᱠᱚᱞᱮᱡᱽ ᱨᱮᱧ ᱯᱟᱲᱦᱟᱜ ᱠᱟᱱᱟ, ᱠᱚᱞᱮᱡᱽ ᱨᱮᱱᱟᱜ ᱯᱷᱟᱭᱱᱮᱞ ᱵᱤᱱᱤᱰ ᱡᱟᱦᱟᱸ ᱛᱷᱟᱨᱰ ᱤᱭᱟᱨ ᱦᱩᱭᱩᱜᱼᱟ, ᱚᱱᱟ ᱥᱚᱢᱚᱭ ᱜᱮ ᱮᱥᱮᱥᱥᱤ ᱯᱚᱨᱤᱠᱠᱷᱟ ᱨᱮᱱᱟᱜ ᱢᱤᱫᱴᱮᱱ ᱥᱩᱡᱳᱜᱽ ᱧᱟᱢ ᱞᱮᱱᱟ᱾ ᱮᱥᱮᱥᱥᱤ ᱯᱚᱨᱤᱠᱠᱷᱟ ᱮᱢ ᱦᱩᱭᱱᱟ, ᱮᱥᱮᱥᱥᱤ ᱨᱮᱦᱚᱸᱧ ᱯᱟᱥ ᱠᱮᱫᱟ, ᱱᱚᱛᱮ ᱢᱟᱥᱴᱟᱨ ᱰᱤᱜᱽᱨᱤ ᱨᱮᱦᱚᱸᱧ ᱵᱷᱚᱨᱛᱤ ᱠᱟᱱᱟ ᱮᱢᱮ ᱨᱮ, ᱟᱨ ᱱᱚᱛᱮ ᱮᱥᱮᱥᱥᱤ ᱨᱮᱦᱚᱸᱧ ᱯᱟᱥ ᱟᱠᱟᱫᱟ᱾ ᱢᱮᱱᱠᱷᱟᱱ ᱢᱚᱱᱮ ᱵᱟᱭ ᱚᱨᱮᱫ ᱛᱤᱧᱟᱹ ᱡᱮᱧ ᱪᱟᱹᱠᱨᱤᱭᱟ᱾ ᱮᱥᱮᱥᱥᱤ ᱨᱮᱱᱟᱜ ᱪᱟᱹᱠᱨᱤ ᱦᱚᱸ ᱚᱱᱟ ᱥᱚᱢᱚᱭᱤᱧ ᱫᱮᱭᱟ ᱠᱮᱫᱟ ᱡᱮ ᱵᱟᱝ, ᱤᱧ ᱱᱤᱛᱚᱜ ᱵᱟᱹᱧ ᱪᱟᱹᱠᱨᱤᱭᱟ᱾ ᱱᱚᱝᱠᱟ ᱞᱮᱠᱟ ᱠᱟᱛᱮ ᱪᱟᱹᱠᱨᱤ ᱵᱟᱹᱜᱤ ᱠᱟᱛᱮ ᱢᱟᱥᱴᱟᱨ ᱰᱤᱜᱽᱨᱤᱧ ᱠᱚᱨᱟᱣ ᱠᱮᱫᱟ᱾ ᱢᱟᱥᱴᱟᱨ ᱰᱤᱜᱽᱨᱤ ᱠᱚᱨᱟᱣ ᱛᱟᱭᱚᱢ ᱜᱮ ᱱᱮᱴ ᱯᱟᱥ ᱠᱟᱛᱮ ᱢᱤᱫᱴᱮᱱ ᱠᱚᱞᱮᱡᱽ ᱨᱮᱱ ᱢᱟᱪᱮᱫ ᱞᱮᱠᱟᱛᱮᱧ ᱵᱟᱦᱟᱞ ᱮᱱᱟ᱾ ᱡᱟᱹᱥᱛᱤ ᱫᱤᱱ ᱫᱚ ᱵᱟᱝ ᱦᱩᱭ ᱠᱟᱱᱟ, ᱡᱟᱦᱟᱸ ᱥᱮᱨᱢᱟ ᱠᱚᱞᱮᱡᱽ ᱯᱟᱥ ᱠᱟᱛᱮ ᱢᱟᱥᱴᱟᱨ ᱰᱤᱜᱽᱨᱤᱧ ᱠᱚᱢᱯᱞᱤᱴ ᱠᱮᱫᱟ, ᱢᱟᱥᱴᱟᱨ ᱰᱤᱜᱽᱨᱤ ᱠᱚᱢᱯᱞᱤᱴ ᱯᱚᱨᱮ ᱜᱮ ᱢᱤᱫ ᱥᱮᱨᱢᱟ ᱢᱩᱫᱽ ᱨᱮᱜᱮ ᱢᱤᱫᱴᱮᱱ ᱥᱠᱩᱞ ᱨᱮᱱ ᱢᱟᱪᱮᱫ ᱨᱮᱱᱟᱜ ᱥᱩᱡᱳᱜᱽ ᱤᱧ ᱧᱟᱢ ᱠᱮᱫᱟ᱾ ᱥᱠᱩᱞ ᱨᱮᱭᱟᱜ ᱢᱟᱪᱮᱫ ᱯᱚᱨᱮ ᱜᱮ ᱟᱵᱟᱨ ᱠᱚᱞᱮᱡᱽ ᱨᱮᱱ ᱢᱟᱪᱮᱫ ᱤᱧ ᱦᱩᱭᱱᱟ᱾ ᱠᱚᱞᱮᱡᱽ ᱨᱮ ᱵᱟᱨ ᱥᱮᱨᱢᱟ ᱢᱟᱪᱮᱫ ᱯᱚᱨᱮ ᱜᱮ ᱤᱭᱩᱱᱤᱵᱷᱟᱨᱥᱤᱴᱤ ᱨᱮ, ᱯᱩᱨᱩᱞᱤᱭᱟᱹ ᱨᱮᱭᱟᱜ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮ, ᱚᱸᱰᱮ ᱦᱚᱸ ᱥᱩᱡᱳᱜᱽ ᱤᱧ ᱧᱟᱢ ᱠᱮᱫᱟ᱾ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱠᱷᱚᱱ ᱱᱤᱛᱚᱜ ᱫᱚ ᱠᱳᱞᱠᱟᱛᱟ ᱨᱮᱱᱟᱜ Institute of Language Studies and Research, ᱡᱟᱦᱟᱸ ᱫᱚ ᱦᱟᱭᱟᱨ ᱮᱰᱩᱠᱮᱥᱚᱱ ᱰᱤᱯᱟᱨᱴᱢᱮᱱᱴ ᱨᱮᱱᱟᱜ ᱢᱤᱫᱴᱮᱱ ᱨᱤᱥᱟᱨᱪ ᱤᱱᱥᱴᱤᱴᱤᱭᱩᱴ ᱠᱟᱱᱟ, ᱚᱸᱰᱮ ᱱᱤᱛᱚᱜ ᱥᱩᱡᱳᱜᱽ ᱤᱧ ᱧᱟᱢ ᱟᱠᱟᱫᱟ᱾ ᱱᱚᱣᱟ ᱠᱚ ᱡᱟᱦᱟᱸ ᱠᱚ ᱤᱧᱟᱹᱜ ᱮᱪᱤᱵᱷᱢᱮᱱᱴ ᱠᱟᱱᱟ, ᱱᱚᱣᱟ ᱫᱚ ᱪᱤᱠᱟᱹᱛᱤᱧ ᱫᱟᱲᱮᱭᱟᱫᱟ? ᱱᱚᱣᱟ ᱫᱟᱲᱮ ᱨᱮᱱᱟᱜ ᱢᱤᱫᱴᱮᱱ ᱜᱮ ᱠᱟᱨᱚᱱ, ᱡᱟᱦᱟᱸᱭ ᱤᱧ ᱨᱮᱱ ᱜᱟᱛᱮ ᱠᱚᱠᱚ ᱛᱟᱦᱮᱸ ᱠᱟᱱᱟ, ᱱᱩᱱᱟᱹᱜ ᱟᱞᱮ ᱢᱚᱫᱽᱫᱷᱮ ᱨᱮ ᱱᱩᱱᱟᱹᱜ ᱢᱤᱫᱴᱮᱱ ᱵᱷᱟᱜᱮ ᱥᱟᱹᱜᱟᱹᱭ ᱛᱟᱦᱮᱸ ᱠᱟᱱᱟ᱾ ᱟᱞᱮ ᱦᱟᱴ ᱯᱟᱛᱟ ᱦᱚᱸᱞᱮ ᱪᱟᱞᱟᱣ ᱠᱟᱱᱟ, ᱫᱟᱬᱟᱱ ᱦᱚᱸᱞᱮ ᱪᱟᱞᱟᱣ ᱠᱟᱱᱟ, ᱵᱚᱞ ᱠᱷᱮᱞ ᱞᱮ ᱪᱟᱞᱟᱣ ᱠᱟᱱᱟ, ᱢᱮᱱᱠᱷᱟᱱ ᱟᱞᱮ ᱛᱟᱞᱟᱨᱮ ᱱᱩᱱᱟᱹᱜ ᱢᱤᱫᱴᱮᱱ ᱟᱱᱰᱟᱨᱥᱴᱮᱱᱰᱤᱝ ᱛᱟᱦᱮᱸ ᱠᱟᱱᱟ᱾ ᱡᱚᱠᱷᱚᱱ ᱟᱞᱮ ᱠᱚᱞᱮᱡᱽ ᱞᱮ ᱪᱟᱞᱟᱜᱼᱟ, ᱡᱚᱠᱷᱚᱱ ᱟᱞᱮ ᱞᱮ ᱯᱟᱲᱦᱟᱜᱼᱟ, ᱚᱱᱟ ᱥᱚᱢᱚᱭ ᱫᱚ ᱠᱤᱱᱛᱩ ᱡᱷᱚᱛᱚ ᱠᱤᱪᱷᱩ ᱦᱤᱲᱤᱧ ᱠᱟᱛᱮ ᱟᱞᱮᱭᱟᱜ ᱡᱟᱦᱟᱸ ᱠᱟᱹᱢᱤ ᱠᱟᱱᱟ, ᱟᱞᱮᱭᱟᱜ ᱡᱟᱦᱟᱸ ᱯᱟᱲᱦᱟᱣ ᱠᱟᱱᱟ, ᱚᱱᱟ ᱞᱮ ᱯᱟᱲᱦᱟᱣᱮᱫ ᱛᱟᱦᱮᱱᱟ᱾ ᱟᱞᱮ ᱢᱚᱫᱽᱫᱷᱮ ᱨᱮ ᱜᱨᱩᱯ ᱰᱤᱥᱠᱟᱥᱚᱱ ᱦᱩᱭᱩᱜ ᱠᱟᱱ ᱛᱟᱦᱮᱸ ᱠᱟᱱᱟ ᱡᱮ ᱚᱠᱟᱴᱟᱜ ᱴᱚᱯᱤᱠ ᱢᱮᱱᱟᱜᱼᱟ, ᱚᱠᱟ ᱞᱮᱠᱟ ᱠᱟᱛᱮ ᱚᱱᱟ ᱨᱮᱭᱟᱜ ᱟᱨᱦᱚᱸ ᱵᱷᱟᱜᱮ ᱚᱞ ᱜᱟᱱᱚᱜᱼᱟ᱾ ᱟᱞᱮ ᱱᱤᱡᱮ ᱛᱮᱜᱮ ᱟᱞᱮᱭᱟᱜ ᱱᱤᱡᱮᱭᱟᱜ ᱱᱳᱴ ᱞᱮ ᱛᱮᱭᱟᱨᱮᱫ ᱛᱟᱦᱮᱸ ᱠᱟᱱᱟ᱾ ᱡᱟᱦᱟᱸ ᱥᱤᱞᱮᱵᱟᱥ ᱢᱮᱱᱟᱜᱼᱟ, ᱚᱱᱟ ᱨᱮᱱᱟᱜ ᱡᱟᱦᱟᱸ ᱯᱟᱲᱦᱟᱣ ᱵᱤᱥᱚᱭ ᱠᱚ ᱢᱮᱱᱟᱜᱼᱟ, ᱡᱮ ᱢᱟᱪᱮᱫ ᱠᱚ ᱴᱷᱮᱱ ᱜᱮ ᱱᱳᱴ ᱞᱮ ᱧᱟᱢᱟ, ᱱᱚᱣᱟ ᱵᱷᱚᱨᱥᱟ ᱫᱚ ᱵᱟᱝ ᱛᱟᱦᱮᱸ ᱠᱟᱱᱟ ᱟᱞᱮᱭᱟᱜ᱾ ᱟᱞᱮ ᱞᱮᱠᱟᱛᱮ ᱟᱞᱮ ᱱᱳᱴ ᱞᱮ ᱛᱮᱭᱟᱨᱮᱫ ᱛᱟᱦᱮᱸ ᱠᱟᱱᱟ᱾ ᱱᱚᱝᱠᱟ ᱞᱮᱠᱟ ᱠᱟᱛᱮ ᱟᱞᱮ ᱞᱮ ᱠᱩᱨᱩᱢᱩᱴᱩ ᱞᱮᱫᱟ ᱡᱮ ᱟᱵᱚ ᱵᱚᱱ ᱱᱟᱯᱟᱭ ᱛᱮ ᱚᱞᱚᱜ ᱯᱟᱲᱦᱟᱜ ᱵᱚᱱ ᱥᱮᱬᱟᱭᱟ, ᱟᱨ ᱱᱚᱝᱠᱟ ᱞᱮᱠᱟ ᱠᱟᱛᱮ ᱡᱟᱦᱟᱸ ᱟᱹᱠᱤᱞ ᱜᱮᱭᱟᱱ, ᱱᱚᱣᱟ ᱡᱩᱫᱤ ᱴᱷᱤᱠ ᱴᱷᱟᱠ ᱟᱨᱡᱟᱣ ᱜᱟᱱᱚᱜᱼᱟ, ᱛᱟᱦᱚᱞᱮ ᱠᱷᱟᱱ ᱫᱚ ᱟᱭᱢᱟ ᱜᱟᱱ ᱪᱟᱹᱠᱨᱤ ᱨᱮᱱᱟᱜ ᱥᱩᱡᱳᱜᱽ ᱧᱟᱢᱚᱜᱼᱟ, ᱩᱱᱫᱚ ᱪᱟᱹᱠᱨᱤᱢ ᱵᱟᱪᱷᱟᱣ ᱫᱟᱲᱮᱭᱟᱜᱼᱟ᱾ ᱛᱚ ᱚᱱᱟ ᱞᱟᱦᱟᱛᱮ ᱡᱟᱦᱟᱸ ᱞᱟᱹᱠᱛᱤ ᱠᱟᱱᱟ ᱥᱟᱱᱟᱢ ᱯᱟᱹᱴᱷᱩᱣᱟᱹ ᱠᱚᱣᱟᱜ, ᱚᱱᱟ ᱤᱧᱟᱹᱜ ᱢᱮᱱ ᱫᱚ ᱦᱩᱭᱩᱜ ᱠᱟᱱᱟ, ᱡᱟᱦᱟᱸ ᱟᱯᱮᱭᱟᱜ ᱯᱟᱲᱦᱟᱣ ᱨᱮᱭᱟᱜ ᱵᱤᱥᱚᱭ ᱠᱟᱱᱟ, ᱡᱟᱦᱟᱸ ᱟᱯᱮᱭᱟᱜ ᱥᱤᱞᱮᱵᱟᱥ ᱢᱮᱱᱟᱜ ᱛᱟᱯᱮᱭᱟ, ᱡᱟᱦᱟᱸ ᱵᱤᱥᱚᱭ ᱠᱚᱠᱚ ᱯᱟᱲᱦᱟᱣᱮᱫ ᱯᱮᱭᱟ, ᱚᱱᱟ ᱱᱟᱯᱟᱭ ᱞᱮᱠᱟᱛᱮ ᱥᱮᱬᱟᱭ ᱯᱮ, ᱱᱟᱯᱟᱭ ᱞᱮᱠᱟᱛᱮ ᱪᱮᱢᱮᱫ ᱯᱮ᱾ ᱛᱟᱦᱚᱞᱮ ᱠᱷᱟᱱ ᱜᱮ ᱟᱯᱮ ᱴᱷᱮᱱ ᱟᱭᱢᱟ ᱞᱮᱠᱟᱱᱟᱜ ᱥᱩᱡᱳᱜᱽ ᱦᱤᱡᱩᱜᱼᱟ᱾ ᱤᱧᱤᱧ ᱫᱟᱲᱮ ᱠᱟᱣᱫᱟ, ᱤᱧᱟᱹᱜ ᱯᱟᱹᱛᱭᱟᱹᱣ ᱢᱮᱱᱟᱜᱼᱟ, ᱟᱯᱮ ᱦᱚᱸᱯᱮ ᱫᱟᱲᱮᱭᱟᱜᱼᱟ᱾ ᱟᱞᱮ ᱡᱟᱦᱟᱸ ᱥᱚᱢᱚᱭ ᱨᱮ ᱚᱞᱚᱜ ᱯᱟᱲᱦᱟᱜ ᱞᱮ ᱥᱮᱬᱟ ᱞᱮᱫᱟ, ᱚᱱᱟ ᱥᱚᱢᱚᱭ ᱱᱩᱱᱟᱹᱜ ᱱᱳᱴᱵᱩᱠ, ᱥᱟᱡᱮᱥᱚᱱ ᱵᱩᱠ, ᱱᱚᱝᱠᱟ ᱞᱮᱠᱟᱱᱟᱜ ᱡᱤᱱᱤᱥ ᱠᱚ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱟᱯᱮ ᱴᱷᱮᱱ ᱟᱭᱢᱟ ᱜᱟᱱ ᱢᱮᱴᱮᱨᱤᱭᱟᱞ ᱢᱮᱱᱟᱜ ᱟᱠᱟᱫᱟ, ᱟᱭᱢᱟ ᱞᱮᱠᱟᱱᱟᱜ ᱯᱩᱛᱷᱤ ᱢᱮᱱᱟᱜ ᱟᱠᱟᱫᱟ᱾ ᱚᱱᱟ ᱠᱚ ᱯᱩᱛᱷᱤ ᱡᱩᱫᱤ ᱟᱯᱮ ᱯᱮ ᱯᱟᱲᱦᱟᱣᱟ ᱱᱟᱯᱟᱭ ᱴᱷᱤᱠ, ᱚᱱᱟ ᱵᱤᱥᱚᱭ ᱪᱮᱛᱟᱱ ᱨᱮ ᱡᱩᱫᱤ ᱟᱯᱮ ᱜᱮᱭᱟᱱ ᱯᱮ ᱟᱨᱡᱟᱣᱟ, ᱛᱟᱦᱚᱞᱮ ᱠᱷᱟᱱ ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ, ᱟᱯᱮ ᱦᱚᱸ ᱱᱚᱝᱠᱟ ᱞᱮᱠᱟᱜᱮ ᱪᱟᱹᱠᱨᱤ ᱟᱯᱮ ᱠᱚ ᱯᱟᱸᱡᱟ ᱯᱮᱭᱟ, ᱟᱯᱮ ᱫᱚ ᱪᱟᱹᱠᱨᱤ ᱵᱟᱝ ᱯᱟᱸᱡᱟᱭ ᱦᱩᱭᱩᱜ ᱛᱟᱯᱮᱭᱟ᱾ ᱟᱨ ᱚᱱᱟ ᱥᱟᱶᱛᱮ ᱢᱩᱪᱟᱹᱫ ᱨᱮ ᱟᱨ ᱢᱤᱫᱴᱮᱱ ᱠᱟᱛᱷᱟᱧ ᱞᱟᱹᱭᱟ, ᱟᱯᱮ ᱫᱚ ᱡᱟᱦᱟᱸ ᱛᱮᱜᱮ ᱯᱮ ᱪᱟᱞᱟᱜ, ᱡᱟᱦᱟᱸ ᱡᱟᱭᱜᱟ ᱨᱮᱜᱮ ᱯᱮ ᱪᱟᱞᱟᱜ, ᱟᱯᱮᱭᱟᱜ ᱩᱯᱨᱩᱢ ᱫᱚ ᱟᱞᱚᱯᱮ ᱟᱫᱟ᱾ ᱟᱯᱮ ᱚᱠᱚᱭ ᱠᱟᱱᱟ ᱯᱮ, ᱱᱚᱣᱟ ᱩᱯᱨᱩᱢ ᱫᱚ ᱥᱟᱨᱟ ᱜᱷᱟᱹᱲᱤᱡ ᱫᱤᱥᱟᱹ ᱫᱚᱦᱚᱭ ᱦᱩᱭᱩᱜ ᱛᱟᱯᱮᱭᱟ᱾ ᱟᱯᱮ ᱫᱚ ᱥᱟᱱᱛᱟᱲ ᱠᱟᱱᱟ ᱯᱮ, ᱟᱯᱮ ᱫᱚ ᱵᱷᱟᱨᱚᱛ ᱨᱮᱱ ᱟᱹᱫᱤᱵᱟᱹᱥᱤ ᱠᱟᱱᱟ ᱯᱮ᱾ ᱟᱯᱮ ᱴᱷᱮᱱ ᱡᱟᱦᱟᱸ ᱜᱩᱱ ᱢᱮᱱᱟᱜ ᱟᱠᱟᱫᱟ, ᱟᱯᱮᱭᱟᱜ ᱡᱟᱦᱟᱸ ᱫᱟᱲᱮ ᱢᱮᱱᱟᱜ ᱟᱠᱟᱫᱟ, ᱚᱱᱟ ᱫᱚ ᱫᱷᱟᱹᱨᱛᱤ ᱨᱮᱱ ᱮᱴᱟᱜ ᱮᱴᱟᱜ ᱡᱟᱹᱛ ᱴᱷᱮᱱ ᱫᱚ ᱯᱟᱞᱮ ᱠᱷᱟᱱ ᱵᱟᱹᱱᱩᱜ ᱟᱠᱟᱫᱟ᱾ ᱪᱮᱫᱟᱜ ᱥᱮ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱱᱩᱱᱟᱹᱜ ᱠᱤᱪᱷᱩ ᱛᱮᱵᱚᱱ ᱛᱟᱭᱚᱢ ᱟᱠᱟᱱᱟ, ᱱᱩᱱᱟᱹᱜ ᱠᱤᱪᱷᱩ ᱟᱵᱚ ᱵᱟᱝ ᱵᱚᱱ ᱧᱟᱢ ᱮᱫᱟ, ᱮᱱ ᱨᱮᱦᱚᱸ ᱛᱮᱦᱮᱧ ᱧᱮᱞ ᱯᱮ, ᱟᱯᱮ ᱥᱟᱱᱟᱢ ᱠᱚ ᱠᱚᱞᱮᱡᱽ ᱨᱮᱯᱮ ᱯᱟᱲᱦᱟᱜ ᱠᱟᱱᱟ᱾ ᱟᱯᱮ ᱡᱩᱫᱤ ᱯᱮ ᱧᱮᱞᱟ, ᱟᱯᱮ ᱟᱹᱛᱩ ᱚᱲᱟᱜ ᱨᱮᱱᱟᱜ ᱡᱟᱦᱟᱸ ᱯᱚᱨᱤᱵᱮᱥ, ᱛᱤᱱᱟᱹᱜ ᱞᱟᱛᱟᱨ ᱯᱚᱨᱤᱵᱮᱥ ᱠᱟᱱᱟ, ᱚᱸᱰᱮ ᱚᱞᱚᱜ ᱯᱟᱲᱦᱟᱣ ᱨᱮᱭᱟᱜ ᱯᱚᱨᱤᱵᱮᱥ ᱚᱱᱠᱟ ᱞᱮᱠᱟ ᱵᱟᱹᱱᱩᱜ ᱟᱠᱟᱫᱟ, ᱨᱟᱥᱛᱟ ᱜᱷᱟᱴ ᱨᱮᱱᱟᱜ ᱩᱱᱟᱹᱜ ᱵᱷᱟᱜᱮ ᱵᱚᱱᱫᱮᱡᱽ ᱵᱟᱹᱱᱩᱜ ᱟᱠᱟᱫᱟ, ᱴᱤᱭᱩᱥᱚᱱ ᱨᱮᱱᱟᱜ ᱥᱩᱡᱳᱜᱽ ᱥᱩᱵᱤᱫᱷᱟ ᱵᱟᱹᱱᱩᱜ ᱟᱠᱟᱫᱟ᱾ ᱮᱱ ᱨᱮᱦᱚᱸ ᱛᱮᱦᱮᱧ ᱟᱯᱮ ᱠᱚᱞᱮᱡᱽ ᱯᱮ ᱯᱟᱲᱦᱟᱜ ᱠᱟᱱᱟ, ᱜᱟᱯᱟ ᱤᱭᱩᱱᱤᱵᱷᱟᱨᱥᱤᱴᱤ ᱯᱮ ᱯᱟᱲᱦᱟᱜᱼᱟ, ᱛᱟᱭᱚᱢ ᱫᱟᱨᱟᱢ ᱟᱯᱮ ᱜᱮ ᱱᱚᱣᱟ ᱫᱤᱥᱚᱢ ᱪᱟᱪᱟᱞᱟᱣ ᱨᱮᱱ ᱢᱤᱢᱤᱫ ᱜᱚᱴᱟᱝ ᱞᱟᱹᱣᱲᱤᱭᱟᱹ ᱯᱮ ᱦᱩᱭᱩᱜᱼᱟ, ᱟᱯᱮ ᱜᱮ ᱢᱟᱥᱴᱟᱨ ᱯᱮ ᱦᱩᱭᱩᱜᱼᱟ, ᱟᱯᱮ ᱜᱮ ᱯᱨᱚᱯᱷᱮᱥᱟᱨ ᱯᱮ ᱦᱩᱭᱩᱜᱼᱟ, ᱟᱯᱮ ᱜᱮ ᱚᱯᱷᱤᱥᱟᱨ ᱯᱮ ᱦᱩᱭᱩᱜᱼᱟ᱾ ᱟᱨ ᱱᱤᱛᱚᱜᱟᱜ ᱚᱠᱛᱚ ᱨᱮ ᱡᱩᱫᱤ ᱵᱚᱱ ᱧᱮᱞᱟ ᱡᱮ ᱟᱵᱚᱣᱟᱜ ᱫᱤᱥᱚᱢ ᱪᱟᱞᱟᱣ ᱨᱮ ᱢᱟᱪᱮᱫ ᱠᱚᱣᱟᱜ ᱥᱮ ᱴᱤᱪᱟᱨ ᱠᱚᱣᱟᱜ ᱡᱟᱦᱟᱸ ᱞᱮᱠᱟ ᱢᱤᱫᱴᱮᱱ ᱮᱱᱮᱢ ᱢᱮᱱᱟᱜ ᱟᱠᱟᱫᱟ, ᱩᱱᱠᱩᱣᱟᱜ ᱢᱤᱫᱴᱮᱱ ᱚᱵᱚᱫᱟᱱ ᱢᱮᱱᱟᱜᱼᱟ, ᱚᱱᱟ ᱠᱷᱚᱱᱟᱜ ᱡᱟᱹᱥᱛᱤ ᱱᱤᱛᱚᱜ ᱞᱟᱹᱠᱛᱤ ᱠᱟᱱᱟ ᱟᱯᱮ ᱛᱟᱞᱟ ᱠᱷᱚᱱ ᱮᱰᱢᱤᱱᱤᱥᱴᱨᱮᱴᱤᱵᱷ ᱡᱟᱦᱟᱸ ᱛᱤᱱᱟᱹᱜ ᱡᱟᱭᱜᱟ ᱢᱮᱱᱟᱜ ᱟᱠᱟᱫᱟ, WBCS officer, IAS officer, IPS officer ᱛᱮᱭᱟᱨᱚᱜ ᱞᱟᱜᱟᱣ ᱟᱯᱮᱭᱟ᱾ ᱟᱯᱮ ᱡᱩᱫᱤ IAS, IPS officer ᱯᱮ ᱵᱮᱱᱟᱜᱼᱟ, WBCS officer ᱯᱮ ᱵᱮᱱᱟᱜᱼᱟ, ᱛᱟᱦᱚᱞᱮ ᱠᱷᱟᱱ ᱵᱞᱚᱠ ᱨᱮᱱ ᱡᱟᱦᱟᱸᱭ BDO ᱩᱱᱤ ᱯᱮ ᱦᱩᱭ ᱫᱟᱲᱮᱭᱟᱜᱼᱟ, SDO ᱯᱮ ᱦᱩᱭ ᱫᱟᱲᱮᱭᱟᱜᱼᱟ, ᱰᱤᱥᱴᱨᱤᱠᱴ ᱢᱮᱡᱤᱥᱴᱨᱮᱴ ᱯᱮ ᱦᱩᱭ ᱫᱟᱲᱮᱭᱟᱜᱼᱟ᱾ ᱟᱨ ᱢᱤᱫᱴᱮᱱ ᱮᱰᱢᱤᱱᱤᱥᱴᱨᱮᱴᱤᱵᱷ ᱨᱮ ᱡᱟᱦᱟᱸ ᱛᱤᱱᱟᱹᱜ ᱯᱟᱣᱟᱨ ᱢᱮᱱᱟᱜ ᱟᱠᱟᱫᱟ, ᱚᱱᱟ ᱫᱚ ᱚᱠᱟ ᱨᱮᱦᱚᱸ ᱵᱟᱹᱱᱩᱜ ᱟᱠᱟᱫᱟ᱾ ᱮᱰᱢᱤᱱᱤᱥᱴᱨᱮᱴᱤᱵᱷ ᱨᱮ ᱡᱟᱦᱟᱸᱭ DM ᱢᱮᱱᱟᱭ ᱠᱟᱫᱮᱭᱟ, ᱡᱟᱦᱟᱸᱭ BDO ᱢᱮᱱᱟᱭᱟ, ᱡᱟᱦᱟᱸᱭ SDO ᱢᱮᱱᱟᱭᱟ, ᱩᱱᱤ ᱡᱩᱫᱤ ᱢᱚᱱᱮᱭᱟᱭ ᱢᱤᱫᱴᱮᱱ ᱡᱮᱞᱟ, ᱢᱤᱫᱴᱮᱱ ᱢᱚᱦᱚᱠᱩᱢᱟ, ᱢᱤᱫᱴᱮᱱ ᱵᱞᱚᱠ ᱟᱹᱰᱤ ᱱᱟᱯᱟᱭ ᱛᱮ ᱩᱛᱱᱟᱹᱣ ᱠᱚᱨᱟᱣ ᱫᱟᱲᱮᱭᱟᱜᱼᱟᱭ᱾ ᱛᱚ ᱚᱱᱟᱛᱮ ᱤᱧᱟᱹᱜ ᱟᱯᱮ ᱴᱷᱮᱱ ᱟᱥ, ᱡᱟᱦᱟᱸᱧ ᱞᱟᱹᱭ ᱠᱮᱫᱟ ᱟᱥᱟ, ᱤᱧᱟᱹᱜ ᱟᱥᱟ ᱟᱯᱮ ᱴᱷᱮᱱ, ᱟᱯᱮ ᱤᱧ ᱴᱷᱮᱱ ᱡᱟᱦᱟᱸ ᱞᱮᱠᱟᱱᱟᱜ ᱜᱚᱲᱚ ᱯᱮ ᱠᱷᱚᱡᱚᱜᱼᱟ, ᱤᱧ ᱚᱱᱠᱟᱱᱟᱜ ᱜᱚᱲᱚ ᱟᱯᱮᱧ ᱮᱢᱟ ᱯᱮᱭᱟ᱾ ᱚᱱᱟ ᱞᱟᱹᱜᱤᱫ ᱤᱧ ᱥᱟᱯᱲᱟᱣ ᱢᱤᱱᱟᱹᱧᱟ᱾ ᱚᱱᱟ ᱵᱚᱫᱚᱞ ᱛᱮ ᱟᱯᱮ ᱴᱷᱮᱱ ᱤᱧᱟᱹᱜ ᱟᱥᱟ, ᱟᱯᱮ ᱱᱚᱝᱠᱟᱱ ᱚᱯᱷᱤᱥᱟᱨ ᱯᱮ ᱵᱮᱱᱟᱜᱼᱟ, ᱱᱚᱝᱠᱟᱱ ᱯᱨᱚᱯᱷᱮᱥᱟᱨ ᱯᱮ ᱵᱮᱱᱟᱜᱼᱟ, ᱡᱟᱦᱟᱸᱭ ᱫᱚ ᱫᱤᱥᱚᱢ ᱯᱮ ᱵᱚᱫᱚᱞ ᱫᱟᱲᱮᱭᱟᱜᱼᱟ, ᱫᱤᱥᱚᱢ ᱛᱟᱞᱟᱨᱮ ᱢᱤᱫᱴᱮᱱ ᱫᱟᱹᱭᱠᱟᱹ ᱞᱮᱠᱟᱛᱮ ᱟᱯᱮᱭᱟᱜ ᱧᱩᱛᱩᱢ ᱛᱟᱭᱚᱢ ᱫᱟᱨᱟᱢ ᱫᱤᱱ ᱨᱮ ᱟᱞᱮ ᱠᱚᱦᱚᱸ ᱞᱮ ᱧᱩᱢᱟ ᱟᱨ ᱟᱞᱮ ᱠᱚᱦᱚᱸ ᱜᱚᱨᱚᱵᱽ ᱞᱮ ᱟᱴᱠᱟᱨᱟ ᱡᱮ ᱱᱩᱠᱩ ᱫᱚ ᱟᱞᱮ ᱥᱟᱱᱛᱟᱲ ᱥᱟᱶᱛᱟ ᱨᱮᱱ ᱯᱟᱹᱴᱷᱩᱣᱟᱹ ᱠᱟᱱᱟ ᱠᱚ᱾ ᱢᱤᱫ ᱫᱤᱱ ᱦᱤᱞᱳᱜ ᱟᱞᱮ ᱱᱩᱠᱩ ᱱᱚᱝᱠᱟᱱ ᱫᱤᱥ ᱦᱩᱫᱤᱥ ᱞᱮ ᱮᱢᱟᱜ ᱠᱚ ᱛᱟᱦᱮᱱ, ᱚᱱᱟ ᱠᱚ ᱟᱸᱡᱚᱢ ᱠᱟᱛᱮ ᱜᱮ ᱛᱮᱦᱮᱧ ᱱᱩᱠᱩ ᱱᱩᱱᱟᱹᱜ ᱢᱟᱨᱟᱝ ᱢᱟᱨᱟᱝ ᱚᱯᱷᱤᱥᱟᱨ ᱠᱚ ᱦᱩᱭ ᱠᱟᱱᱟ, ᱱᱩᱱᱟᱹᱜ ᱢᱟᱨᱟᱝ ᱢᱟᱨᱟᱝ ᱢᱟᱹᱱᱢᱤ ᱠᱚ ᱦᱩᱭ ᱠᱟᱱᱟ᱾ ᱱᱚᱝᱠᱟ ᱞᱮᱠᱟᱱ ᱟᱥᱟ ᱫᱚᱦᱚ ᱠᱟᱛᱮ ᱤᱧᱟᱹᱜ ᱦᱩᱰᱤᱧ ᱢᱟᱪᱷᱟ ᱠᱟᱛᱷᱟ ᱱᱚᱰᱮ ᱜᱮᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱦᱮᱞᱳ᱾ ᱦᱮᱞᱳ᱾ ᱢᱟᱱᱚᱛᱟᱱ ᱚᱫᱽᱫᱷᱟᱯᱚᱠ ᱥᱨᱤᱯᱚᱛᱤ ᱴᱩᱰᱩ ᱜᱚᱢᱠᱮ ᱛᱟᱹᱠᱤᱱ ᱟᱵᱚ ᱥᱟᱢᱟᱝ ᱨᱮ ᱡᱟᱹᱱᱤᱡ ᱟᱹᱰᱤᱜᱟᱱ ᱫᱟᱢᱟᱱ ᱠᱟᱛᱷᱟ ᱠᱤᱱ ᱥᱟᱵ ᱫᱚᱦᱚ ᱠᱮᱫᱟ᱾ ᱩᱱᱠᱤᱱᱟᱜ ᱠᱟᱛᱷᱟ ᱛᱟᱞᱟ ᱛᱮᱜᱮ ᱢᱤᱫ ᱠᱟᱛᱷᱟ ᱢᱮᱢᱮᱱ ᱥᱟᱱᱟᱧᱟ, ᱥᱟᱠᱥᱮᱥ ᱧᱟᱢ ᱞᱟᱹᱜᱤᱫ ᱛᱮᱫᱚ ᱡᱟᱹᱱᱤᱡ ᱠᱚᱴᱷᱳᱨ ᱯᱚᱨᱤᱥᱨᱚᱢ ᱜᱮ ᱢᱤᱫᱴᱮᱱ ᱦᱚᱨ ᱠᱟᱱᱟᱭ᱾ ᱥᱟᱠᱥᱮᱥ ᱧᱟᱢ ᱞᱟᱹᱜᱤᱫ ᱟᱵᱚ ᱟᱹᱰᱤ ᱠᱚᱴᱷᱳᱨ ᱵᱷᱟᱵᱛᱮ ᱯᱚᱲᱟᱥᱩᱱᱟ ᱠᱚᱨᱟᱣ ᱦᱩᱭᱩᱜ ᱛᱟᱵᱚᱱᱟ᱾ ᱡᱟᱦᱟᱸᱭ ᱱᱮᱥᱚᱜ ᱯᱷᱟᱥᱴ ᱤᱭᱟᱨ ᱨᱮ ᱮᱰᱢᱤᱥᱚᱱ ᱠᱟᱱ ᱛᱟᱵᱚᱱᱟ ᱵᱚᱱ, ᱟᱹᱰᱤ ᱢᱚᱡᱽ, ᱟᱹᱰᱤ ᱢᱚᱱᱮ ᱥᱟᱹᱦᱤᱡ ᱠᱟᱛᱮ ᱵᱚᱱ ᱯᱟᱲᱦᱟᱣ ᱢᱟ᱾ ᱱᱤᱭᱟᱹ ᱟᱞᱮ ᱩᱱᱠᱤᱱ ᱜᱚᱢᱠᱮ ᱛᱟᱹᱠᱤᱱᱟᱜ ᱛᱟᱭᱱᱚᱢ ᱛᱟᱭᱱᱚᱢ ᱛᱮᱜᱮ ᱟᱯᱮ ᱴᱷᱮᱱ ᱟᱞᱮ ᱱᱤᱭᱟᱹ ᱞᱮ ᱱᱮᱦᱚᱨ ᱞᱮ ᱫᱚᱦᱚᱭᱮᱫᱟ᱾ ᱱᱤᱛᱚᱜ ᱟᱵᱚ ᱥᱟᱢᱟᱝ ᱨᱮ ᱟᱹᱠᱤᱱᱟᱜ ᱫᱟᱢᱟᱱ ᱠᱟᱛᱷᱟ ᱞᱟᱹᱞᱟᱹᱭ ᱞᱟᱹᱜᱤᱫ ᱤᱧ ᱱᱮᱦᱚᱨ ᱟᱹᱠᱤᱱ ᱠᱟᱱᱟ ᱥᱳᱞᱮᱢᱟᱱ ᱫᱟ ᱛᱟᱹᱠᱤᱱ, ᱡᱟᱦᱟᱸᱭ ᱫᱚ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱯᱨᱮᱥᱤᱰᱮᱱᱴ ᱞᱮᱠᱟᱛᱮ ᱵᱟᱦᱟᱞᱤ ᱢᱮᱱᱟᱜ ᱠᱤᱱᱟ᱾ ᱩᱱᱠᱤᱱᱟᱜ ᱢᱚᱪᱟ ᱠᱷᱚᱱ ᱩᱱᱠᱤᱱ ᱟᱵᱚ ᱞᱟᱹᱜᱤᱫ ᱨᱚᱲ ᱞᱟᱹᱜᱤᱫ ᱤᱧ ᱱᱮᱦᱚᱨ ᱟᱹᱠᱤᱱ ᱠᱟᱱᱟ᱾ ᱯᱳᱭᱞᱳ ᱛᱮ ᱛᱮᱦᱮᱧᱟᱜ ᱱᱤᱭᱟᱹ ᱟᱥᱟ ᱠᱚᱨᱢᱚᱠᱚᱨᱛᱟ ᱡᱟᱦᱟᱸ ᱯᱨᱳᱜᱨᱟᱢ ᱠᱚ ᱫᱚᱦᱚ ᱟᱠᱟᱫᱟ, ᱱᱤᱭᱟᱹ ᱞᱟᱹᱜᱤᱫ ᱱᱩᱠᱩ ᱟᱹᱰᱤ ᱟᱹᱰᱤ ᱥᱟᱨᱦᱟᱣ᱾ ᱟᱨ ᱱᱤᱭᱟᱹ ᱯᱨᱳᱜᱨᱟᱢ ᱨᱮ ᱡᱟᱦᱟᱸᱭ ᱜᱚᱢᱠᱮ ᱛᱟᱠᱚ ᱠᱚ ᱥᱚᱦᱚᱨ ᱥᱮᱴᱮᱨ ᱟᱠᱟᱱᱟ ᱢᱟᱹᱱᱟᱱ ᱯᱮᱲᱟ ᱞᱮᱠᱟᱛᱮ, ᱩᱱᱠᱩ ᱤᱧ ᱯᱟᱦᱴᱟ ᱠᱷᱚᱱᱟᱜ ᱡᱚᱦᱟᱨ᱾ ᱟᱨ ᱱᱤᱭᱟᱹ ᱯᱨᱳᱜᱨᱟᱢ ᱨᱮ ᱡᱟᱦᱟᱸᱭ ᱟᱸᱡᱚᱢ ᱵᱚᱱ ᱦᱮᱡ ᱟᱠᱟᱱᱟ ᱥᱮ ᱯᱟᱹᱴᱷᱩᱣᱟᱹ ᱠᱚ, ᱤᱧᱟᱹᱜ ᱟᱥᱤᱥ ᱫᱩᱞᱟᱹᱲ᱾ ᱛᱮᱦᱮᱧ ᱮᱢᱚᱱ ᱢᱤᱫᱴᱟᱝ ᱫᱤᱱ ᱠᱟᱱᱟ ᱟᱯᱮ ᱥᱟᱢᱟᱝ ᱨᱮ ᱥᱮ ᱟᱞᱮ ᱯᱟᱦᱴᱟ ᱴᱷᱮᱱ ᱦᱚᱸ, ᱱᱤᱭᱟᱹ ᱫᱤᱱ ᱜᱮ ᱦᱚᱭᱛᱳ ᱦᱟᱯᱮᱱ ᱫᱤᱱ ᱨᱮ ᱟᱵᱚᱣᱟᱜ ᱢᱤᱫᱴᱟᱝ ᱴᱟᱨᱱᱤᱝ ᱯᱚᱭᱮᱱᱴ ᱦᱩᱭ ᱞᱟᱹᱜᱤᱫᱚᱜ ᱠᱟᱱᱟ᱾ ᱤᱧ ᱢᱟᱲᱟᱝ ᱨᱮ ᱡᱟᱦᱟᱸ ᱜᱚᱢᱠᱮᱭ ᱞᱟᱹᱭ ᱠᱮᱫᱟ, ᱱᱤᱭᱟᱹ ᱠᱟᱛᱷᱟ ᱠᱚ ᱟᱸᱡᱚᱢ ᱠᱟᱛᱮ ᱢᱚᱱᱮᱛᱮ ᱡᱩᱫᱤ ᱱᱤᱭᱟᱹ ᱵᱚᱱ ᱚᱱᱩᱵᱷᱚᱵ ᱫᱟᱲᱮᱭᱟᱜᱼᱟ, ᱛᱟ ᱟᱵᱚᱣᱟᱜ ᱛᱮᱦᱮᱧ ᱨᱮᱱᱟᱜ ᱫᱤᱱ ᱜᱮ ᱢᱤᱫᱴᱟᱝ ᱴᱟᱨᱱᱤᱝ ᱯᱚᱭᱮᱱᱴ ᱦᱩᱭᱩᱜ ᱠᱟᱱᱟ᱾ ᱱᱤᱭᱟᱹ ᱴᱟᱨᱱᱤᱝ ᱯᱚᱭᱮᱱᱴ ᱜᱮ ᱟᱵᱚᱣᱟᱜ ᱡᱤᱵᱚᱱ ᱨᱮ ᱟᱹᱰᱤ ᱢᱟᱨᱟᱝ ᱯᱚᱨᱤᱵᱚᱨᱛᱚᱱ ᱟᱹᱜᱩ ᱫᱟᱲᱮᱭᱟᱜᱼᱟ᱾ ᱪᱷᱟᱛᱨᱚ ᱚᱵᱚᱥᱛᱷᱟ ᱥᱮ ᱥᱴᱩᱰᱮᱱᱴᱥ ᱞᱟᱭᱤᱯᱷ ᱮᱢᱚᱱ ᱢᱤᱫᱴᱟᱝ ᱞᱟᱭᱤᱯᱷ ᱠᱟᱱᱟ, ᱡᱟᱦᱟᱸ ᱫᱚ ᱡᱮᱢᱚᱱ ᱵᱤᱵᱷᱤᱱᱱᱚ ᱫᱤᱠ ᱦᱮᱱᱟᱜᱼᱟ ᱥᱮᱪᱮᱫ ᱨᱮᱱᱟᱜ, ᱛᱮᱢᱱᱤ ᱦᱟᱯᱮᱱ ᱫᱤᱱ ᱨᱮ ᱱᱤᱭᱟᱹ ᱥᱚᱢᱟᱡᱽ ᱞᱟᱦᱟ ᱤᱫᱤ ᱨᱮᱱᱟᱜ ᱢᱤᱫᱴᱟᱝ ᱟᱹᱰᱤ ᱢᱟᱨᱟᱝ ᱫᱟᱭᱵᱷᱟᱨ ᱦᱚᱸ ᱠᱤᱱᱛᱩ ᱟᱵᱚ ᱜᱚᱜ ᱦᱩᱭᱩᱜ ᱛᱟᱵᱚᱱᱟ᱾ ᱛᱮᱦᱮᱧ ᱥᱠᱩᱞ ᱵᱚᱱ ᱛᱟᱵ ᱠᱟᱛᱮ ᱠᱚᱞᱮᱡᱽ ᱨᱮᱵᱚᱱ ᱯᱟᱲᱦᱟᱜ ᱠᱟᱱᱟ, ᱯᱨᱟᱯᱛᱚ ᱵᱚᱭᱚᱥ ᱥᱚᱱᱫᱷᱤ ᱠᱟᱞ ᱨᱮᱵᱚᱱ ᱦᱮᱡ ᱟᱠᱟᱱᱟ᱾ ᱯᱟᱲᱦᱟᱣ ᱥᱟᱶ ᱥᱟᱶᱛᱮ ᱱᱤᱭᱟᱹ ᱥᱚᱢᱟᱡᱽ ᱥᱟᱶᱛᱟ ᱨᱮ ᱪᱮᱫ ᱦᱩᱭᱩᱜ ᱠᱟᱱᱟ, ᱟᱵᱚᱣᱟᱜ ᱥᱚᱢᱟᱡᱽ ᱛᱤᱱᱟᱹᱜ ᱞᱤᱪᱟᱹᱲ ᱦᱮᱱᱟᱜᱼᱟ ᱥᱮ ᱛᱟᱭᱱᱚᱢ ᱨᱮ ᱦᱮᱱᱟᱜᱼᱟ, ᱱᱤᱭᱟᱹ ᱠᱚ ᱟᱭ ᱩᱢᱟᱹᱱ ᱠᱟᱛᱮ ᱦᱚᱸ ᱟᱹᱰᱤ ᱠᱮᱴᱮᱡ ᱥᱟᱺᱦᱤᱡ ᱯᱟᱲᱦᱟᱣ ᱦᱩᱭᱩᱜ ᱛᱟᱵᱚᱱᱟ᱾ ᱯᱟᱲᱦᱟᱣ ᱜᱮ ᱥᱮ ᱥᱮᱪᱮᱫ ᱜᱮ ᱢᱤᱫᱴᱟᱝ ᱥᱚᱢᱟᱡᱽ ᱞᱟᱦᱟ ᱤᱫᱤ ᱨᱮᱱᱟᱜ ᱟᱹᱰᱤ ᱢᱟᱨᱟᱝ ᱢᱤᱫᱴᱟᱝ ᱦᱟᱛᱤᱭᱟᱨ ᱥᱮ ᱩᱯᱟᱭ ᱠᱟᱱᱟ᱾ ᱚᱱᱟ ᱢᱚᱫᱽᱫᱷᱮ ᱨᱮᱜᱮ ᱡᱟᱦᱟᱸᱭ ᱯᱟᱹᱴᱷᱩᱣᱟᱹ ᱠᱚ ᱦᱮᱱᱟᱜ ᱵᱚᱱᱟ, ᱛᱮᱦᱮᱧ ᱵᱚᱱ ᱥᱚᱦᱚᱨ ᱥᱮᱴᱮᱨ ᱟᱠᱟᱱᱟ, ᱱᱩᱠᱩ ᱦᱚᱸ ᱟᱵᱚᱣᱟᱜ ᱥᱚᱢᱟᱡᱽ ᱨᱮᱱ ᱦᱟᱯᱮᱱ ᱫᱤᱱ ᱨᱮᱱ ᱟᱹᱰᱤ ᱢᱟᱨᱟᱝ ᱵᱷᱚᱵᱤᱥᱥᱚᱛ ᱵᱚᱱ ᱛᱮᱭᱟᱨᱚᱜ ᱠᱟᱱᱟ᱾ ᱚᱱᱟ ᱦᱚᱛᱮᱡ ᱛᱮ ᱛᱮᱦᱮᱧᱟᱜ ᱱᱤᱭᱟᱹ ᱟᱠᱷᱲᱟ ᱠᱷᱚᱱᱟᱜ ᱡᱟᱦᱟᱸ ᱛᱮᱦᱮᱧ ᱜᱚᱢᱠᱮ ᱠᱚᱠᱚ ᱥᱮᱴᱮᱨ ᱟᱠᱟᱱ ᱛᱟᱵᱚᱱᱟ, ᱡᱟᱦᱟᱸ ᱢᱟᱹᱱᱟᱱ ᱠᱟᱛᱷᱟ ᱠᱚᱠᱚ ᱞᱟᱹᱭ ᱮᱫᱟ, ᱞᱩᱛᱩᱨ ᱵᱤᱫ ᱠᱟᱛᱮ ᱵᱚᱱ ᱟᱸᱡᱚᱢ ᱢᱟ, ᱚᱱᱛᱚᱨ ᱛᱮᱵᱚᱱ ᱚᱱᱩᱵᱷᱚᱵ ᱢᱟ, ᱟᱨ ᱥᱚᱢᱟᱡᱽ ᱥᱟᱶᱛᱟ ᱨᱮ ᱤᱱᱠᱟᱹ ᱜᱮ ᱯᱟᱲᱦᱟᱣ ᱠᱟᱛᱮ, ᱛᱤᱸᱜᱩ ᱠᱮᱴᱮᱡ ᱠᱟᱛᱮ ᱟᱵᱚᱣᱟᱜ ᱥᱚᱢᱟᱡᱽ ᱞᱟᱦᱟ ᱥᱮᱫ ᱵᱚᱱ ᱤᱫᱤᱭ ᱢᱟ᱾ ᱚᱱᱟ ᱥᱟᱶᱛᱮ ᱛᱮᱦᱮᱧ ᱟᱥᱟ ᱨᱮᱱ ᱠᱚᱨᱢᱚᱠᱚᱨᱛᱟ ᱠᱚ ᱡᱟᱦᱟᱸᱭ ᱦᱮᱱᱟᱜ ᱠᱚᱣᱟ, ᱚᱞ ᱟᱹᱫᱤᱵᱟᱹᱥᱤ ᱥᱟᱱᱛᱟᱞ ᱥᱴᱩᱰᱮᱱᱴᱥ ᱮᱥᱳᱥᱤᱭᱮᱥᱚᱱ ᱨᱮᱱ ᱡᱟᱦᱟᱸᱭ ᱠᱚᱨᱢᱚᱠᱚᱨᱛᱟ ᱠᱚ ᱦᱮᱱᱟᱜ ᱠᱚᱣᱟ, ᱵᱟᱸᱠᱩᱲᱟ ᱡᱮᱞᱟ ᱯᱨᱚᱛᱤᱱᱤᱫᱷᱤ ᱡᱟᱦᱟᱸ ᱱᱚᱰᱮ ᱠᱚ ᱠᱟᱹᱢᱤᱭᱮᱫᱟ ᱠᱚ, ᱤᱱᱠᱟᱹᱜᱮ ᱟᱞᱮ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱯᱟᱦᱴᱟ ᱠᱷᱚᱱᱟᱜ ᱞᱮ ᱠᱷᱚᱡᱚᱜᱼᱟ, ᱡᱩᱫᱤ ᱯᱚᱥᱪᱤᱢ ᱵᱚᱨᱫᱷᱚᱢᱟᱱ ᱨᱮ ᱱᱤᱝᱠᱟᱹ ᱜᱮ ᱡᱩᱫᱤ ᱟᱥᱟ ᱢᱤᱫᱴᱟᱝ ᱥᱚᱝᱜᱚᱴᱷᱚᱱ ᱥᱮ ᱥᱟᱠᱷᱟ ᱥᱚᱝᱜᱚᱴᱷᱚᱱ ᱛᱮᱭᱟᱨ ᱨᱟᱠᱟᱵ ᱜᱟᱱᱚᱜᱼᱟ, ᱛᱟᱦᱚᱞᱮ ᱠᱷᱟᱱ ᱫᱚ ᱟᱞᱮ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱯᱟᱦᱴᱟ ᱠᱷᱚᱱᱟᱜ ᱟᱹᱰᱤ ᱟᱹᱰᱤ ᱜᱚᱲᱚ ᱞᱮ ᱮᱢ ᱫᱟᱲᱮᱭᱟᱜᱼᱟ, ᱥᱮ ᱡᱟᱦᱟᱸ ᱛᱤᱱᱟᱹᱜ ᱜᱮ ᱜᱚᱲᱚ ᱫᱚᱨᱠᱟᱨᱚᱜᱼᱟ, ᱡᱷᱚᱛᱚ ᱜᱮ ᱟᱞᱮ ᱯᱟᱦᱴᱟ ᱠᱷᱚᱱᱟᱜ ᱞᱮ ᱮᱢ ᱨᱮᱱᱟᱜ ᱞᱮ ᱪᱮᱥᱴᱟᱭᱟ᱾ ᱠᱟᱨᱚᱱ ᱥᱚᱢᱟᱡᱽ ᱫᱚ ᱥᱩᱫᱷᱩ ᱢᱟᱛᱨᱚ ᱱᱮᱛᱟ ᱠᱚ ᱫᱟᱨᱟ ᱯᱚᱨᱤᱵᱚᱨᱛᱚᱱ ᱫᱚ ᱵᱟᱝ ᱦᱩᱭᱩᱜᱼᱟ, ᱥᱮ ᱥᱚᱢᱟᱡᱽ ᱥᱩᱥᱟᱹᱨᱤᱭᱟᱹ ᱠᱚ ᱫᱟᱨᱟ ᱯᱚᱨᱤᱵᱚᱨᱛᱚᱱ ᱫᱚ ᱵᱟᱝ ᱦᱩᱭᱩᱜᱼᱟ᱾ ᱚᱱᱟᱨᱮ ᱡᱟᱦᱟᱸ ᱛᱤᱱᱟᱹᱜ ᱦᱚᱲ ᱵᱚᱱ ᱟᱵᱚ ᱵᱚᱱ ᱥᱮᱞᱮᱫ ᱫᱟᱲᱮᱭᱟᱠᱚᱣᱟ, ᱥᱮ ᱡᱷᱚᱛᱚ ᱦᱚᱲᱟᱜ ᱚᱝᱥᱚᱜᱨᱚᱦᱚᱱ ᱢᱟᱫᱽᱫᱷᱚᱢ ᱛᱮᱜᱮ ᱱᱤᱭᱟᱹ ᱯᱚᱨᱤᱵᱚᱨᱛᱚᱱ ᱥᱚᱢᱵᱷᱚᱵᱚᱜᱼᱟ᱾ ᱛᱮᱦᱮᱧ ᱟᱥᱟ ᱡᱟᱦᱟᱸ ᱟᱸᱥ ᱫᱚᱦᱚ ᱠᱟᱛᱮ ᱱᱤᱭᱟᱹ ᱯᱨᱳᱜᱨᱟᱢ ᱠᱚ, ᱱᱤᱭᱟᱹ ᱟᱭᱟᱜ ᱟᱥᱟ ᱚᱨᱜᱟᱱᱟᱭᱡᱮᱥᱚᱱ ᱮ ᱠᱷᱩᱞᱟᱹᱣ ᱠᱟᱫᱟ, ᱚᱱᱟ ᱚᱨᱜᱟᱱᱟᱭᱡᱮᱥᱚᱱ ᱡᱩᱫᱤ ᱯᱚᱥᱪᱤᱢ ᱵᱚᱨᱫᱷᱚᱢᱟᱱ ᱨᱮ ᱨᱟᱠᱟᱵ ᱜᱟᱱᱚᱜᱼᱟ, ᱵᱮᱨᱮᱫ ᱨᱟᱠᱟᱵ ᱜᱟᱱᱚᱜᱼᱟ, ᱥᱮ ᱥᱟᱠᱷᱟ ᱠᱷᱩᱞᱟᱹᱣ ᱜᱟᱱᱚᱜᱼᱟ, ᱟᱞᱮ ᱟᱹᱰᱤ ᱥᱟᱫᱚᱨ ᱟᱢᱚᱱᱛᱨᱚᱱ ᱞᱮ ᱮᱢᱟᱭᱟ ᱮᱵᱚᱝ ᱚᱱᱟᱨᱮ ᱥᱟᱱᱟᱢ ᱨᱚᱠᱚᱢ ᱜᱚᱲᱚ ᱥᱚᱯᱚᱦᱚᱫ ᱞᱮ ᱮᱢᱟᱭᱟ᱾ ᱱᱤᱭᱟᱹ ᱠᱚ ᱠᱟᱛᱷᱟ ᱞᱟᱹᱭ ᱠᱟᱛᱮ ᱜᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱦᱮᱞᱳ᱾ ᱥᱩᱞᱮᱢᱟᱱ ᱫᱟ ᱛᱟᱹᱠᱤᱱ ᱟᱹᱠᱤᱱᱟᱜ ᱡᱟᱦᱟᱸ ᱫᱟᱢᱟᱱ ᱠᱟᱛᱷᱟ ᱠᱚ ᱟᱵᱚ ᱥᱟᱢᱟᱝ ᱨᱮᱠᱤᱱ ᱥᱟᱵ ᱫᱚᱦᱚ ᱠᱮᱫᱟ᱾ ᱱᱤᱛᱚᱜ ᱱᱚᱝᱠᱟ ᱜᱮ ᱟᱨᱦᱚᱸ ᱯᱮᱲᱟ ᱞᱮ ᱦᱚᱦᱚᱣᱟᱭ ᱠᱟᱱᱟ ᱟᱵᱚ ᱥᱟᱢᱟᱝ ᱨᱮ ᱟᱹᱠᱤᱱᱟᱜ ᱫᱟᱢᱟᱱ ᱠᱟᱛᱷᱟ ᱥᱟᱵ ᱫᱚᱦᱚ ᱞᱟᱹᱜᱤᱫ ᱢᱟᱱᱚᱛᱟᱱ ᱰᱟᱠᱛᱟᱨ ᱥᱩᱨᱚᱡᱤᱛ ᱥᱤᱝ ᱦᱟᱸᱥᱫᱟ, ᱡᱟᱦᱟᱸᱭ ᱫᱚ ᱵᱟᱸᱠᱩᱲᱟ Sammilan Medical College and Hospital ᱨᱮ ᱯᱨᱚᱯᱷᱮᱥᱚᱨ ᱞᱮᱠᱟᱛᱮ ᱵᱟᱦᱟᱞᱤ ᱢᱮᱱᱟᱜ ᱠᱤᱱᱟ᱾ ᱛᱮᱦᱮᱧᱟᱜ ᱱᱚᱣᱟ ᱨᱚᱵᱤᱱᱫᱨᱚ ᱵᱷᱚᱵᱚᱱ ᱨᱮ ᱟᱥᱟ ᱦᱚᱛᱮᱡ ᱛᱮ ᱥᱟᱯᱲᱟᱣ ᱟᱠᱟᱱ ᱱᱚᱣᱟ ᱯᱨᱳᱜᱨᱟᱢ ᱨᱮᱱᱟᱜ ᱢᱩᱞ ᱢᱚᱧᱪᱚ ᱨᱮ ᱢᱟᱹᱱᱟᱱ ᱯᱮᱲᱟ ᱠᱚ, ᱢᱟᱨᱟᱝ ᱠᱚᱫᱚ ᱤᱧᱟᱹᱜ ᱜᱚᱰ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ ᱟᱥᱤᱥ᱾ ᱚᱱᱟ ᱥᱟᱶ ᱥᱟᱶᱛᱮ ᱱᱚᱣᱟ ᱚᱰᱤᱴᱳᱨᱤᱭᱟᱢ ᱨᱮ ᱠᱟᱹᱴᱤᱡ ᱠᱟᱹᱴᱤᱡ ᱢᱟᱹᱭ ᱛᱟᱠᱚ, ᱵᱟᱹᱵᱩ ᱛᱟᱠᱚ, ᱱᱟᱣᱟ ᱯᱟᱹᱴᱷᱩᱣᱟᱹ ᱠᱚ ᱡᱟᱦᱟᱸᱭ ᱠᱚ ᱯᱷᱟᱥᱴ ᱤᱭᱟᱨ ᱛᱮᱦᱮᱧ ᱱᱚᱰᱮ ᱥᱚᱝᱵᱚᱨᱫᱷᱚᱱᱟ ᱵᱚᱱ ᱮᱢᱟ ᱠᱚᱣᱟ, ᱥᱟᱱᱟᱢ ᱠᱚᱜᱮ ᱤᱧᱟᱹᱜ ᱫᱩᱞᱟᱹᱲ ᱟᱥᱤᱥ ᱪᱟᱞ ᱠᱟᱛᱮ ᱛᱮᱦᱮᱧ ᱢᱤᱫ ᱵᱟᱨ ᱠᱟᱛᱷᱟᱧ ᱞᱟᱹᱭ ᱟᱵᱚᱱ ᱠᱟᱱᱟ᱾ ᱥᱟᱱᱟᱢ ᱠᱚᱵᱚᱱ ᱵᱟᱲᱟᱭᱟ, ᱯᱟᱹᱴᱷᱩᱣᱟᱹ ᱡᱟᱹᱛᱤ ᱨᱮᱱ ᱵᱷᱚᱵᱤᱥᱥᱚᱛ ᱠᱟᱱᱟ ᱠᱚ᱾ ᱛᱮᱦᱮᱧ ᱡᱮᱨᱚᱠᱚᱢ ᱱᱚᱰᱮ ᱯᱷᱟᱥᱴ ᱤᱭᱟᱨ ᱨᱮᱱ ᱢᱟᱹᱭ ᱛᱟᱠᱚ ᱥᱮ ᱵᱟᱹᱵᱩ ᱛᱟᱠᱚ ᱛᱮᱦᱮᱧ ᱥᱚᱝᱵᱚᱨᱫᱷᱚᱱᱟ ᱱᱚᱰᱮ ᱮᱢ ᱦᱩᱭᱩᱜᱼᱟ, ᱱᱚᱣᱟ ᱫᱚ ᱛᱮᱦᱮᱧ ᱫᱚ ᱵᱟᱝ, ᱟᱹᱰᱤ ᱟᱭᱢᱟ ᱥᱮᱨᱢᱟ ᱠᱷᱚᱱ ᱜᱮ ᱱᱚᱣᱟ ᱥᱚᱝᱵᱚᱨᱫᱷᱚᱱᱟ ᱚᱱᱩᱥᱴᱷᱟᱱ ᱫᱚ ᱱᱚᱰᱮ ᱥᱟᱯᱲᱟᱣ ᱟᱹᱜᱩ ᱦᱩᱭᱩᱜ ᱠᱟᱱᱟ᱾ ᱟᱞᱮ ᱦᱚᱸ ᱡᱚᱠᱷᱚᱱ ᱥᱴᱩᱰᱮᱱᱴ ᱞᱮ ᱛᱟᱦᱮᱸ ᱠᱟᱱᱟ, ᱟᱞᱮ ᱦᱚᱸ ᱱᱚᱣᱟ ᱨᱚᱵᱤᱱᱫᱨᱚ ᱵᱷᱚᱵᱚᱱ ᱨᱮ ᱟᱞᱮ ᱦᱚᱸ ᱱᱚᱝᱠᱟ ᱜᱮ ᱟᱞᱮᱨᱮᱱ ᱡᱟᱦᱟᱸᱭ ᱫᱟᱫᱟ ᱛᱟᱠᱚ ᱠᱚ ᱛᱟᱦᱮᱸ ᱠᱟᱱᱟ, ᱱᱩᱠᱩ ᱱᱚᱝᱠᱟ ᱠᱟᱛᱮᱫ ᱜᱮ, ᱟᱯᱮ ᱞᱮᱠᱟ ᱠᱟᱛᱮᱫ ᱜᱮ ᱛᱮᱦᱮᱧ ᱟᱞᱮ ᱦᱚᱸ ᱥᱚᱝᱵᱚᱨᱫᱷᱚᱱᱟ ᱱᱚᱰᱮ ᱠᱚ ᱮᱢ ᱟᱠᱟᱫ ᱞᱮᱭᱟ᱾ ᱚᱱᱟ ᱞᱟᱹᱜᱤᱫ ᱛᱮ ᱛᱮᱦᱮᱧ ᱟᱞᱮ ᱡᱟᱦᱟᱸᱭ ᱡᱟᱦᱟᱸ ᱨᱮᱜᱮ ᱞᱮ ᱛᱟᱦᱮᱱᱟ, ᱥᱮ ᱟᱥᱟ ᱨᱮᱱ ᱡᱟᱦᱟᱸᱭ ᱠᱚ ᱢᱮᱢᱵᱟᱨ ᱠᱟᱱᱟᱞᱮ, ᱛᱮᱦᱮᱧ ᱚᱠᱚᱭ ᱰᱟᱠᱛᱟᱨᱮ ᱦᱩᱭ ᱟᱠᱟᱱᱟ, ᱚᱠᱚᱭ ᱤᱧᱡᱤᱱᱤᱭᱟᱨᱮ ᱦᱩᱭ ᱟᱠᱟᱱᱟ, ᱚᱠᱚᱭ ᱯᱨᱚᱯᱷᱮᱥᱟᱨᱮ ᱦᱩᱭ ᱟᱠᱟᱱᱟ, ᱚᱠᱚᱭ ᱢᱟᱪᱮᱛᱮ ᱦᱩᱭ ᱟᱠᱟᱱᱟ, ᱚᱠᱚᱭ ᱢᱟᱪᱮᱛᱟᱹᱱᱤᱭᱮ ᱦᱩᱭ ᱟᱠᱟᱱᱟ, ᱥᱮ ᱟᱨᱚ ᱟᱹᱰᱤ ᱟᱭᱢᱟ ᱯᱨᱚᱯᱷᱮᱥᱚᱱ ᱨᱮᱜᱮ ᱟᱥᱟ ᱨᱮᱱ ᱠᱚᱨᱢᱚᱠᱚᱨᱛᱟ ᱠᱚ ᱱᱤᱛᱚᱜ ᱵᱤᱵᱷᱤᱱᱱᱚ ᱡᱟᱭᱜᱟ ᱨᱮ, ᱵᱤᱵᱷᱤᱱᱱᱚ ᱡᱮᱞᱟ ᱨᱮ, ᱵᱤᱵᱷᱤᱱᱱᱚ ᱨᱟᱡᱽᱡᱚ ᱨᱮ ᱱᱚᱝᱠᱟ ᱠᱟᱛᱮ ᱠᱟᱹᱢᱤ ᱠᱟᱛᱮ ᱠᱚ ᱡᱚᱢ ᱟᱹᱥᱩᱞᱚᱜ ᱠᱟᱱ ᱛᱟᱵᱚᱱᱟ᱾ ᱢᱮᱱᱠᱷᱟᱱ ᱟᱯᱮ ᱦᱚᱸ ᱟᱞᱮ ᱞᱮ ᱟᱥᱟᱭᱟ ᱛᱮᱦᱮᱧ ᱯᱟᱹᱴᱷᱩᱣᱟᱹ ᱞᱮᱠᱟᱱ ᱟᱯᱮᱭᱟᱜ ᱱᱤᱡᱮ ᱞᱮᱠᱟ ᱠᱟᱛᱮ ᱥᱤᱠᱷᱱᱟᱹᱛ ᱛᱮ ᱥᱤᱠᱠᱷᱤᱛᱚ ᱠᱟᱛᱮ ᱵᱚᱨᱛᱚᱢᱟᱱ ᱫᱤᱱ ᱨᱮᱱᱟᱜ ᱡᱟᱦᱟᱸ ᱥᱤᱠᱷᱱᱟᱹᱛ ᱯᱚᱫᱽᱫᱷᱚᱛᱤ, ᱟᱵᱚᱨᱮᱱ ᱥᱨᱤᱯᱚᱛᱤ ᱵᱟᱹᱵᱩ ᱟᱹᱰᱤ ᱟᱡ ᱥᱴᱩᱰᱮᱱᱴ ᱠᱚ ᱤᱫᱤ ᱠᱟᱛᱮ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ, ᱚᱱᱚᱞ ᱵᱟᱹᱵᱩᱭ ᱞᱟᱹᱭᱟᱫ ᱵᱚᱱᱟ ᱡᱮ ᱱᱤᱛᱚᱜ ᱫᱚ ᱟᱹᱰᱤ ᱴᱟᱯ ᱠᱚᱢᱯᱤᱴᱤᱥᱚᱱ ᱪᱟᱞᱟᱜ ᱠᱟᱱᱟ᱾ ᱛᱮᱦᱮᱧ ᱟᱵᱚᱱ ᱵᱚᱱ ᱵᱟᱲᱟᱭᱟ ᱥᱩᱫᱷᱩ ᱯᱩᱛᱷᱤᱜᱚᱛᱚ ᱵᱤᱫᱽᱫᱟ, ᱥᱩᱫᱷᱩ ᱵᱳᱭ ᱯᱟᱲᱦᱟᱣ ᱠᱟᱛᱮ ᱫᱚ ᱵᱷᱚᱵᱤᱥᱥᱚᱛ ᱨᱮ ᱠᱚᱢᱯᱤᱴᱤᱥᱚᱱ ᱨᱮᱫᱚ ᱥᱩᱡᱳᱜᱽ ᱵᱟᱵᱚᱱ ᱧᱟᱢᱟ, ᱪᱟᱱᱥ ᱵᱟᱝ ᱧᱟᱢᱚᱜᱼᱟ᱾ ᱚᱱᱟᱛᱮ ᱢᱮᱱ ᱦᱩᱭᱩᱜ ᱠᱟᱱᱟ ᱥᱩᱫᱷᱩ ᱯᱩᱛᱷᱤᱜᱚᱛᱚ ᱵᱤᱫᱽᱫᱟᱹ ᱵᱟᱝ ᱦᱟᱢᱮᱴ ᱠᱟᱛᱮ ᱥᱮ ᱯᱩᱛᱷᱤᱜᱚᱛᱚ ᱵᱤᱫᱽᱫᱟᱹ ᱦᱟᱢᱮᱴ ᱥᱟᱶ ᱠᱟᱛᱮ ᱦᱚᱸ ᱟᱨᱚ ᱵᱟᱹᱠᱤ ᱯᱟᱨᱤᱯᱟᱨᱥᱤᱠ ᱪᱮᱫ ᱪᱤᱠᱟᱹᱜ ᱠᱟᱱᱟ, ᱫᱤᱥᱚᱢ ᱨᱮ ᱪᱮᱫ ᱪᱤᱠᱟᱹᱜ ᱠᱟᱱᱟ, ᱨᱟᱡᱽᱡᱚ ᱨᱮ ᱪᱮᱫ ᱪᱤᱠᱟᱹᱜ ᱠᱟᱱᱟ, ᱡᱮᱞᱟ ᱨᱮ ᱪᱮᱫ ᱪᱤᱠᱟᱹᱜ ᱠᱟᱱᱟ, ᱚᱠᱟᱨᱮ ᱪᱮᱫ ᱪᱤᱠᱟᱹᱜ ᱠᱟᱱᱟ, ᱱᱚᱣᱟ ᱠᱚ ᱠᱤᱱᱛᱩ ᱟᱵᱚ ᱱᱤᱭᱟᱹ ᱩᱢᱮᱨ ᱨᱮᱜᱮ ᱵᱤᱵᱷᱤᱱᱱᱚ ᱯᱚᱛᱨᱚ ᱯᱚᱛᱨᱤᱠᱟ ᱠᱷᱚᱱ ᱟᱨᱟᱢᱵᱷᱚ ᱠᱟᱛᱮ, ᱵᱤᱵᱷᱤᱱᱱᱚ ᱢᱮᱜᱟᱡᱤᱱ ᱠᱷᱚᱱ ᱟᱨᱟᱢᱵᱷᱚ ᱠᱟᱛᱮ, ᱵᱤᱵᱷᱤᱱᱱᱚ ᱡᱟᱨᱱᱟᱞ ᱠᱷᱚᱱ ᱟᱨᱟᱢᱵᱷᱚ ᱠᱟᱛᱮ, ᱵᱤᱵᱷᱤᱱᱱᱚ ᱥᱳᱥᱟᱞ ᱢᱤᱰᱤᱭᱟ ᱠᱷᱚᱱ ᱧᱮᱞ ᱠᱟᱛᱮ, ᱵᱤᱵᱷᱤᱱᱱᱚ ᱤᱭᱩᱴᱤᱭᱩᱵᱽ ᱠᱷᱚᱱ ᱧᱮᱞ ᱠᱟᱛᱮ, ᱥᱟᱱᱟᱢ ᱜᱮ ᱠᱤᱱᱛᱩ ᱱᱤᱡᱮᱨᱟᱜ ᱢᱚᱜᱚᱡᱽ ᱨᱮ ᱱᱚᱣᱟ ᱫᱚ ᱵᱚᱦᱚᱜ ᱵᱚᱞᱚ ᱨᱮᱱᱟᱜ ᱫᱚᱨᱠᱟᱨ᱾ ᱱᱤᱛᱚᱜ ᱥᱚᱢᱚᱭ ᱟᱯᱮᱭᱟᱜ, ᱱᱚᱣᱟ ᱜᱮ ᱟᱯᱮᱭᱟᱜ ᱥᱚᱢᱚᱭ ᱠᱟᱱ ᱛᱟᱯᱮᱭᱟ᱾ ᱱᱤᱛᱚᱜ ᱥᱟᱱᱟᱢ ᱜᱮᱵᱚᱱ ᱵᱟᱲᱟᱭᱟ, ᱛᱮᱦᱮᱧ ᱟᱹᱰᱤ ᱟᱥᱟ ᱟᱠᱟᱝᱠᱷᱟ ᱠᱟᱛᱮ ᱢᱟᱹᱭ ᱛᱟᱠᱚ ᱥᱮ ᱵᱟᱹᱵᱩ ᱛᱟᱠᱚ ᱠᱚᱞᱮᱡᱽ ᱨᱮ ᱯᱷᱟᱥᱴ ᱤᱭᱟᱨ ᱨᱮᱯᱮ ᱵᱷᱚᱨᱛᱤᱜ ᱠᱟᱱᱟ, ᱢᱮᱱᱠᱷᱟᱱ ᱡᱷᱚᱛᱚ ᱦᱚᱲᱟᱜ ᱜᱮ ᱢᱤᱫᱴᱟᱝ ᱠᱩᱠᱢᱩ ᱛᱟᱦᱮᱱᱟ, ᱱᱤᱡᱮᱨᱟᱜ ᱡᱮᱢᱚᱱ ᱟᱯᱮᱭᱟᱜ ᱠᱩᱠᱢᱩ ᱢᱮᱱᱟᱜ ᱛᱟᱯᱮᱭᱟ ᱡᱮ ᱚᱞᱚᱜ ᱯᱟᱲᱦᱟᱣ ᱜᱨᱮᱡᱩᱭᱮᱥᱚᱱ ᱠᱚᱢᱯᱞᱤᱴ ᱠᱟᱛᱮ ᱢᱟᱥᱴᱟᱨ ᱰᱤᱜᱽᱨᱤ ᱯᱮ ᱠᱚᱨᱟᱣᱟ, ᱢᱟᱥᱴᱟᱨ ᱰᱤᱜᱽᱨᱤ ᱠᱚᱢᱯᱞᱤᱴ ᱠᱟᱛᱮ ᱵᱤᱮᱰ ᱯᱮ ᱠᱚᱨᱟᱣᱟ, ᱥᱮ ᱟᱨᱦᱚᱸ ᱮᱴᱟᱜ ᱞᱟᱭᱤᱱ ᱛᱮᱯᱮ ᱪᱟᱞᱟᱜᱼᱟ᱾ ᱢᱮᱱᱠᱷᱟᱱ ᱟᱞᱴᱤᱢᱮᱴᱞᱤ ᱡᱷᱚᱛᱚ ᱦᱚᱲᱟᱜ ᱜᱮᱛᱚ ᱤᱪᱪᱷᱟᱹ ᱢᱮᱱᱟᱜ ᱛᱟᱯᱮᱭᱟ ᱡᱮ ᱚᱞᱚᱜ ᱯᱟᱲᱦᱟᱣ ᱢᱩᱪᱟᱹᱫ ᱯᱚᱨᱮ, ᱛᱮᱦᱮᱧ 5 ᱥᱮᱨᱢᱟ ᱯᱚᱨᱮ ᱡᱮ ᱡᱟᱦᱟᱱᱟᱜ ᱪᱟᱹᱠᱨᱤ ᱨᱮᱯᱮ ᱵᱚᱞᱚᱱᱟ, ᱥᱮ ᱚᱲᱟᱜ ᱨᱮᱱ ᱯᱚᱨᱤᱵᱟᱨ ᱟᱯᱮ ᱨᱮᱱ ᱡᱟᱦᱟᱸᱭ ᱠᱚ ᱢᱮᱱᱟᱜ ᱠᱚᱣᱟ, ᱭᱩ ᱛᱟᱠᱚ ᱵᱟᱵᱟ ᱛᱟᱠᱚ ᱢᱮᱱᱟᱜ ᱠᱚᱣᱟ, ᱯᱚᱨᱤᱵᱟᱨ ᱨᱮᱱ ᱵᱚᱭᱦᱟ ᱠᱚ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱦᱟᱛᱚᱢ ᱛᱟᱠᱚ ᱢᱮᱱᱟᱜ ᱠᱚᱣᱟ, ᱱᱩᱠᱩ ᱡᱷᱚᱛᱚ ᱠᱚ ᱵᱟᱲᱟᱭᱟ ᱡᱮ ᱢᱟᱹᱭ ᱠᱚᱞᱮᱡᱽ ᱨᱮ ᱯᱟᱲᱦᱟᱜ ᱠᱟᱱᱟᱭ, ᱵᱟᱹᱵᱩ ᱠᱚᱞᱮᱡᱽ ᱨᱮ ᱯᱟᱲᱦᱟᱜ ᱠᱟᱱᱟᱭ, ᱵᱷᱚᱵᱤᱥᱥᱚᱛ ᱨᱮ ᱚᱞᱚᱜ ᱯᱟᱲᱦᱟᱣ ᱠᱚᱢᱯᱞᱤᱴ ᱠᱟᱛᱮ, ᱚᱞᱚᱜ ᱯᱟᱲᱦᱟᱣ ᱯᱩᱨᱱᱚ ᱠᱟᱛᱮ ᱩᱱᱤ ᱪᱟᱹᱠᱨᱤ ᱧᱟᱢᱟᱭ᱾ ᱢᱮᱱᱠᱷᱟᱱ ᱱᱤᱛᱚᱜ ᱪᱟᱹᱠᱨᱤ ᱨᱮᱱᱟᱜ ᱪᱮᱫ ᱚᱵᱚᱥᱛᱷᱟ ᱪᱟᱞᱟᱜ ᱠᱟᱱᱟ? ᱱᱤᱛᱚᱜ ᱥᱟᱱᱟᱢ ᱜᱮᱵᱚᱱ ᱵᱟᱲᱟᱭᱟ, ᱥᱩᱫᱷᱩ ᱪᱟᱹᱠᱨᱤ ᱫᱚ ᱪᱮᱫᱟᱜ, ᱟᱵᱚᱣᱟᱜ ᱡᱟᱦᱟᱸ ᱥᱤᱰᱩᱞ ᱴᱨᱟᱭᱤᱵᱽ ᱥᱟᱨᱴᱤᱯᱷᱤᱠᱮᱴ ᱠᱚ, ᱡᱟᱦᱟᱸ ᱠᱚ ᱢᱮᱛᱟᱜ ᱠᱟᱱᱟ ᱠᱟᱥᱴ ᱥᱟᱨᱴᱤᱯᱷᱤᱠᱮᱴ, ᱛᱮᱦᱮᱧ ᱱᱚᱣᱟ ᱨᱮᱱᱟᱜ ᱛᱤᱱᱟᱹᱜ ᱫᱩᱨᱱᱤᱛᱤ ᱪᱟᱞᱟᱜ ᱠᱟᱱᱟ, ᱱᱚᱣᱟ ᱫᱚ ᱱᱤᱥᱪᱚᱭ ᱯᱮ ᱵᱩᱡᱽ ᱟᱠᱟᱫᱟ᱾ ᱛᱮᱦᱮᱧ ᱡᱟᱦᱟᱸ ᱨᱮ ᱥᱤᱰᱩᱞ ᱴᱨᱟᱭᱤᱵᱽ ᱟᱵᱚ ᱳᱭᱮᱥᱴ ᱵᱮᱝᱜᱚᱞ ᱨᱮ 40ᱴᱤ ᱞᱮᱠᱟ ᱜᱳᱥᱴᱤ ᱠᱚ ᱚᱱᱟ ᱥᱤᱰᱩᱞ ᱴᱨᱟᱭᱤᱵᱽ ᱞᱤᱥᱴ ᱨᱮ ᱮᱱᱞᱤᱥᱴ ᱢᱮᱱᱟᱜ ᱠᱚᱣᱟ, ᱡᱟᱦᱟᱸ ᱨᱮ ᱟᱵᱚ ᱫᱚ ᱥᱤᱰᱩᱞ ᱴᱨᱟᱭᱤᱵᱽ ᱥᱟᱨᱴᱤᱯᱷᱤᱠᱮᱴ ᱨᱮᱱᱟᱜ ᱢᱤᱫᱴᱟᱝ ᱛᱚᱯᱚᱥᱤᱞᱤ ᱩᱯᱚᱡᱟᱹᱛᱤ ᱨᱮᱱᱟᱜ ᱢᱤᱫᱴᱟᱝ ᱛᱚᱠᱢᱟ ᱟᱵᱚ ᱵᱚᱱ ᱧᱟᱢ ᱮᱫᱟ, ᱡᱟᱦᱟᱸ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱵᱚᱱ ᱧᱟᱢ ᱮᱫᱟ, ᱪᱟᱹᱠᱨᱤ ᱵᱟᱹᱠᱨᱤ ᱨᱮᱱᱟᱜ ᱥᱩᱡᱳᱜᱽ ᱥᱩᱵᱤᱫᱷᱟ ᱵᱚᱱ ᱧᱟᱢ ᱮᱫᱟ᱾ ᱚᱸᱰᱮ ᱧᱮᱞᱚᱜ ᱠᱟᱱᱟ ᱥᱤᱰᱩᱞ ᱴᱨᱟᱭᱤᱵᱽ ᱥᱟᱨᱴᱤᱯᱷᱤᱠᱮᱴ ᱡᱟᱞ ᱩᱰᱩᱠ ᱠᱟᱛᱮ, ᱡᱟᱞᱤᱭᱟᱛᱤ ᱠᱟᱛᱮ, ᱱᱚᱠᱚᱞ ᱮᱥᱴᱤ ᱥᱟᱨᱴᱤᱯᱷᱤᱠᱮᱴ ᱩᱰᱩᱠ ᱠᱟᱛᱮ, ᱯᱷᱮᱠ ᱮᱥᱴᱤ ᱥᱟᱨᱴᱤᱯᱷᱤᱠᱮᱴ ᱩᱰᱩᱠ ᱠᱟᱛᱮ, ᱚᱸᱰᱮ ᱮᱴᱟᱜ ᱜᱟᱛᱟᱠ ᱨᱮᱱ ᱡᱮᱱᱟᱨᱮᱞ ᱠᱮᱱᱰᱤᱰᱮᱴ ᱠᱚ, ᱡᱟᱦᱟᱸᱭ ᱠᱚ ᱵᱮᱱᱟᱨᱡᱤ, ᱪᱮᱴᱟᱨᱡᱤ, ᱟᱨᱚ ᱟᱭᱢᱟ ᱠᱚ, ᱪᱳᱣᱫᱷᱩᱨᱤ ᱠᱚ, ᱢᱩᱠᱷᱟᱨᱡᱤ ᱠᱚ, ᱱᱩᱠᱩ ᱠᱚ ᱚᱱᱟ ᱮᱥᱴᱤ ᱥᱟᱨᱴᱤᱯᱷᱤᱠᱮᱴ ᱡᱟᱞ ᱠᱟᱛᱮ ᱟᱵᱚᱣᱟᱜ ᱡᱟᱦᱟᱸ ᱠᱚ ᱨᱟᱠᱷᱟ ᱫᱚᱦᱚ ᱴᱷᱟᱶ, ᱡᱟᱦᱟᱸ ᱨᱮ ᱟᱵᱚ ᱥᱚᱝᱨᱚᱠᱷᱚᱱ ᱵᱚᱱ ᱧᱟᱢᱟ, ᱠᱚᱞᱮᱡᱽ ᱨᱮ ᱵᱷᱚᱨᱛᱤ ᱨᱮᱱᱟᱜ, ᱦᱚᱭᱛᱳ ᱥᱚᱢᱢᱤᱞᱚᱱᱤ ᱠᱚᱞᱮᱡᱽ ᱨᱮ ᱚᱸᱰᱮ ᱦᱤᱥᱴᱨᱤ ᱚᱱᱟᱨᱥ ᱨᱮ ᱧᱮᱞᱚᱜ ᱠᱟᱱᱟ ᱟᱵᱚᱣᱟᱜ ᱯᱟᱸᱪᱴᱤ ᱥᱤᱴ ᱢᱮᱱᱟᱜᱼᱟ, ᱢᱮᱱᱠᱷᱟᱱ ᱚᱱᱟ ᱯᱟᱸᱪᱴᱤ ᱥᱤᱴ ᱨᱮᱫᱚ ᱢᱩᱨᱢᱩ, ᱥᱚᱨᱮᱱ, ᱥᱤᱝ ᱥᱚᱨᱫᱟᱨ, ᱵᱷᱩᱢᱤᱡᱽ, ᱳᱨᱟᱝ ᱠᱚᱫᱚ ᱧᱩᱛᱩᱢ ᱵᱟᱝ ᱧᱮᱞᱚᱜ ᱠᱟᱱ ᱛᱟᱠᱚᱣᱟ, ᱥᱮ ᱟᱵᱚᱨᱮᱱ ᱢᱟᱹᱭ ᱛᱟᱠᱚᱣᱟᱜ, ᱵᱟᱹᱵᱩ ᱛᱟᱠᱚᱣᱟᱜ ᱧᱩᱛᱩᱢ ᱵᱟᱝ ᱧᱮᱞᱚᱜ ᱠᱟᱱᱟ᱾ ᱚᱸᱰᱮ ᱧᱮᱞᱚᱜ ᱠᱟᱱᱟ ᱵᱨᱮᱠᱮᱴ ᱨᱮ ᱪᱳᱣᱫᱷᱩᱨᱤ ᱮᱥᱴᱤ, ᱢᱚᱱᱰᱚᱞ ᱮᱥᱴᱤ, ᱢᱟᱦᱟᱛᱚ ᱮᱥᱴᱤ, ᱵᱮᱱᱟᱨᱡᱤ ᱮᱥᱴᱤ, ᱢᱚᱱᱰᱚᱞ ᱮᱥᱴᱤ᱾ ᱛᱚ ᱱᱚᱣᱟ ᱠᱚ ᱡᱩᱫᱤ ᱱᱚᱝᱠᱟ ᱪᱟᱞᱟᱣ ᱤᱫᱤᱜᱼᱟ, ᱫᱤᱱ ᱫᱤᱱ ᱛᱮ ᱱᱚᱣᱟ ᱨᱮᱱᱟᱜ ᱯᱨᱚᱵᱷᱟᱵᱽ ᱛᱮᱦᱮᱧ ᱠᱷᱚᱱ 5 ᱥᱮᱨᱢᱟ ᱞᱟᱦᱟ ᱫᱚ ᱩᱱᱟᱹᱜ ᱫᱚ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱮᱢᱚᱱ ᱦᱚᱸ ᱠᱤᱪᱷᱩ ᱠᱚᱞᱮᱡᱽ ᱨᱮ ᱱᱚᱝᱠᱟᱱᱟᱜ ᱠᱷᱚᱵᱚᱨ ᱧᱟᱢᱚᱜ ᱠᱟᱱᱟ, ᱵᱤᱵᱷᱤᱱᱱᱚ ᱞᱤᱥᱴ ᱠᱚ ᱡᱮᱢᱚᱱ ᱧᱮᱞᱚᱜ ᱠᱟᱱᱟ, ᱟᱯᱮ ᱦᱚᱸ ᱱᱤᱥᱪᱚᱭ ᱱᱚᱣᱟ ᱠᱚᱯᱮ ᱫᱚ ᱧᱮᱞᱮᱫ ᱜᱮᱭᱟ ᱯᱮ, ᱡᱮ ᱡᱟᱦᱟᱸᱭ ᱠᱚ ᱡᱮᱱᱟᱨᱮᱞ ᱠᱟᱱᱟ ᱠᱚ, ᱮᱥᱴᱤ ᱵᱟᱝ ᱠᱟᱱᱟ ᱠᱚ, ᱩᱱᱠᱩ ᱟᱵᱚᱣᱟᱜ ᱨᱟᱠᱷᱟ ᱫᱚᱦᱚ ᱴᱷᱟᱶ ᱠᱚ ᱦᱟᱢᱮᱴ ᱮᱫᱟ᱾ ᱛᱟᱦᱞᱮ ᱩᱱᱠᱩ ᱡᱩᱫᱤ ᱚᱸᱰᱮ ᱡᱩᱫᱤ ᱩᱱᱠᱩ ᱠᱚ ᱵᱚᱞᱚᱱᱟ ᱟᱵᱚᱣᱟᱜ ᱡᱟᱭᱜᱟ ᱨᱮ, ᱡᱩᱫᱤ ᱵᱮᱱᱟᱨᱡᱤ, ᱪᱮᱴᱟᱨᱡᱤ ᱥᱮ ᱱᱩᱠᱩ ᱮᱴᱟᱜ ᱡᱟᱦᱟᱸᱭ ᱫᱚ ᱮᱥᱴᱤ ᱵᱟᱝ ᱠᱟᱱᱟ ᱠᱚ, ᱡᱮᱱᱟᱨᱮᱞ ᱠᱟᱥᱴ ᱠᱟᱱᱟ ᱠᱚ, ᱱᱩᱠᱩ ᱡᱩᱫᱤ ᱚᱸᱰᱮ ᱠᱚ ᱵᱚᱞᱚᱱᱟ, ᱛᱟᱦᱞᱮ ᱵᱮᱥᱤᱠᱟᱞᱤ ᱟᱵᱚ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱵᱟᱵᱚᱱ ᱧᱟᱢᱟ᱾ ᱛᱟᱦᱞᱮ ᱚᱸᱰᱮ ᱟᱵᱚᱣᱟᱜ ᱢᱤᱫᱴᱟᱝ ᱜᱷᱟᱴᱛᱤ ᱦᱩᱭᱩᱜ ᱠᱟᱱ ᱛᱟᱵᱚᱱᱟ᱾ ᱛᱟᱦᱞᱮ ᱱᱚᱣᱟ ᱟᱵᱚ ᱱᱚᱣᱟ ᱯᱟᱹᱴᱷᱩᱣᱟᱹ ᱜᱟᱶᱛᱟ ᱯᱟᱦᱴᱟ ᱠᱷᱚᱱ ᱱᱚᱣᱟ ᱠᱚ ᱢᱮᱫ ᱞᱩᱛᱩᱨ ᱨᱮᱱᱟᱜ ᱫᱚᱨᱠᱟᱨ ᱢᱮᱱᱟᱜᱼᱟ᱾ ᱡᱟᱦᱟᱸ ᱠᱚᱞᱮᱡᱽ ᱨᱮᱜᱮ, ᱡᱟᱦᱟᱸ ᱤᱭᱩᱱᱤᱵᱷᱟᱨᱥᱤᱴᱤ ᱨᱮᱜᱮ ᱱᱚᱝᱠᱟᱱᱟᱜ ᱥᱚᱢᱚᱥᱥᱟ ᱠᱚ ᱛᱮᱭᱟᱨᱚᱜ ᱠᱟᱱᱟ ᱡᱮ ᱚᱸᱰᱮ ᱢᱤᱫᱴᱟᱝ ᱪᱳᱣᱫᱷᱩᱨᱤ ᱜᱤᱫᱽᱨᱟᱹ ᱵᱟᱝᱞᱟ ᱚᱱᱟᱨᱥ ᱥᱤᱴ ᱨᱮ ᱚᱸᱰᱮ ᱧᱩᱛᱩᱢ ᱠᱚ ᱨᱟᱠᱟᱵ ᱟᱠᱟᱫ ᱛᱟᱭᱟ, ᱚᱛᱷᱚᱪᱚ ᱩᱱᱤ ᱫᱚ ᱡᱮᱱᱟᱨᱮᱞ ᱜᱤᱫᱽᱨᱟᱹ ᱠᱟᱱᱟᱭ, ᱮᱥᱴᱤ ᱫᱚ ᱵᱟᱝ ᱠᱟᱱᱟᱭ, ᱛᱟᱦᱞᱮ ᱚᱱᱟ ᱫᱚ ᱥᱚᱸᱜᱮ ᱥᱚᱸᱜᱮ ᱛᱮ ᱱᱤᱡᱮᱨᱮᱱ ᱠᱚᱞᱮᱡᱽ ᱨᱮᱱ ᱡᱟᱦᱟᱸᱭ ᱠᱚ ᱯᱟᱹᱴᱷᱩᱣᱟᱹ ᱵᱟᱹᱵᱩ ᱛᱟᱠᱚ, ᱢᱟᱹᱭ ᱛᱟᱠᱚ, ᱡᱟᱦᱟᱸᱭ ᱠᱚ ᱥᱤᱱᱤᱭᱟᱨ ᱠᱚ ᱢᱮᱱᱟᱜ ᱠᱚᱣᱟ, ᱥᱚᱸᱜᱮ ᱥᱚᱸᱜᱮ ᱱᱳᱴᱤᱥ ᱟᱠᱚ ᱦᱩᱭᱩᱜᱼᱟ, ᱡᱮ ᱞᱟᱹᱭ ᱟᱠᱚ ᱦᱩᱭᱩᱜᱼᱟ ᱡᱮ ᱫᱟᱫᱟ ᱱᱚᱝᱠᱟ ᱢᱤᱫᱴᱟᱝ ᱜᱤᱫᱽᱨᱟᱹ ᱢᱮᱱᱟᱭᱟ, ᱦᱤᱥᱴᱨᱤ ᱚᱱᱟᱨᱥ ᱥᱮ ᱤᱝᱞᱤᱥ ᱚᱱᱟᱨᱥ ᱨᱮ ᱱᱚᱝᱠᱟ ᱧᱩᱛᱩᱢ ᱛᱟᱭ, ᱚᱢᱩᱠ ᱪᱳᱣᱫᱷᱩᱨᱤ ᱛᱟᱭ ᱧᱩᱛᱩᱢ, ᱩᱱᱤ ᱮᱥᱴᱤ ᱞᱮᱠᱟᱛᱮ ᱚᱸᱰᱮ ᱮᱰᱢᱤᱥᱚᱱ ᱟᱠᱟᱱᱟᱭ᱾ ᱛᱟᱦᱞᱮ ᱚᱱᱟ ᱩᱱᱤ ᱥᱟᱵ ᱠᱟᱛᱮ ᱥᱮ ᱯᱨᱤᱱᱥᱤᱯᱟᱞ ᱥᱟᱶ ᱨᱚᱯᱚᱲ ᱠᱟᱛᱮ ᱯᱨᱤᱱᱥᱤᱯᱟᱞ ᱪᱤᱴᱷᱤ ᱮᱢ ᱠᱟᱛᱮ ᱚᱱᱟ ᱠᱤᱱᱛᱩ ᱟᱵᱚ ᱛᱚᱫᱚᱱᱛᱚ ᱠᱟᱛᱮ ᱚᱰᱚᱠ ᱦᱩᱭᱩᱜ ᱛᱟᱵᱚᱱᱟ᱾ ᱠᱟᱨᱚᱱ ᱩᱱᱤ ᱜᱤᱫᱽᱨᱟᱹ ᱡᱩᱫᱤ ᱚᱸᱰᱮ ᱠᱷᱚᱱ ᱵᱟᱵᱚᱱ ᱞᱟᱜᱟᱭᱮᱭᱟ ᱥᱮ ᱵᱟᱵᱚᱱ ᱚᱰᱚᱠᱮᱭᱟ, ᱛᱟᱦᱚᱞᱮ ᱚᱸᱰᱮ ᱟᱵᱚᱨᱮᱱ ᱮᱴᱟᱜ ᱜᱤᱫᱽᱨᱟᱹ ᱠᱤᱱᱛᱩ ᱵᱟᱭ ᱵᱚᱞᱚ ᱫᱟᱲᱮᱭᱟᱜᱼᱟ᱾ ᱛᱟᱦᱚᱞᱮ ᱱᱚᱣᱟ ᱠᱚ ᱥᱴᱩᱰᱮᱱᱴ ᱠᱚ ᱧᱮᱞ ᱦᱩᱭᱩᱜᱼᱟ, ᱡᱟᱦᱟᱸᱭ ᱠᱚ ᱠᱚᱞᱮᱡᱽ ᱠᱚᱨᱮ ᱱᱚᱣᱟ ᱠᱚ ᱥᱚᱢᱚᱥᱥᱟ ᱛᱮᱭᱟᱨᱚᱜ ᱠᱟᱱᱟ, ᱱᱚᱣᱟ ᱢᱤᱫᱴᱟᱝ ᱟᱵᱚᱣᱟᱜ ᱫᱤᱠ᱾ ᱚᱱᱠᱟᱜᱮ ᱵᱤᱵᱷᱤᱱᱱᱚ ᱪᱟᱹᱠᱨᱤ ᱠᱚ ᱠᱷᱮᱛᱨᱮ ᱨᱮᱦᱚᱸ, ᱮᱴᱟᱜ ᱪᱟᱹᱠᱨᱤ ᱠᱷᱮᱛᱨᱮ, ᱠᱚᱨᱢᱚ ᱠᱷᱮᱛᱨᱮ ᱠᱚᱨᱮ ᱦᱚᱸ ᱧᱮᱞᱚᱜ ᱠᱟᱱᱟ ᱱᱚᱝᱠᱟ ᱜᱮ, ᱥᱩᱫᱷᱩ ᱯᱟᱲᱦᱟᱣ ᱨᱮᱫᱚ ᱵᱟᱝ, ᱮᱴᱟᱜ ᱡᱟᱭᱜᱟ ᱠᱚᱨᱮ ᱦᱚᱸ ᱠᱤᱱᱛᱩ ᱱᱚᱝᱠᱟ ᱜᱮ ᱥᱴᱩᱰᱮᱱᱴ ᱠᱚ ᱡᱟᱦᱟᱸ ᱠᱚ ᱪᱟᱹᱠᱨᱤ ᱟᱵᱚᱨᱮᱱ ᱡᱟᱦᱟᱸ ᱠᱚ ᱩᱰᱩᱠᱚᱜ ᱠᱟᱱᱟ, ᱚᱱᱟ ᱠᱚᱨᱮ ᱦᱚᱸ ᱱᱚᱝᱠᱟ ᱜᱮ ᱢᱤᱫᱴᱟᱝ ᱥᱚᱢᱚᱥᱥᱟ ᱛᱮᱭᱟᱨᱚᱜ ᱠᱟᱱᱟ ᱡᱮ ᱟᱵᱚᱨᱮᱱ ᱯᱟᱹᱴᱷᱩᱣᱟᱹ ᱠᱚᱫᱚ ᱚᱸᱰᱮ ᱯᱮᱱᱮᱞ ᱵᱟᱝ ᱠᱟᱛᱮ ᱧᱮᱞᱚᱜ ᱠᱟᱱᱟ ᱢᱤᱫᱴᱟᱝ ᱵᱚᱱᱚ ᱥᱚᱦᱟᱭᱚᱠ ᱪᱟᱹᱠᱨᱤ ᱠᱷᱮᱛᱨᱮ ᱧᱮᱞᱚᱜ ᱠᱟᱱᱟ ᱡᱮ ᱚᱸᱰᱮ ᱢᱩᱨᱢᱩ, ᱥᱚᱨᱮᱱ, ᱦᱮᱢᱵᱨᱚᱢ ᱱᱩᱠᱩᱣᱟᱜ ᱧᱩᱛᱩᱢ ᱵᱟᱝ ᱧᱮᱞ ᱠᱟᱛᱮ, ᱵᱟᱝ ᱨᱟᱠᱟᱵ ᱠᱟᱛᱮ ᱧᱮᱞᱚᱜ ᱠᱟᱱᱟ ᱡᱮ ᱱᱩᱠᱩ ᱮᱴᱟᱜ ᱠᱟᱥᱴ ᱨᱮᱱ ᱡᱟᱦᱟᱸᱭ ᱠᱚ ᱡᱮᱱᱟᱨᱮᱞ ᱠᱟᱱᱟ ᱠᱚ, ᱱᱩᱠᱩ ᱪᱳᱣᱫᱷᱩᱨᱤ, ᱵᱮᱱᱟᱨᱡᱤ, ᱱᱚᱝᱠᱟᱱ ᱠᱤᱪᱷᱩ ᱠᱟᱥᱴ ᱢᱮᱱᱟᱜ ᱠᱚ ᱡᱟᱦᱟᱸᱭ ᱠᱚ ᱡᱮᱱᱟᱨᱮᱞ ᱠᱟᱱᱟ ᱠᱚ, ᱱᱩᱠᱩ ᱚᱸᱰᱮ ᱮᱥᱴᱤ ᱛᱟᱹᱞᱤᱠᱟ ᱨᱮᱠᱚ ᱦᱤᱡᱩᱜ ᱠᱟᱱᱟ᱾ ᱛᱚ ᱱᱚᱜᱼᱚ ᱱᱚᱝᱠᱟᱱ ᱡᱤᱱᱤᱥ ᱡᱩᱫᱤ ᱦᱩᱭ ᱤᱫᱤᱜ ᱜᱮᱭᱟ, ᱛᱟᱦᱚᱞᱮ ᱟᱵᱚ ᱵᱷᱚᱵᱤᱥᱥᱚᱛ ᱨᱮ ᱱᱚᱝᱠᱟᱱᱟᱜ ᱟᱵᱚᱣᱟᱜ ᱠᱳᱱᱳ ᱥᱩᱡᱳᱜᱽ ᱥᱩᱵᱤᱫᱷᱟ ᱵᱟᱝ ᱛᱟᱦᱮᱱ ᱛᱟᱵᱚᱱᱟ᱾ ᱡᱷᱚᱛᱚ ᱜᱮ ᱩᱱᱠᱩ ᱯᱷᱮᱠ ᱮᱥᱴᱤ ᱥᱟᱨᱴᱤᱯᱷᱤᱠᱮᱴ ᱡᱟᱦᱟᱸᱭ ᱠᱚ ᱧᱟᱢ ᱮᱫᱟ, ᱡᱟᱞᱤᱭᱟᱛᱤ ᱠᱟᱛᱮ ᱠᱚ ᱵᱚᱞᱚᱱ ᱠᱟᱱ, ᱱᱩᱠᱩ ᱚᱱᱠᱟ ᱚᱱᱟ ᱡᱟᱭᱜᱟ ᱠᱚᱠᱚ ᱤᱭᱟᱹ ᱫᱟᱲᱮᱭᱟᱜ, ᱢᱟᱱᱮ ᱫᱚᱠᱷᱚᱞᱮᱫ ᱛᱟᱵᱚᱱᱟ ᱠᱚ᱾ ᱛᱟᱦᱚᱞᱮ ᱱᱚᱣᱟ ᱠᱚᱦᱚᱸ ᱟᱵᱚ ᱱᱳᱴᱤᱥ ᱦᱩᱭᱩᱜ ᱛᱟᱵᱚᱱᱟ, ᱟᱵᱚ ᱱᱚᱣᱟ ᱠᱚ ᱱᱤᱭᱮ ᱪᱚᱨᱪᱟᱭ ᱦᱩᱭᱩᱜ ᱛᱟᱵᱚᱱᱟ, ᱱᱚᱣᱟ ᱠᱚ ᱤᱱᱯᱷᱚᱨᱢᱮᱥᱚᱱ ᱮᱢ ᱦᱩᱭᱩᱜ ᱛᱟᱵᱚᱱᱟ ᱡᱮ ᱱᱚᱝᱠᱟ ᱢᱤᱫᱴᱟᱝ ᱡᱮᱱᱟᱨᱮᱞ ᱜᱤᱫᱽᱨᱟᱹ ᱩᱱᱤ ᱨᱟᱠᱷᱟ ᱫᱚᱦᱚ ᱴᱷᱟᱶ ᱪᱤᱠᱟᱹᱛᱮ ᱵᱚᱞᱚᱭᱮᱱᱟᱭ, ᱱᱚᱣᱟ ᱛᱚᱫᱚᱱᱛᱚ ᱠᱟᱛᱮ ᱧᱮᱞ ᱦᱩᱭᱩᱜ ᱛᱟᱵᱚᱱᱟ᱾ ᱚᱸᱰᱮᱱ ᱠᱚ ᱡᱟᱦᱟᱸᱭ ᱠᱚ ᱠᱚᱨᱛᱨᱤᱯᱚᱠᱠᱷᱚ ᱠᱚ ᱢᱮᱱᱟᱜ ᱠᱚᱣᱟ, ᱱᱩᱠᱩ ᱞᱟᱹᱭ ᱟᱠᱚ ᱦᱩᱭᱩᱜᱼᱟ ᱡᱮ ᱱᱤᱝᱠᱟᱹ ᱪᱮᱫᱟᱜ ᱱᱩᱭ ᱡᱮᱱᱟᱨᱮᱞ ᱦᱩᱭ ᱠᱟᱛᱮ ᱟᱞᱮᱭᱟᱜ ᱥᱤᱴ ᱨᱮ ᱵᱚᱞᱚᱱ ᱠᱟᱱᱟᱭ᱾ ᱚᱱᱠᱟᱜᱮ ᱛᱮᱦᱮᱧ ᱟᱹᱰᱤ ᱫᱩᱠ ᱨᱮᱱᱟᱜ ᱵᱤᱥᱚᱭ, ᱡᱟᱦᱟᱸ ᱫᱚ ᱱᱚᱰᱮ ᱵᱟᱝ ᱞᱟᱹᱭ ᱞᱮᱠᱷᱟᱱ ᱜᱮ ᱵᱟᱝ ᱜᱟᱱᱚᱜ ᱠᱟᱱᱟ᱾ ᱛᱮᱦᱮᱧ ᱛᱚ ᱱᱚᱜᱼᱚᱭ ᱡᱮ ᱥᱮᱱᱴᱨᱟᱞ ᱜᱚᱵᱷᱚᱨᱱᱢᱮᱱᱴ ᱥᱮ ᱱᱚᱜᱼᱚᱭ ᱠᱚ ᱴᱨᱟᱭᱵᱟᱞ ᱰᱮᱵᱷᱞᱚᱯᱢᱮᱱᱴ ᱠᱚᱨᱯᱳᱨᱮᱥᱚᱱ ᱨᱮ ᱯᱚᱭᱥᱟ ᱠᱚ ᱮᱢ ᱮᱫᱟ, ᱠᱮᱱᱫᱨᱤᱭᱚ ᱥᱚᱨᱠᱟᱨ ᱡᱟᱦᱟᱸ ᱯᱚᱭᱥᱟ ᱠᱚ ᱥᱴᱮᱴ ᱜᱚᱵᱷᱚᱨᱱᱢᱮᱱᱴ ᱨᱮ ᱡᱟᱦᱟᱸ ᱠᱚ ᱰᱤᱯᱟᱨᱴᱢᱮᱱᱴ ᱨᱮ ᱦᱤᱡᱩᱜ ᱠᱟᱱᱟ, ᱟᱵᱚᱣᱟᱜ ᱡᱟᱦᱟᱸ ᱱᱤᱛᱚᱜ ᱫᱚ ᱞᱟᱦᱟ ᱫᱚ ᱵᱮᱠᱣᱟᱨᱰ ᱣᱮᱞᱯᱷᱮᱭᱟᱨ ᱛᱟᱦᱮᱸ ᱠᱟᱱᱟ, ᱱᱤᱛᱚᱜ ᱫᱚ ᱴᱨᱟᱭᱵᱟᱞ ᱰᱮᱵᱷᱞᱚᱯᱢᱮᱱᱴ ᱠᱚᱨᱯᱳᱨᱮᱥᱚᱱ ᱨᱮ ᱡᱟᱦᱟᱸ ᱠᱚ ᱠᱟᱹᱣᱰᱤ ᱠᱚᱠᱚ ᱮᱢ ᱮᱫᱟ, ᱱᱤᱛᱚᱜ ᱫᱚ ᱟᱹᱰᱤ ᱫᱩᱠ ᱨᱮᱱᱟᱜ ᱠᱟᱛᱷᱟ, ᱡᱟᱦᱟᱸ ᱨᱮ ᱟᱹᱫᱤᱵᱟᱹᱥᱤ ᱦᱳᱥᱴᱮᱞ ᱠᱚ ᱛᱮᱦᱮᱧ ᱠᱷᱚᱱ 20 ᱵᱚᱪᱷᱚᱨ ᱞᱟᱦᱟᱨᱮ ᱡᱟᱦᱟᱸ ᱨᱮ ᱟᱵᱚ ᱟᱹᱫᱤᱵᱟᱹᱥᱤ ᱦᱳᱥᱴᱮᱞ ᱠᱚ ᱟᱹᱰᱤ ᱟᱭᱢᱟ ᱛᱟᱦᱮᱸ ᱠᱟᱱᱟ, ᱱᱤᱛᱚᱜ ᱢᱮᱠᱥᱤᱢᱟᱢ ᱟᱹᱫᱤᱵᱟᱹᱥᱤ ᱦᱳᱥᱴᱮᱞ ᱠᱚ ᱟᱛᱳ ᱫᱤᱥᱚᱢ ᱨᱮ ᱡᱟᱦᱟᱸᱭ ᱠᱚ ᱟᱛᱳ ᱫᱤᱥᱚᱢ ᱨᱮᱱ ᱵᱟᱹᱵᱩ ᱛᱟᱠᱚ ᱢᱟᱹᱭ ᱛᱟᱠᱚ ᱢᱮᱱᱟᱜ ᱠᱚᱣᱟ, ᱡᱟᱦᱟᱸᱭ ᱫᱚ ᱵᱟᱸᱠᱩᱲᱟ ᱵᱟᱡᱟᱨ ᱨᱮ ᱦᱮᱡ ᱠᱟᱛᱮ ᱚᱱᱠᱟᱱᱟᱜ ᱯᱚᱨᱤᱵᱟᱨ ᱨᱮᱱᱟᱜ ᱠᱳᱱᱳ ᱥᱚᱪᱪᱷᱚᱛᱟ ᱵᱟᱹᱱᱩᱜ ᱛᱟᱭᱟ, ᱴᱟᱠᱟ ᱯᱚᱭᱥᱟ ᱨᱮᱱᱟᱜ ᱩᱱᱟᱹᱜ ᱚᱰᱷᱮᱞ ᱵᱮᱵᱚᱥᱛᱷᱟ ᱵᱟᱹᱱᱩᱜᱼᱟ ᱯᱚᱨᱤᱵᱟᱨ ᱨᱮ, ᱦᱚᱭᱛᱳ ᱵᱟᱵᱟ ᱥᱮ ᱭᱩ ᱡᱟᱦᱟᱸᱭ ᱠᱚ ᱢᱮᱱᱟᱜ ᱠᱚ ᱱᱩᱠᱩ ᱨᱳᱡᱽᱜᱟᱨ ᱨᱮᱱᱟᱜ ᱚᱲᱟᱜ ᱨᱮ ᱦᱚᱭᱛᱳ ᱪᱟᱥᱵᱟᱥ ᱠᱟᱛᱮ ᱜᱮ ᱥᱚᱝᱥᱟᱨ ᱪᱟᱞᱟᱜᱼᱟ, ᱱᱚᱝᱠᱟᱱ ᱯᱚᱨᱤᱵᱟᱨ ᱨᱮᱱ ᱡᱟᱦᱟᱸᱭ ᱵᱟᱹᱵᱩ ᱛᱟᱠᱚ ᱢᱟᱹᱭ ᱛᱟᱠᱚ ᱱᱚᱰᱮ ᱵᱟᱸᱠᱩᱲᱟ ᱨᱮ ᱛᱟᱦᱮᱸ ᱠᱟᱛᱮ, ᱢᱮᱥ ᱨᱮ ᱛᱟᱦᱮᱸ ᱠᱟᱛᱮ ᱚᱱᱠᱟᱱᱟᱜ ᱥᱚᱪᱪᱷᱚᱛᱟ ᱡᱟᱦᱟᱸᱭ ᱯᱟᱲᱦᱟᱣ ᱨᱮᱱᱟᱜ ᱠᱷᱚᱢᱚᱛᱟ ᱵᱟᱹᱱᱩᱜ ᱛᱟᱠᱚᱣᱟ, ᱱᱩᱠᱩ ᱯᱟᱹᱦᱤᱞ ᱨᱮᱫᱚ ᱠᱤᱱᱛᱩ ᱱᱚᱣᱟ ᱟᱹᱫᱤᱵᱟᱹᱥᱤ ᱦᱳᱥᱴᱮᱞ ᱠᱚ ᱡᱟᱦᱟᱸ ᱠᱚ ᱛᱟᱦᱮᱸ ᱠᱟᱱᱟ, ᱵᱤᱥᱮᱥ ᱠᱚᱨᱮ ᱡᱟᱦᱟᱸ ᱠᱚ 5 ᱴᱩ 10 ᱥᱮ 11, 12, ᱱᱚᱣᱟ ᱠᱚ ᱡᱟᱦᱟᱸ ᱟᱹᱫᱤᱵᱟᱹᱥᱤ ᱦᱳᱥᱴᱮᱞ ᱠᱚ ᱛᱟᱦᱮᱸ ᱠᱟᱱᱟ, ᱱᱚᱣᱟ ᱠᱚ ᱱᱤᱛᱚᱜ ᱫᱚ ᱟᱹᱰᱤ ᱟᱭᱢᱟ ᱜᱮ ᱵᱚᱱᱫᱚ ᱟᱠᱟᱱᱟ, ᱢᱮᱠᱥᱤᱢᱟᱢ ᱜᱮ ᱵᱚᱱᱫᱚ ᱟᱠᱟᱱᱟ᱾ ᱱᱚᱣᱟ ᱡᱮᱢᱚᱱ ᱟᱹᱰᱤ ᱫᱩᱠ ᱨᱮᱱᱟᱜ ᱠᱟᱛᱷᱟ, ᱱᱚᱣᱟ ᱠᱚ ᱟᱵᱚ ᱵᱷᱟᱹᱵᱤᱛ ᱦᱩᱭᱩᱜ ᱛᱟᱵᱚᱱᱟ᱾ ᱱᱚᱣᱟ ᱟᱹᱫᱤᱵᱟᱹᱥᱤ ᱦᱳᱥᱴᱮᱞ ᱠᱚ ᱪᱤᱠᱟᱹ ᱞᱮᱠᱟ ᱛᱮᱵᱚ ᱥᱚᱨᱠᱟᱨ ᱵᱚᱱ ᱵᱟᱫᱽᱫᱷᱚ ᱦᱚᱪᱚ ᱫᱟᱲᱮᱭᱟᱭᱟ, ᱯᱚᱥᱪᱤᱢ ᱵᱚᱝᱜᱚ ᱥᱚᱨᱠᱟᱨ ᱪᱤᱠᱟᱹ ᱞᱮᱠᱟ ᱛᱮᱵᱚᱱ ᱵᱟᱫᱽᱫᱷᱚ ᱦᱚᱪᱚ ᱫᱟᱲᱮᱭᱟᱭᱟ, ᱱᱚᱣᱟ ᱟᱹᱫᱤᱵᱟᱹᱥᱤ ᱦᱳᱥᱴᱮᱞ ᱠᱚ ᱡᱟᱛᱮ ᱫᱚᱦᱲᱟ ᱠᱟᱨ ᱛᱮ ᱟᱵᱟᱨ ᱠᱷᱩᱞᱟᱹᱣ ᱜᱟᱱᱚᱜ ᱢᱟ᱾ ᱚᱱᱠᱟᱜᱮ ᱥᱩᱫᱷᱩ ᱦᱳᱥᱴᱮᱞ ᱥᱩᱢᱩᱝ ᱫᱚ ᱵᱟᱝ, ᱫᱩᱠ ᱨᱮᱱᱟᱜ ᱠᱟᱛᱷᱟ ᱫᱚ ᱱᱚᱰᱮ ᱦᱚᱸ ᱱᱤᱥᱪᱚᱭ ᱥᱟᱱᱟᱢ ᱜᱮᱵᱚᱱ ᱵᱟᱲᱟᱭᱟ, ᱛᱮᱦᱮᱧ ᱠᱷᱚᱱ 2 ᱥᱚᱯᱛᱟᱦᱚ ᱠᱷᱚᱱ ᱞᱟᱦᱟ ᱢᱤᱫᱴᱟᱝ ᱠᱷᱚᱵᱚᱨ ᱨᱮ ᱠᱷᱚᱵᱚᱨ ᱠᱚ ᱮᱢ ᱞᱮᱫᱟ, ᱦᱩᱜᱽᱞᱤ ᱰᱤᱥᱴᱨᱤᱠᱴ ᱨᱮᱱᱟᱜ ᱟᱨᱟᱢᱵᱟᱜᱽ ᱨᱮ, ᱦᱩᱜᱽᱞᱤ ᱰᱤᱥᱴᱨᱤᱠᱴ ᱨᱮᱱᱟᱜ ᱟᱨᱟᱢᱵᱟᱜᱽ ᱥᱟᱵ ᱰᱤᱵᱷᱤᱥᱚᱱ ᱨᱮ ᱚᱸᱰᱮ ᱟᱹᱫᱤᱵᱟᱹᱥᱤᱭᱟᱜ ᱴᱟᱠᱟ, ᱟᱵᱚ ᱡᱮᱨᱚᱠᱚᱢ ᱥᱠᱚᱞᱟᱨᱥᱤᱯ ᱟᱵᱚᱨᱮᱱ ᱵᱟᱹᱵᱩ ᱛᱟᱠᱚ ᱢᱟᱹᱭ ᱛᱟᱠᱚ ᱠᱚ ᱧᱟᱢᱟ, ᱥᱴᱟᱭᱯᱮᱱᱰ ᱵᱩᱠ ᱨᱮᱱᱴ ᱠᱚ ᱡᱟᱦᱟᱸᱭ ᱠᱚ ᱧᱟᱢᱟ, ᱱᱚᱣᱟ ᱦᱚᱸᱛᱚ ᱱᱤᱭᱚᱢᱤᱛᱚ ᱱᱚᱜᱼᱚᱭ ᱱᱚᱣᱟ ᱞᱟᱹᱜᱤᱫ ᱛᱮ ᱰᱟᱦᱟᱨ ᱨᱮ ᱯᱷᱮᱰ, ᱥᱴᱩᱰᱮᱱᱴ ᱠᱚ ᱰᱟᱦᱟᱨ ᱨᱮᱠᱚ ᱯᱷᱮᱰᱚᱜ ᱠᱟᱱ ᱛᱟᱵᱚᱱᱟ᱾ ᱱᱤᱥᱪᱚᱭ ᱥᱟᱱᱟᱢ ᱠᱚᱵᱚᱱ ᱵᱟᱲᱟᱭᱟ, ᱟᱯᱮᱭᱟᱜ ᱡᱟᱦᱟᱸ ᱵᱮᱝᱠ ᱮᱠᱟᱣᱩᱱᱴ ᱨᱮ ᱡᱟᱦᱟᱸ ᱯᱚᱭᱥᱟ ᱵᱚᱞᱚᱱ ᱨᱮᱱᱟᱜ ᱠᱟᱛᱷᱟ, ᱚᱱᱟ ᱥᱚᱢᱚᱭ ᱨᱮ ᱵᱟᱝ ᱵᱚᱞᱚᱱ ᱠᱟᱱ ᱛᱟᱯᱮᱭᱟ᱾ ᱛᱟᱦᱚᱞᱮ ᱪᱮᱫᱟᱜ ᱵᱟᱝ ᱵᱚᱞᱚᱱ ᱠᱟᱱᱟ? ᱱᱚᱣᱟ ᱨᱮᱱᱟᱜ ᱛᱚᱫᱚᱱᱛᱚ ᱨᱮᱱᱟᱜ ᱫᱚᱨᱠᱟᱨ ᱢᱮᱱᱟᱜᱼᱟ᱾ ᱱᱚᱣᱟ ᱥᱚᱨᱠᱟᱨ ᱴᱷᱮᱱ ᱱᱚᱣᱟ ᱤᱫᱤ ᱠᱟᱛᱮ ᱟᱵᱚ ᱟᱱᱫᱳᱞᱚᱱ ᱠᱚᱨᱟᱣ ᱦᱩᱭᱩᱜ ᱛᱟᱵᱚᱱᱟ᱾ ᱟᱵᱚ ᱡᱟᱦᱟᱸ ᱞᱟᱹᱜᱤᱫ ᱛᱮ ᱥᱚᱨᱠᱟᱨ ᱯᱚᱭᱥᱟᱭ ᱮᱢᱟᱵᱚᱱ ᱠᱟᱱᱟ, ᱚᱱᱟ ᱡᱩᱫᱤ ᱴᱷᱤᱠ ᱥᱚᱢᱚᱭ ᱨᱮ ᱵᱟᱝ ᱵᱚᱱ, ᱯᱚᱨᱤᱠᱠᱷᱟ ᱨᱮᱱᱟᱜ ᱯᱷᱤᱡᱽ ᱠᱚ ᱡᱩᱫᱤ ᱵᱟᱵᱚᱱ ᱮᱢ ᱫᱟᱲᱮᱭᱟᱜᱼᱟ, ᱦᱳᱥᱴᱮᱞ ᱨᱮᱱᱟᱜ ᱯᱷᱤᱡᱽ ᱠᱚ ᱡᱩᱫᱤ ᱵᱟᱵᱚᱱ ᱮᱢ ᱫᱟᱲᱮᱭᱟᱜᱼᱟ, ᱵᱳᱭ ᱠᱚ ᱡᱩᱫᱤ ᱵᱟᱵᱚᱱ ᱠᱤᱨᱤᱧ ᱫᱟᱲᱮᱭᱟᱜᱼᱟ, ᱛᱟᱦᱚᱞᱮ ᱟᱵᱚ ᱯᱚᱠᱠᱷᱮ ᱫᱚ ᱨᱮᱸᱜᱮᱡ ᱡᱟᱦᱟᱸᱭ ᱠᱚ ᱞᱟᱛᱟᱨ ᱜᱟᱛᱟᱠ, ᱡᱟᱦᱟᱸᱭ ᱚᱲᱟᱜ ᱠᱚ ᱠᱷᱚᱱ ᱵᱚᱱ ᱨᱟᱠᱟᱵ ᱦᱤᱡᱩᱜ ᱠᱟᱱᱟ, ᱨᱮᱸᱜᱮᱡ ᱚᱲᱟᱜ ᱠᱷᱚᱱ ᱵᱚᱱ ᱨᱟᱠᱟᱵ ᱦᱤᱡᱩᱜ ᱠᱟᱱᱟ, ᱟᱵᱚ ᱯᱚᱠᱠᱷᱮ ᱫᱚ ᱚᱱᱟ ᱮᱢ ᱥᱚᱢᱵᱷᱚᱵ ᱵᱟᱝ ᱦᱩᱭᱩᱜ ᱠᱟᱱᱟ᱾ ᱛᱟᱦᱚᱞᱮ ᱱᱚᱣᱟ ᱠᱚᱦᱚᱸ ᱦᱩᱫᱤᱥ ᱦᱩᱭ ᱟᱵᱚᱱᱟ᱾ ᱚᱱᱠᱟᱜᱮ ᱡᱟᱦᱟᱸ ᱠᱟᱛᱷᱟᱧ ᱞᱟᱹᱭ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ ᱦᱩᱜᱽᱞᱤ ᱨᱮᱱᱟᱜ ᱟᱨᱟᱢᱵᱟᱜᱽ ᱨᱮ ᱚᱸᱰᱮ ᱧᱮᱞ ᱟᱠᱟᱫᱟ ᱵᱚᱱ, ᱥᱟᱱᱟᱢ ᱟᱸᱡᱚᱢ ᱟᱠᱟᱫᱟ ᱵᱚᱱ, ᱦᱚᱭᱛᱳ ᱟᱹᱰᱤ ᱦᱚᱲ ᱜᱮᱵᱚᱱ ᱟᱸᱡᱚᱢ ᱟᱠᱟᱫᱟ ᱵᱚᱱ᱾ ᱚᱸᱰᱮ ᱱᱚᱜᱼᱚᱭ ᱡᱮ ᱱᱚᱜᱼᱚᱭ ᱱᱤᱛᱚᱜ ᱪᱟᱹᱠᱨᱤ ᱟᱹᱠᱷᱨᱤᱧᱚᱜ ᱠᱟᱱᱟ ᱥᱮ ᱪᱟᱹᱠᱨᱤ ᱠᱚᱢᱲᱚᱜ ᱠᱟᱱᱟ, ᱱᱤᱛᱚᱜ ᱚᱸᱰᱮ ᱟᱵᱚᱣᱟᱜ ᱥᱠᱚᱞᱟᱨᱥᱤᱯ ᱦᱚᱸ ᱠᱚᱢᱲᱚᱜ ᱠᱟᱱᱟ᱾ ᱚᱠᱟ ᱞᱮᱠᱟᱛᱮ ᱠᱚᱢᱲᱚᱜ ᱠᱟᱱᱟ? ᱚᱸᱰᱮ ᱠᱳᱱᱳ ᱠᱚᱞᱮᱡᱽ ᱨᱮ ᱩᱱᱤ ᱜᱤᱫᱽᱨᱟᱹ ᱯᱟᱲᱦᱟᱣ ᱜᱮ ᱵᱟᱭ ᱵᱟᱲᱟᱭᱟ, ᱢᱟᱱᱮ ᱥᱩᱫᱷᱩ 1 ᱞᱟᱠᱷ ᱴᱟᱠᱟ, 2 ᱞᱟᱠᱷ ᱴᱟᱠᱟ ᱨᱮᱱᱟᱜ ᱡᱟᱹᱞᱤᱭᱟᱹᱛᱤ ᱫᱚ ᱵᱟᱝ, ᱚᱱᱟ ᱫᱚ ᱠᱳᱴᱤ ᱠᱳᱴᱤ ᱴᱟᱠᱟ ᱨᱮᱱᱟᱜ ᱡᱟᱹᱞᱤᱭᱟᱹᱛᱤ ᱦᱩᱭ ᱠᱟᱱᱟ᱾ ᱚᱸᱰᱮ ᱠᱳᱱᱳ ᱥᱴᱩᱰᱮᱱᱴ ᱜᱮ ᱢᱤᱫᱴᱟᱝ ᱠᱚᱞᱮᱡᱽ ᱨᱮᱱᱟᱜ ᱧᱩᱛᱩᱢ ᱠᱚ ᱮᱢ ᱮᱫᱟ, ᱚᱸᱰᱮ ᱠᱳᱱᱳ ᱥᱴᱩᱰᱮᱱᱴ ᱜᱮ ᱵᱟᱠᱚ ᱯᱟᱲᱦᱟᱜ ᱠᱟᱱᱟ, ᱟᱨ ᱚᱱᱟ ᱴᱟᱠᱟ ᱚᱸᱰᱮ ᱠᱷᱚᱱ ᱠᱚ ᱣᱤᱛᱷᱰᱨᱚ ᱮᱫᱟ ᱠᱚ, ᱩᱱᱠᱩᱣᱟᱜ ᱵᱮᱝᱠ ᱮᱠᱟᱣᱩᱱᱴ ᱨᱮᱠᱚ ᱠᱷᱟᱹᱲ ᱮᱫᱟ ᱠᱚ᱾ ᱚᱛᱷᱚᱪᱚ ᱩᱱᱠᱩ ᱫᱚ ᱮᱥᱴᱤ ᱦᱚᱸ ᱵᱟᱝ ᱠᱟᱱᱟ ᱠᱚ, ᱮᱥᱴᱤ ᱦᱚᱸ ᱵᱟᱝ ᱠᱟᱱᱟ ᱠᱚ, ᱠᱚᱞᱮᱡᱽ ᱨᱮᱦᱚᱸ ᱵᱟᱠᱚ ᱯᱟᱲᱦᱟᱜᱼᱟ, ᱧᱩᱛᱩᱢ ᱦᱚᱸ ᱠᱚᱞᱮᱡᱽ ᱨᱮ ᱵᱟᱹᱱᱩᱜ ᱛᱟᱠᱚᱣᱟ, ᱥᱠᱩᱞ ᱠᱚᱨᱮ ᱵᱟᱹᱱᱩᱜ ᱛᱟᱠᱚᱣᱟ᱾ ᱚᱱᱠᱟ ᱵᱤᱵᱷᱤᱱᱱᱚ ᱯᱚᱞᱤᱴᱮᱠᱱᱤᱠ ᱠᱚᱞᱮᱡᱽ, ᱟᱭᱴᱤᱟᱭ ᱠᱚᱞᱮᱡᱽ ᱱᱚᱝᱠᱟ ᱧᱩᱛᱩᱢ ᱠᱚᱠᱚ ᱮᱢ ᱠᱟᱫᱟ, ᱚᱱᱟ ᱨᱮᱱᱟᱜ ᱠᱟᱴᱤᱝ, ᱚᱱᱟ ᱯᱮᱯᱟᱨ ᱠᱟᱴᱤᱝ ᱤᱧ ᱴᱷᱮᱱ ᱢᱮᱱᱟᱜᱼᱟ᱾ ᱛᱚ ᱱᱚᱜᱼᱚ ᱱᱚᱝᱠᱟ ᱠᱟᱛᱮ ᱟᱵᱚ ᱴᱨᱟᱭᱵᱮᱞ ᱠᱚᱣᱟᱜ ᱵᱷᱟᱹᱞᱟᱹᱭ ᱞᱟᱹᱜᱤᱫ ᱨᱮᱱᱟᱜ ᱡᱟᱦᱟᱸ ᱵᱚᱨᱟᱫᱽᱫᱚ ᱴᱟᱠᱟ, ᱥᱩᱫᱷᱩ ᱚᱱᱟ ᱫᱚ ᱟᱵᱚᱣᱟᱜ ᱩᱱᱱᱚᱭᱚᱱ ᱨᱮ, ᱟᱵᱚᱣᱟᱜ ᱩᱱᱱᱚᱛᱤ ᱞᱟᱹᱜᱤᱫ ᱥᱮ ᱟᱵᱚᱣᱟᱜ ᱵᱷᱟᱜᱮ ᱵᱷᱟᱜᱮ ᱦᱳᱥᱴᱮᱞ ᱠᱚ ᱛᱮᱭᱟᱨ ᱵᱟᱝ ᱠᱟᱛᱮ ᱥᱮ ᱟᱵᱚᱣᱟᱜ ᱵᱷᱟᱜᱮ ᱟᱨᱚ ᱚᱠᱟ ᱞᱮᱠᱟ ᱛᱮᱵᱚᱱ ᱥᱴᱟᱰᱤ ᱫᱟᱲᱮᱭᱟᱜ, ᱱᱚᱣᱟ ᱠᱚ ᱯᱚᱴᱷᱚᱱ ᱯᱟᱴᱷᱚᱱ ᱨᱮ ᱠᱷᱚᱨᱪᱟ ᱵᱟᱝ ᱠᱟᱛᱮ ᱱᱤᱛᱚᱜ ᱥᱚᱨᱠᱟᱨ ᱪᱮᱫ ᱪᱤᱠᱟᱹᱭᱮᱫᱟ, ᱱᱚᱜᱼᱚ ᱱᱚᱝᱠᱟ ᱡᱟᱞᱤᱭᱟᱛᱤ ᱠᱟᱛᱮ ᱮᱴᱟᱜ ᱜᱟᱛᱟᱠ ᱨᱮᱱ ᱢᱟᱹᱱᱢᱤ ᱠᱚ, ᱮᱴᱟᱜ ᱥᱚᱢᱯᱨᱚᱫᱟᱭ ᱠᱚ, ᱡᱟᱦᱟᱸᱭ ᱠᱚ ᱵᱤᱵᱷᱤᱱᱱᱚ ᱚᱯᱷᱤᱥ ᱨᱮ ᱠᱚ ᱠᱟᱹᱢᱤ ᱠᱟᱱᱟ, ᱱᱚᱣᱟ ᱠᱚᱨᱮᱱᱟᱜ ᱚᱯᱷᱤᱥ ᱨᱮ, ᱵᱮᱠᱣᱟᱨᱰ ᱣᱮᱞᱯᱷᱮᱭᱟᱨ ᱰᱤᱯᱟᱨᱴᱢᱮᱱᱴ ᱨᱮᱱᱟᱜ ᱚᱯᱷᱤᱥ ᱨᱮᱠᱚ ᱡᱟᱦᱟᱸᱭ ᱠᱚ ᱠᱟᱹᱢᱤ ᱠᱟᱱᱟ, ᱱᱩᱠᱩ ᱠᱤᱱᱛᱩ ᱱᱚᱣᱟ ᱟᱵᱚᱣᱟᱜ ᱴᱟᱠᱟ, ᱟᱵᱚ ᱧᱩᱛᱩᱢ ᱛᱮ ᱮᱞᱚᱴᱢᱮᱱᱴ ᱴᱟᱠᱟ, ᱱᱚᱣᱟ ᱠᱤᱱᱛᱩ 9-6 ᱪᱟᱞᱟᱜ ᱠᱟᱱᱟ ᱱᱚᱣᱟ ᱨᱟᱡᱽᱡᱚ ᱨᱮ, ᱱᱚᱣᱟ ᱜᱮ ᱠᱷᱚᱵᱚᱨ ᱧᱟᱢᱚᱜ ᱠᱟᱱᱟ᱾ ᱚᱱᱠᱟ ᱜᱮ ᱛᱮᱦᱮᱧ ᱵᱚᱱ ᱵᱟᱲᱟᱭᱟ, ᱛᱮᱦᱮᱧ ᱱᱚᱜᱼᱚᱭ ᱡᱮ 10-12 ᱵᱚᱪᱷᱚᱨ ᱦᱩᱭᱱᱟ, ᱯᱩᱱ ᱥᱮᱨᱢᱟ, ᱱᱚᱣᱟ 10 ᱵᱚᱪᱷᱚᱨ, 12 ᱵᱚᱪᱷᱚᱨ ᱞᱟᱦᱟ ᱡᱮᱢᱚᱱ ᱵᱚᱪᱷᱚᱨ ᱵᱚᱪᱷᱚᱨ SSC ᱠᱚ, ᱥᱠᱩᱞ ᱥᱟᱨᱵᱷᱤᱥ ᱠᱚᱢᱤᱥᱚᱱ ᱢᱟᱫᱽᱫᱷᱚᱢ ᱛᱮ ᱡᱮᱢᱚᱱ ᱴᱤᱪᱟᱨ ᱠᱚᱠᱚ ᱵᱚᱦᱟᱞᱚᱜ ᱠᱟᱱ ᱛᱟᱦᱮᱱᱟ, ᱡᱟᱦᱟᱸᱭ ᱠᱚ ᱢᱟᱪᱮᱫ ᱠᱚᱠᱚ ᱛᱮᱭᱟᱨᱚᱜ ᱠᱟᱱ ᱛᱟᱦᱮᱸᱫ, ᱱᱤᱛᱚᱜ ᱫᱚ ᱚᱱᱟ ᱯᱚᱨᱤᱠᱠᱷᱟ ᱠᱚᱦᱚᱸ ᱥᱟᱱᱟᱢ ᱜᱮᱵᱚᱱ ᱧᱮᱞ ᱮᱫᱟ, ᱡᱷᱚᱛᱚ ᱵᱚᱱᱫᱚ ᱪᱟᱵᱟ ᱟᱠᱟᱱᱟ᱾ ᱵᱤᱵᱷᱤᱱᱱᱚ ᱟᱨᱚ ᱡᱟᱦᱟᱸ ᱨᱤᱠᱨᱩᱴᱢᱮᱱᱴ ᱠᱚ ᱦᱩᱭᱩᱜ ᱠᱟᱱᱟ, ᱡᱷᱚᱛᱚ ᱡᱟᱭᱜᱟ ᱨᱮᱜᱮ ᱴᱟᱠᱟ ᱯᱚᱭᱥᱟ ᱨᱮᱱᱟᱜ ᱞᱮᱱᱫᱮᱱ ᱪᱟᱞᱟᱜ ᱠᱟᱱᱟ᱾ ᱟᱨ ᱡᱩᱫᱤ ᱪᱟᱹᱠᱨᱤ, ᱡᱩᱫᱤ ᱯᱚᱭᱥᱟ ᱮᱢ ᱠᱟᱛᱮ ᱡᱩᱫᱤ ᱪᱟᱹᱠᱨᱤ ᱧᱟᱢ ᱦᱩᱭᱩᱜᱼᱟ, ᱛᱟᱛᱮ ᱢᱟᱥᱴᱟᱨ ᱪᱟᱹᱠᱨᱤ ᱛᱟᱢ, ᱥᱮ ᱜᱨᱩᱯ C ᱪᱟᱹᱠᱨᱤ ᱛᱟᱢ, ᱥᱮ ᱜᱨᱩᱯ D ᱪᱟᱹᱠᱨᱤ ᱛᱟᱢ, ᱥᱮ WBP ᱛᱟᱢ, ᱥᱮ ᱟᱨᱚ ᱡᱟᱦᱟᱱᱟᱜ ᱪᱟᱹᱠᱨᱤ ᱜᱮ ᱦᱩᱭ ᱦᱚᱪᱚᱱ, ᱡᱩᱫᱤ ᱠᱚ ᱞᱟᱹᱭᱟ ᱡᱮ ᱴᱟᱠᱟ ᱵᱟᱠᱷᱟᱱ ᱪᱟᱹᱠᱨᱤ ᱵᱟᱝ ᱧᱟᱢᱚᱜᱼᱟ, ᱢᱤᱫᱴᱟᱝ ᱪᱟᱹᱠᱨᱤ ᱞᱟᱹᱜᱤᱫ ᱛᱮ 10 ᱞᱟᱠᱷ, 15 ᱞᱟᱠᱷ ᱴᱟᱠᱟ ᱡᱩᱫᱤ ᱠᱚ ᱞᱟᱹᱭᱟ ᱦᱟᱭ ᱥᱠᱩᱞ ᱨᱮᱱ ᱢᱟᱪᱮᱫ ᱞᱟᱹᱜᱤᱫ ᱛᱮ, ᱛᱟᱦᱚᱞᱮ ᱟᱵᱚ ᱯᱚᱠᱠᱷᱮ ᱫᱚ ᱚᱱᱠᱟᱱ ᱠᱳᱱᱳ ᱯᱚᱨᱤᱵᱟᱨ ᱵᱟᱹᱱᱩᱜ ᱠᱚᱣᱟ ᱡᱮ, ᱥᱮ ᱡᱟᱦᱟᱸᱭ ᱛᱮᱦᱮᱧ ᱱᱚᱰᱮ ᱵᱚᱱ ᱦᱮᱡ ᱟᱠᱟᱱᱟ, ᱡᱟᱦᱟᱸᱭ ᱠᱚᱯᱮ ᱦᱮᱡ ᱟᱠᱟᱱᱟ, ᱚᱱᱠᱟᱱ ᱠᱳᱱᱳ ᱯᱚᱨᱤᱵᱟᱨ ᱵᱟᱹᱱᱩᱜᱼᱟ ᱡᱟᱦᱟᱸᱭ ᱡᱮ 15 ᱞᱟᱠᱷ ᱴᱟᱠᱟ ᱥᱮ 20 ᱞᱟᱠᱷ ᱴᱟᱠᱟ ᱮᱢ ᱠᱟᱛᱮ ᱚᱱᱟ ᱪᱟᱹᱠᱨᱤ ᱟᱯᱮ ᱚᱸᱰᱮ ᱯᱮ ᱵᱚᱞᱚ ᱫᱟᱲᱮᱭᱟᱜᱼᱟ᱾ ᱛᱟᱦᱚᱞᱮ ᱱᱚᱣᱟ ᱫᱚ ᱟᱹᱰᱤ ᱫᱩᱠ ᱨᱮᱱᱟᱜ ᱠᱟᱛᱷᱟ, ᱱᱚᱣᱟ ᱫᱚ ᱟᱵᱚ ᱴᱷᱮᱱ ᱫᱚ ᱟᱹᱰᱤ ᱠᱷᱟᱨᱟᱯ ᱢᱤᱫᱴᱟᱝ ᱫᱤᱠ, ᱡᱮ ᱡᱩᱫᱤ ᱱᱚᱝᱠᱟᱱ, ᱡᱩᱫᱤ ᱱᱚᱣᱟ ᱯᱚᱨᱤᱥᱛᱷᱤᱛᱤ ᱪᱟᱞᱟᱜᱼᱟ ᱡᱮ ᱪᱟᱹᱠᱨᱤ ᱧᱟᱢ ᱞᱟᱹᱜᱤᱫ ᱛᱮ ᱩᱱᱫᱤᱱ ᱩᱱᱟᱹᱜ ᱥᱮᱨᱢᱟ ᱟᱭᱳ ᱵᱟᱵᱟ ᱛᱟᱠᱚ ᱯᱟᱲᱦᱟᱣ ᱠᱟᱛᱮ, ᱴᱟᱠᱟ ᱯᱚᱭᱥᱟ ᱠᱷᱚᱨᱪᱟ ᱠᱟᱛᱮ, ᱵᱳᱭ ᱠᱚ ᱠᱤᱨᱤᱧ ᱠᱟᱛᱮ ᱠᱚ ᱱᱚᱜᱼᱚᱭ ᱜᱨᱮᱡᱩᱭᱮᱥᱚᱱ ᱯᱮ ᱠᱚᱨᱟᱣ ᱮᱫᱟ ᱯᱮ ᱥᱮ ᱢᱟᱥᱴᱟᱨ ᱰᱤᱜᱽᱨᱤ ᱯᱮ ᱠᱚᱨᱟᱣ ᱮᱫᱟ ᱥᱮ B.Ed ᱯᱮ ᱠᱚᱨᱟᱣᱟ, ᱛᱟᱨᱯᱚᱨᱮ ᱡᱩᱫᱤ ᱢᱩᱪᱟᱹᱫ ᱨᱮ ᱯᱮ ᱧᱮᱞᱟ ᱡᱮ ᱪᱟᱹᱠᱨᱤ ᱧᱟᱢ ᱞᱟᱹᱜᱤᱫ ᱛᱮ, ᱪᱟᱹᱠᱨᱤ ᱨᱮ ᱧᱟᱢ ᱞᱟᱹᱜᱤᱫ ᱛᱮ ᱥᱩᱫᱷᱩ ᱡᱳᱜᱽᱜᱚᱛᱟ ᱫᱚ ᱚᱸᱰᱮ ᱫᱚ ᱢᱟᱯᱠᱟᱴᱷᱤ ᱫᱚ ᱵᱟᱝ ᱦᱩᱭᱩᱜ ᱠᱟᱱᱟ, ᱚᱸᱰᱮ ᱫᱚ ᱡᱟᱦᱟᱸᱭ ᱡᱟᱦᱟᱸ ᱛᱤᱱᱟᱹᱜ ᱵᱮᱥᱤ ᱴᱟᱠᱟ ᱮᱢ ᱫᱟᱲᱮᱭᱟᱜᱼᱟ ᱩᱱᱤᱜᱮ ᱪᱟᱹᱠᱨᱤ ᱧᱟᱢᱟᱭ᱾ ᱛᱟᱦᱚᱞᱮ ᱟᱵᱚ ᱯᱚᱠᱠᱷᱮ ᱫᱚ ᱟᱫᱚ ᱚᱞᱚᱜ ᱯᱟᱲᱦᱟᱣ ᱥᱮᱬᱟ ᱠᱟᱛᱮ ᱫᱚ ᱟᱵᱚᱣᱟᱜ ᱵᱷᱚᱵᱤᱥᱥᱚᱛ ᱫᱚ ᱠᱤᱱᱛᱩ ᱵᱷᱟᱜᱮ ᱥᱮᱫ ᱫᱚ ᱟᱫᱚ ᱵᱟᱝ ᱪᱟᱞᱟᱜᱼᱟ, ᱚᱱᱫᱷᱚᱠᱟᱨ ᱥᱮᱫ ᱜᱮ ᱪᱟᱞᱟᱜᱼᱟ᱾ ᱛᱟᱦᱚᱞᱮ ᱱᱚᱣᱟ ᱠᱚᱦᱚᱸ ᱦᱩᱫᱤᱥ ᱦᱩᱭ ᱟᱵᱚᱱᱟ᱾ ᱮᱵᱚᱝ ᱥᱚᱵ ᱥᱚᱢᱚᱭ ᱤᱧ ᱡᱟᱦᱟᱸᱧ ᱞᱟᱹᱭ ᱞᱟᱹᱜᱤᱫᱚᱜ ᱠᱟᱱᱟ ᱡᱮ ᱯᱩᱛᱷᱤᱜᱚᱛᱚ ᱵᱤᱫᱽᱫᱟᱹ ᱡᱮᱢᱚᱱ ᱟᱯᱮ ᱯᱮ ᱵᱷᱟᱜᱮ ᱯᱮ ᱨᱮᱡᱟᱞᱴ ᱮᱫᱟ, ᱵᱷᱟᱜᱮ ᱯᱮ ᱥᱴᱟᱰᱤᱭᱮᱫᱟ, ᱠᱚᱢᱯᱤᱴᱤᱥᱚᱱ ᱯᱮ ᱠᱚᱨᱟᱣ ᱮᱫᱟ, ᱚᱱᱠᱟᱜᱮ ᱢᱟᱱᱮ ᱢᱮᱫ ᱞᱩᱛᱩᱨ ᱠᱷᱩᱞᱟᱹᱣ ᱠᱟᱛᱮ ᱛᱟᱦᱮᱱ ᱦᱩᱭᱩᱜᱼᱟ ᱟᱨᱠᱤ᱾ ᱚᱠᱟᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱪᱮᱫᱟᱜ ᱪᱟᱹᱠᱨᱤ ᱵᱟᱝ ᱧᱟᱢᱚᱜ ᱠᱟᱱᱟ, ᱪᱮᱫᱟᱜ ᱦᱳᱥᱴᱮᱞ ᱠᱚ ᱵᱚᱱᱫᱚᱜ ᱠᱟᱱᱟ, ᱪᱮᱫᱟᱜ ᱥᱴᱟᱭᱯᱚᱱᱰ ᱠᱚ ᱥᱚᱢᱚᱭ ᱨᱮ ᱵᱟᱵᱚᱱ ᱧᱟᱢ ᱮᱫᱟ, ᱱᱤᱡᱮᱨᱟᱜ ᱵᱤᱵᱮᱠ, ᱱᱤᱡᱮᱨᱟᱜ ᱫᱤᱢᱟᱜᱽ ᱠᱷᱟᱴᱟᱣ ᱦᱩᱭᱩᱜᱼᱟ᱾ ᱟᱯᱮ ᱜᱮ ᱵᱷᱚᱵᱤᱥᱥᱚᱛ ᱞᱟᱹᱲᱦᱟᱹᱭ ᱠᱟᱱᱟ ᱯᱮ᱾ ᱟᱨ ᱥᱴᱩᱰᱮᱱᱴ ᱠᱚ ᱡᱩᱫᱤ ᱵᱟᱯᱮ ᱡᱩᱢᱤᱫᱚᱜᱼᱟ, ᱥᱮ ᱟᱵᱚ ᱥᱴᱩᱰᱮᱱᱴ ᱠᱚ ᱡᱟᱦᱟᱸᱭ ᱠᱚ ᱢᱮᱱᱟᱜ ᱠᱚᱣᱟ, ᱴᱨᱟᱭᱵᱮᱞ ᱥᱴᱩᱰᱮᱱᱴ ᱠᱚ ᱡᱟᱦᱟᱸᱭ ᱠᱚ, ᱟᱹᱫᱤᱵᱟᱹᱥᱤ ᱥᱴᱩᱰᱮᱱᱴ ᱠᱚ, ᱛᱮᱦᱮᱧ ᱥᱟᱱᱛᱟᱲ ᱥᱴᱩᱰᱮᱱᱴ ᱠᱚ ᱡᱩᱫᱤ ᱟᱯᱮ ᱵᱟᱯᱮ ᱡᱩᱢᱤᱫᱚᱜᱼᱟ, ᱛᱟᱦᱚᱞᱮ ᱠᱳᱱᱳ ᱫᱤᱱ ᱠᱳᱱᱳ ᱡᱤᱱᱤᱥ ᱜᱮ ᱟᱵᱚᱣᱟᱜ ᱠᱳᱱᱳ ᱦᱚᱠ ᱟᱹᱭᱫᱟᱹᱨ ᱠᱳᱱᱳ ᱫᱤᱱ ᱵᱟᱵᱚᱱ ᱦᱟᱢᱮᱴ ᱫᱟᱲᱮᱭᱟᱜᱼᱟ᱾ ᱛᱟᱦᱚᱞᱮ ᱥᱩᱫᱷᱩ ᱚᱞᱚᱜ ᱯᱟᱲᱦᱟᱣ ᱫᱚ ᱪᱮᱫᱟᱜ? ᱥᱩᱫᱷᱩ ᱚᱞᱚᱜ ᱯᱟᱲᱦᱟᱣ ᱥᱟᱶ ᱥᱟᱶᱛᱮ ᱟᱹᱰᱤ ᱟᱹᱰᱤ ᱨᱚᱠᱚᱢ ᱠᱨᱤᱭᱮᱴᱤᱵᱷ ᱠᱟᱹᱢᱤ ᱜᱟᱱᱚᱜᱼᱟ᱾ ᱚᱞᱚᱜ ᱯᱟᱲᱦᱟᱣ ᱮᱢ ᱥᱮᱬᱟᱭᱮᱫᱟ, ᱮᱱᱮᱡ ᱥᱮᱨᱮᱧ ᱮᱢ ᱥᱮᱬᱟ ᱫᱟᱲᱮᱭᱟᱜᱼᱟ, ᱵᱷᱟᱜᱮ ᱠᱚᱵᱤᱛᱟ ᱯᱮ ᱚᱞ ᱫᱟᱲᱮᱭᱟᱜᱼᱟ, ᱵᱷᱟᱜᱮ ᱯᱮ ᱥᱮᱨᱮᱧ ᱫᱟᱲᱮᱭᱟᱜᱼᱟ, ᱵᱷᱟᱜᱮ ᱥᱯᱳᱨᱴᱥᱢᱮᱱ ᱮᱢ ᱦᱩᱭ ᱫᱟᱲᱮᱭᱟᱜᱼᱟ᱾ ᱢᱤᱫᱴᱟᱝ ᱯᱟᱹᱴᱷᱩᱣᱟᱹ ᱥᱩᱫᱷᱩ ᱡᱩᱫᱤ ᱵᱚᱱ ᱞᱟᱹᱭᱟ, "ᱵᱟᱝ, ᱟᱞᱮ ᱫᱚ ᱥᱩᱫᱷᱩ ᱚᱞ ᱟᱨ ᱯᱟᱲᱦᱟᱣ ᱟᱨ ᱠᱚᱞᱮᱡᱽ ᱦᱤᱡᱩᱜ ᱥᱮᱱᱚᱜ ᱱᱤᱭᱟᱹ ᱜᱮ ᱠᱟᱹᱢᱤ ᱛᱟᱞᱮ", ᱤᱧ ᱫᱩᱧ ᱢᱮᱱᱟ ᱥᱩᱫᱷᱩ ᱚᱞᱚᱜ ᱯᱟᱲᱦᱟᱣ ᱫᱚ ᱵᱟᱝ, ᱱᱚᱣᱟ ᱢᱤᱫ ᱫᱚ ᱦᱮᱸ ᱜᱮ, ᱱᱚᱣᱟ ᱫᱚ ᱢᱤᱫ ᱫᱚ ᱯᱨᱟᱛᱷᱚᱢᱤᱠ ᱯᱨᱟᱭᱳᱨᱤᱴᱤ ᱱᱚᱣᱟ ᱨᱮᱵᱚᱱ ᱮᱢᱟᱜ ᱠᱟᱱᱟ᱾ ᱚᱞᱚᱜ ᱯᱟᱲᱦᱟᱣ ᱫᱚ ᱥᱮᱬᱟ ᱦᱩᱭ ᱟᱵᱚᱱ ᱜᱮᱭᱟ, ᱠᱚᱞᱮᱡᱽ ᱨᱮ ᱡᱚᱠᱷᱚᱱ ᱵᱷᱚᱨᱛᱤ ᱦᱩᱭ ᱟᱠᱟᱱᱟ ᱵᱷᱟᱜᱮ ᱨᱮᱡᱟᱞᱴ ᱦᱩᱭ ᱟᱵᱚᱱ ᱜᱮᱭᱟ᱾ ᱢᱮᱱᱠᱷᱟᱱ ᱚᱱᱟ ᱵᱟᱫ ᱠᱟᱛᱮ ᱨᱮᱦᱚᱸ ᱢᱤᱫᱴᱟᱝ ᱥᱴᱩᱰᱮᱱᱴ ᱡᱩᱫᱤ ᱢᱚᱱᱮᱭᱟᱭ ᱡᱮ ᱟᱢᱤ ᱵᱷᱟᱞᱚ ᱥᱯᱳᱨᱴᱥᱢᱮᱱ ᱦᱚᱵᱚ, ᱩᱱᱤ ᱡᱩᱫᱤ ᱢᱚᱱᱮᱭᱟᱭ ᱟᱢᱤ ᱮᱠᱡᱚᱱ ᱵᱷᱟᱞᱚ ᱥᱤᱝᱜᱟᱨ ᱦᱚᱵᱚ, ᱩᱱᱤ ᱦᱩᱭ ᱫᱟᱲᱮᱭᱟᱜᱼᱟᱭ᱾ ᱵᱷᱟᱜᱮ ᱥᱤᱝᱜᱟᱨ ᱮ ᱦᱩᱭ ᱫᱟᱲᱮᱭᱟᱜᱼᱟ, ᱵᱷᱟᱜᱮ ᱮᱱᱮᱡ ᱫᱟᱲᱮᱭᱟᱜᱼᱟᱭ, ᱵᱷᱟᱜᱮ ᱠᱚᱵᱤᱛᱟᱭ ᱚᱞ ᱫᱟᱲᱮᱭᱟᱜᱼᱟ, ᱵᱷᱟᱜᱮ ᱤᱱᱥᱴᱨᱩᱢᱮᱱᱴ ᱮ ᱨᱩ ᱫᱟᱲᱮᱭᱟᱜᱼᱟ᱾ ᱛᱚ ᱱᱚᱣᱟ ᱦᱚᱸ ᱠᱚᱨᱟᱣ ᱦᱩᱭᱩᱜ ᱛᱟᱵᱚᱱᱟ᱾ ᱥᱩᱫᱷᱩ ᱯᱟᱲᱦᱟᱣ ᱨᱮ ᱵᱟᱝ ᱥᱤᱢᱟᱵᱚᱫᱽᱫᱷᱚ ᱵᱟᱝ ᱛᱟᱦᱮᱸ ᱠᱟᱛᱮ ᱚᱱᱟ ᱥᱟᱶᱛᱮ ᱮᱠᱥᱴᱨᱟ ᱠᱟᱨᱤᱠᱩᱞᱟᱢ ᱡᱟᱦᱟᱸ ᱠᱚᱨᱟᱣ ᱨᱮᱱᱟᱜ ᱫᱚᱨᱠᱟᱨ, ᱵᱷᱟᱜᱮ ᱥᱯᱳᱨᱴᱥ᱾ ᱪᱮᱫᱟᱜ ᱛᱤᱨᱚᱱᱫᱟᱡᱤ ᱨᱮ ᱛᱚ ᱟᱵᱚᱨᱮᱱ ᱟᱹᱰᱤ ᱟᱭᱢᱟ ᱜᱮ ᱧᱩᱛᱩᱢ ᱵᱚᱱ ᱟᱸᱡᱚᱢ ᱟᱠᱟᱫᱟ, ᱛᱤᱨᱚᱱᱫᱟᱡᱤ ᱨᱮ ᱟᱵᱚᱨᱮᱱ ᱢᱟᱹᱭ ᱛᱟᱠᱚ ᱵᱷᱟᱜᱮ ᱡᱟᱭᱜᱟ ᱨᱮᱠᱚ ᱪᱟᱞᱟᱜ ᱠᱟᱱᱟ᱾ ᱢᱚᱱᱤᱠᱟ ᱥᱚᱨᱮᱱᱟᱜ ᱧᱩᱛᱩᱢ ᱵᱚᱱ ᱟᱸᱡᱚᱢ ᱟᱠᱟᱫᱟ ᱛᱤᱨᱚᱱᱫᱟᱡᱤ ᱨᱮ᱾ ᱦᱮᱸ, ᱪᱮᱫᱟᱜ ᱱᱚᱣᱟ ᱠᱚ ᱠᱩᱠᱢᱩ ᱫᱚᱦᱚᱭ ᱦᱩᱭᱩᱜᱼᱟ? ᱵᱚᱦᱚᱜ ᱨᱮ ᱥᱩᱫᱷᱩ ᱯᱟᱲᱦᱟᱣ ᱢᱩᱪᱟᱹᱫ ᱠᱟᱛᱮ ᱤᱧ ᱪᱟᱹᱠᱨᱤᱭᱟᱹᱧ ᱵᱟᱹᱠᱨᱤᱭᱟᱹᱧ, ᱱᱚᱣᱟ ᱫᱚ ᱡᱮᱢᱚᱱ ᱟᱥ ᱟᱠᱟᱝᱠᱷᱟ ᱛᱟᱦᱮᱱ ᱜᱮᱭᱟ, ᱯᱚᱨᱤᱵᱟᱨ ᱨᱮᱱᱟᱜ ᱛᱟᱦᱮᱱᱟ, ᱱᱤᱡᱮᱨᱟᱜ ᱛᱟᱦᱮᱱᱟ᱾ ᱨᱳᱡᱽᱜᱟᱨ ᱞᱮᱠᱷᱟᱱ ᱢᱟᱥᱮ ᱢᱟᱥᱮ ᱡᱚᱠᱷᱚᱱ ᱨᱳᱡᱽᱜᱟᱨᱟᱢ, ᱱᱤᱥᱪᱚᱭ ᱵᱷᱟᱜᱮ ᱵᱩᱡᱷᱟᱹᱜᱼᱟ, ᱵᱮᱛᱚᱱ ᱡᱚᱠᱷᱚᱱ ᱵᱚᱞᱚᱱᱟ ᱵᱷᱟᱜᱮ ᱵᱩᱡᱷᱟᱹᱜᱼᱟ᱾ ᱢᱮᱱᱠᱷᱟᱱ ᱚᱱᱟ ᱥᱟᱶ ᱥᱟᱶᱛᱮ ᱥᱩᱫᱷᱩ ᱢᱟᱪᱮᱫ ᱨᱮᱱᱟᱜ ᱠᱩᱠᱢᱩ ᱵᱟᱝ ᱫᱚᱦᱚ ᱠᱟᱛᱮ ᱤᱧ ᱫᱩᱧ ᱢᱚᱱᱮᱭᱟ, ᱡᱟᱦᱟᱸ ᱵᱚᱱ ᱞᱟᱹᱭ ᱮᱫᱟ ᱱᱚᱰᱮ, ᱡᱟᱦᱟᱸ ᱟᱞᱳᱪᱚᱱᱟ ᱵᱚᱱ ᱠᱚᱨᱟᱣ ᱮᱫᱟ, WBCS officer ᱵᱚᱱ ᱦᱩᱭ ᱫᱟᱲᱮᱭᱟᱜᱼᱟ, IPS, WBCS, IAS, ᱱᱚᱣᱟ ᱠᱚ BDO ᱵᱚᱱ ᱦᱩᱭ ᱫᱟᱲᱮᱭᱟᱜᱼᱟ, DM ᱵᱚᱱ ᱦᱩᱭᱩᱜ ᱢᱟ᱾ ᱱᱚᱣᱟ ᱥᱚᱵ ᱥᱚᱢᱚᱭ ᱱᱤᱛᱚᱜ ᱟᱯᱮᱭᱟᱜ ᱵᱷᱚᱵᱤᱥᱥᱚᱛ ᱢᱮᱱᱟᱜᱼᱟ, ᱟᱯᱮᱭᱟᱜ ᱯᱷᱤᱭᱩᱪᱟᱨ ᱢᱮᱱᱟᱜᱼᱟ᱾ ᱛᱟᱦᱚᱞᱮ ᱥᱩᱫᱷᱩ ᱚᱞᱚᱜ ᱯᱟᱲᱦᱟᱣ ᱨᱮ ᱥᱤᱢᱟᱵᱚᱫᱽᱫᱷᱚ ᱵᱟᱝ ᱛᱟᱦᱮᱸ ᱠᱟᱛᱮ ᱟᱨᱚ ᱚᱱᱟ ᱥᱟᱶ ᱥᱟᱶᱛᱮ ᱟᱨᱚ ᱮᱠᱥᱴᱨᱟ ᱮᱠᱴᱤᱵᱷᱤᱴᱤ ᱱᱚᱣᱟ ᱠᱚ ᱠᱚᱨᱟᱣ ᱞᱟᱹᱠᱛᱤ ᱢᱮᱱᱟᱜᱼᱟ᱾ ᱮᱵᱚᱝ ᱥᱚᱵ ᱥᱚᱢᱚᱭ ᱥᱚᱝᱜᱚᱵᱚᱫᱽᱫᱷᱚ ᱛᱟᱦᱮᱱ ᱨᱮᱱᱟᱜ ᱪᱮᱥᱴᱟ ᱦᱩᱭᱩᱜᱼᱟ᱾ ᱥᱚᱵ ᱥᱚᱢᱚᱭ ᱚᱠᱟᱨᱮ ᱚᱠᱟ ᱥᱚᱢᱚᱥᱥᱟ ᱛᱮᱭᱟᱨᱚᱜ ᱠᱟᱱᱟ, ᱚᱠᱟᱨᱮ ᱢᱤᱫᱴᱟᱝ ᱥᱴᱩᱰᱮᱱᱴ ᱯᱟᱹᱴᱷᱩᱣᱟᱹ ᱦᱳᱥᱴᱮᱞ ᱨᱮ ᱵᱟᱠᱚ ᱛᱟᱦᱮᱸ ᱦᱚᱪᱚᱣᱟᱭ ᱠᱟᱱᱟ, ᱥᱮ ᱚᱠᱟᱨᱮ ᱢᱤᱫᱴᱟᱝ ᱮᱴᱟᱜ ᱜᱟᱛᱟᱠ ᱨᱮᱱ ᱯᱟᱹᱴᱷᱩᱣᱟᱹ ᱟᱵᱚᱨᱮᱱ ᱥᱟᱱᱛᱟᱲ ᱜᱤᱫᱽᱨᱟᱹᱭ ᱫᱟᱞ ᱠᱮᱫᱮᱭᱟ ᱥᱮ ᱨᱚᱦᱮᱫ ᱠᱮᱫᱮᱭᱟ ᱥᱮ ᱢᱤᱫᱴᱟᱝ ᱵᱟᱡᱮ ᱠᱚᱱᱵᱷᱟᱨᱥᱮᱥᱚᱱ ᱩᱱᱤ ᱥᱟᱶ ᱦᱩᱭᱱᱟ, ᱠᱷᱟᱨᱟᱯ ᱠᱟᱛᱷᱟᱭ ᱞᱟᱹᱭ ᱠᱮᱫᱟ, ᱱᱚᱣᱟ ᱠᱚ ᱤᱫᱤ ᱠᱟᱛᱮ ᱠᱤᱱᱛᱩ ᱥᱚᱵ ᱥᱚᱢᱚᱭ ᱡᱟᱦᱟᱸᱭ ᱢᱟᱹᱭ ᱛᱟᱠᱚ ᱢᱮᱱᱟᱜ ᱠᱚᱣᱟ ᱥᱮ ᱵᱟᱹᱵᱩ ᱛᱟᱠᱚ ᱡᱟᱦᱟᱸᱭ ᱵᱟᱭᱨᱮ ᱯᱮ ᱛᱟᱦᱮᱱ ᱠᱟᱱᱟ, ᱥᱚᱵ ᱥᱚᱢᱚᱭ ᱥᱚᱝᱜᱚᱵᱚᱫᱽᱫᱷᱚ ᱛᱟᱦᱮᱱ ᱛᱟᱵᱚᱱ ᱯᱮ, ᱥᱚᱵ ᱥᱚᱢᱚᱭ ᱡᱩᱢᱤᱫ ᱛᱟᱦᱮᱱ ᱛᱟᱵᱚᱱ ᱯᱮ᱾ ᱮᱵᱚᱝ ᱟᱵᱚ ᱡᱩᱫᱤ ᱵᱚᱱ ᱡᱩᱢᱤᱫᱚᱜᱼᱟ, ᱟᱯᱮ ᱡᱩᱫᱤ ᱡᱩᱢᱤᱫ ᱯᱮ ᱛᱟᱦᱮᱱᱟ, ᱥᱴᱩᱰᱮᱱᱴ ᱠᱚ, ᱯᱟᱹᱴᱷᱩᱣᱟᱹ ᱠᱚ ᱡᱩᱫᱤ ᱡᱩᱢᱤᱫ ᱯᱮ ᱛᱟᱦᱮᱱᱟ, ᱛᱟᱦᱚᱞᱮ ᱟᱵᱚ ᱯᱚᱠᱠᱷᱮ ᱫᱚ ᱮᱢᱚᱱ ᱠᱤᱪᱷᱩ ᱚᱥᱚᱢᱵᱷᱚᱵ ᱫᱚ ᱵᱟᱝ ᱠᱟᱱᱟ, ᱡᱟᱦᱟᱸᱭ ᱵᱟᱵᱚᱱ ᱪᱤᱱᱛᱟᱹ ᱫᱟᱲᱮᱭᱟᱜ ᱠᱟᱱᱟ, ᱚᱱᱠᱟᱱᱟᱜ ᱡᱤᱱᱤᱥ ᱦᱚᱸᱵᱚᱱ ᱥᱚᱢᱵᱷᱚᱵ ᱦᱚᱪᱚ ᱫᱟᱲᱮᱭᱟᱜᱼᱟ᱾ ᱛᱚ ᱡᱟᱭᱦᱳᱠ, ᱛᱮᱦᱮᱧ ᱟᱨᱚ ᱟᱹᱰᱤ ᱟᱭᱢᱟ ᱵᱚᱠᱛᱟ ᱠᱚ ᱢᱮᱱᱟᱜ ᱠᱚᱣᱟ᱾ ᱛᱚ ᱛᱮᱦᱮᱧ ᱱᱚᱰᱮ ᱡᱟᱦᱟᱸᱭ ᱢᱟᱹᱭ ᱛᱟᱠᱚ, ᱵᱟᱹᱵᱩ ᱛᱟᱠᱚ ᱠᱚ ᱦᱮᱡ ᱟᱠᱟᱱᱟ, ᱟᱞᱮ ᱦᱚᱸ ᱟᱹᱰᱤ ᱜᱚᱨᱚᱵᱽ ᱞᱮ ᱵᱩᱡᱽ ᱮᱫᱟ ᱡᱮ ᱟᱯᱮ ᱵᱷᱚᱵᱤᱥᱥᱚᱛ ᱨᱮᱱ ᱞᱮᱠᱟᱱ ᱢᱟᱹᱭ ᱛᱟᱠᱚ, ᱵᱟᱹᱵᱩ ᱛᱟᱠᱚ ᱛᱮᱭᱟᱨᱚᱜ ᱯᱮ, ᱮᱵᱚᱝ ᱟᱯᱮᱭᱟᱜ ᱠᱩᱠᱢᱩ ᱥᱟᱶ ᱥᱟᱶᱛᱮ ᱯᱚᱨᱤᱵᱟᱨ ᱨᱮᱱᱟᱜ ᱠᱩᱠᱢᱩ ᱥᱟᱶ ᱥᱟᱶᱛᱮ ᱥᱚᱢᱟᱡᱽ ᱨᱮᱱᱟᱜ ᱠᱩᱠᱢᱩ, ᱟᱭᱳ ᱵᱟᱵᱟ ᱛᱟᱠᱚᱣᱟᱜ ᱠᱩᱠᱢᱩ ᱚᱠᱟ ᱞᱮᱠᱟᱛᱮ ᱯᱮ ᱯᱩᱨᱚᱱ ᱫᱟᱲᱮᱭᱟᱜ, ᱚᱠᱟ ᱞᱮᱠᱟᱛᱮ ᱟᱯᱮ ᱵᱷᱟᱜᱮ ᱨᱟᱥᱛᱟ ᱯᱮ ᱥᱟᱵ ᱫᱟᱲᱮᱭᱟᱜ ᱥᱮ ᱪᱮᱛᱟᱱ ᱥᱮᱫ ᱯᱮ ᱞᱟᱦᱟ ᱫᱟᱲᱮᱭᱟᱜ, ᱟᱯᱮ ᱞᱟᱹᱜᱤᱫ ᱟᱯᱮᱭᱟᱜ ᱰᱟᱦᱟᱨ ᱡᱟᱛᱮ ᱥᱟᱹᱜᱩᱱᱚᱜ ᱛᱟᱯᱮ ᱢᱟ, ᱛᱮᱦᱮᱧ ᱚᱱᱟᱜᱮ ᱟᱥᱟ ᱱᱚᱰᱮ ᱥᱟᱯᱲᱟᱣ ᱟᱠᱟᱫᱟᱭ᱾ ᱮᱵᱚᱝ ᱢᱩᱪᱟᱹᱫ ᱨᱮ ᱱᱚᱣᱟ ᱠᱟᱛᱷᱟ ᱟᱨᱦᱚᱸ ᱢᱤᱫ ᱪᱷᱚᱴ ᱤᱧ ᱞᱟᱹᱭᱟ, ᱡᱟᱦᱟᱸᱭ ᱠᱚ ᱟᱥᱟ ᱨᱮᱱ, ᱡᱟᱦᱟᱸᱭ ᱠᱚ ᱟᱵᱚᱨᱮᱱ ᱡᱮᱞᱟ ᱠᱚᱢᱤᱴᱤ ᱨᱮᱱ ᱡᱟᱦᱟᱸᱭ ᱠᱚ ᱢᱮᱢᱵᱟᱨ ᱠᱚ ᱢᱮᱱᱟᱜ ᱠᱚᱣᱟ, ᱯᱨᱮᱥᱤᱰᱮᱱᱴ, ᱥᱮᱠᱨᱮᱴᱟᱨᱤ ᱥᱮ ᱠᱟᱹᱣᱰᱤ ᱞᱮᱠᱷᱟᱱ ᱠᱚ ᱡᱟᱦᱟᱸᱭ ᱠᱚ ᱢᱮᱱᱟᱜ ᱠᱚ, ᱵᱤᱵᱷᱤᱱᱱᱚ ᱵᱟᱸᱠᱩᱲᱟ ᱴᱟᱣᱩᱱ ᱨᱮ ᱡᱟᱦᱟᱸ ᱠᱚ ᱦᱳᱥᱴᱮᱞ ᱠᱚ ᱢᱮᱱᱟᱜᱼᱟ, ᱥᱮᱱᱴᱨᱟᱞ ᱦᱳᱥᱴᱮᱞ ᱠᱚ ᱢᱮᱱᱟᱜᱼᱟ, ᱱᱚᱰᱮᱱ ᱵᱟᱹᱵᱩ ᱢᱟᱹᱭ ᱛᱟᱠᱚ ᱡᱟᱦᱟᱸᱭ ᱠᱚ ᱱᱚᱜᱼᱚᱭ ᱡᱮ ᱢᱤᱫ ᱪᱟᱸᱫᱚ ᱫᱷᱚᱨᱮ ᱱᱚᱰᱮ ᱟᱵᱚ ᱥᱟᱨᱟ ᱵᱟᱸᱠᱩᱲᱟ ᱨᱮᱱ ᱵᱟᱹᱵᱩ ᱢᱟᱹᱭ ᱯᱟᱹᱴᱷᱩᱣᱟᱹ ᱠᱚ ᱱᱚᱰᱮ ᱦᱚᱦᱚ ᱟᱹᱜᱩ ᱠᱟᱛᱮ ᱛᱮᱦᱮᱧ ᱱᱚᱜᱼᱚᱭ ᱡᱮ ᱵᱟᱥ ᱵᱷᱟᱲᱟ ᱠᱟᱛᱮ ᱯᱮ ᱦᱮᱡ ᱠᱟᱱᱟ, ᱟᱹᱰᱤ ᱨᱟᱹᱥᱠᱟᱹ ᱥᱮ ᱟᱹᱰᱤ ᱜᱚᱨᱚᱵᱽ ᱵᱩᱡᱷᱟᱹᱜ ᱠᱟᱱᱟ᱾ ᱮᱵᱚᱝ ᱱᱚᱰᱮ ᱡᱮ ᱱᱩᱠᱩ ᱯᱚᱨᱤᱥᱨᱚᱢ ᱠᱟᱛᱮ ᱢᱤᱫᱴᱟᱝ ᱯᱨᱳᱜᱨᱟᱢ ᱠᱚ ᱥᱟᱯᱲᱟᱣ ᱟᱠᱟᱫᱟ ᱱᱚᱣᱟ ᱨᱚᱵᱤᱱᱫᱨᱚ ᱵᱷᱚᱵᱚᱱ ᱨᱮ, ᱩᱱᱟᱹᱜ ᱥᱚᱦᱚᱡ ᱛᱮᱫᱚ ᱩᱱᱠᱩᱣᱟᱜ ᱡᱩᱫᱤ ᱜᱚᱲᱚ ᱵᱟᱝ ᱛᱟᱦᱮᱸ ᱠᱚᱜᱼᱟ, ᱩᱱᱠᱩᱣᱟᱜ ᱡᱩᱫᱤ ᱤᱪᱪᱷᱟ ᱵᱟᱝ ᱛᱟᱦᱮᱸ ᱠᱚᱜᱼᱟ, ᱥᱮ ᱩᱱᱠᱩᱣᱟᱜ ᱡᱩᱫᱤ ᱠᱚᱴᱷᱳᱨ ᱯᱚᱨᱤᱥᱨᱚᱢ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱱᱚᱣᱟ ᱯᱨᱳᱜᱨᱟᱢ ᱫᱚ ᱦᱚᱭᱛᱳ ᱱᱚᱰᱮ ᱥᱟᱯᱲᱟᱣ ᱥᱚᱢᱵᱷᱚᱵ ᱵᱟᱝ ᱛᱟᱦᱮᱸ ᱠᱟᱱᱟ᱾ ᱮᱵᱚᱝ ᱚᱱᱟ ᱞᱟᱹᱜᱤᱫ ᱛᱮᱜᱮ ᱱᱚᱰᱮ ᱯᱨᱚᱛᱤ ᱵᱚᱪᱷᱚᱨ ᱟᱞᱮ ᱦᱚᱸ ᱟᱹᱰᱤ ᱨᱟᱹᱥᱠᱟᱹ ᱞᱮ ᱵᱩᱡᱟ ᱡᱮ ᱱᱚᱝᱠᱟ ᱢᱤᱫᱴᱟᱝ ᱨᱤᱥᱮᱯᱥᱚᱱ ᱯᱷᱟᱥᱴ ᱤᱭᱟᱨ ᱨᱮ ᱮᱢ ᱦᱩᱭᱩᱜᱼᱟ᱾ ᱟᱞᱮ ᱦᱚᱸ ᱯᱨᱚᱛᱤ ᱵᱚᱪᱷᱚᱨ ᱦᱤᱡᱩᱜ ᱨᱮᱱᱟᱜ ᱞᱮ ᱪᱮᱥᱴᱟᱭ ᱜᱮᱭᱟ, ᱦᱚᱭᱛᱳ ᱯᱨᱚᱛᱤ ᱵᱚᱪᱷᱚᱨ ᱫᱚ ᱦᱚᱭᱛᱳ ᱦᱤᱡᱩᱜ ᱥᱚᱢᱵᱷᱚᱵ ᱵᱟᱝ ᱦᱩᱭᱩᱜᱼᱟ᱾ ᱛᱚ ᱡᱟᱭᱦᱳᱠ, ᱛᱮᱦᱮᱧ ᱟᱨᱦᱚᱸ ᱢᱩᱪᱟᱹᱫ ᱨᱮ ᱱᱚᱣᱟ ᱟᱥ ᱜᱮ ᱟᱯᱮ ᱴᱷᱮᱱ ᱫᱚᱦᱚ ᱦᱩᱭᱩᱜ ᱠᱟᱱᱟ, ᱠᱟᱹᱴᱤᱡ ᱠᱟᱹᱴᱤᱡ ᱢᱟᱹᱭ ᱛᱟᱠᱚ, ᱵᱟᱹᱵᱩ ᱛᱟᱠᱚ, ᱟᱯᱮ ᱞᱮᱠᱟ ᱠᱟᱛᱮ ᱡᱟᱛᱮ ᱱᱟᱯᱟᱭ ᱛᱮ ᱚᱞᱚᱜ ᱯᱟᱲᱦᱟᱣ ᱥᱤᱠᱷᱱᱟᱹᱛ ᱛᱮ ᱰᱟᱦᱟᱨ ᱛᱮᱯᱮ ᱞᱟᱦᱟ ᱫᱟᱲᱮᱭᱟᱜ ᱢᱟ, ᱱᱚᱣᱟ ᱟᱥ ᱫᱚᱦᱚ ᱠᱟᱛᱮ ᱢᱩᱪᱟᱹᱫ ᱨᱮ ᱟᱨᱦᱚᱸ ᱠᱟᱹᱴᱤᱡ ᱵᱟᱹᱵᱩ ᱢᱟᱹᱭ ᱛᱟᱠᱚ ᱫᱚ ᱤᱧᱟᱹᱜ ᱫᱩᱞᱟᱹᱲ ᱟᱥᱤᱥ ᱥᱟᱶᱛᱮ ᱢᱟᱨᱟᱝ ᱠᱚᱫᱚ ᱤᱧᱟᱹᱜ ᱜᱚᱰ ᱡᱚᱦᱟᱨ ᱪᱟᱞ ᱠᱟᱛᱮ ᱤᱧᱟᱹᱜ ᱥᱚᱝᱠᱷᱤᱯᱛᱚ ᱵᱚᱠᱛᱚᱵᱵᱚ ᱱᱚᱰᱮ ᱜᱤᱧ ᱢᱩᱪᱟᱹᱫ ᱠᱮᱫ ᱛᱤᱧᱟᱹ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱞᱳ᱾ ᱟᱹᱰᱤ ᱜᱩᱱᱢᱟᱱ ᱥᱟᱞᱟᱜ ᱢᱟᱱᱚᱛᱟᱱ ᱰᱟᱠᱛᱟᱨ ᱜᱚᱢᱠᱮ ᱛᱟᱹᱠᱤᱱ ᱟᱞᱮ ᱵᱟᱸᱠᱩᱲᱟ ᱰᱤᱥᱴᱨᱤᱠᱴ ᱟᱥᱟ ᱠᱚᱢᱤᱴᱤ ᱯᱟᱦᱴᱟ ᱠᱷᱚᱱ ᱞᱮ ᱮᱢ ᱥᱚᱫᱚᱨ ᱟᱹᱠᱤᱱ ᱠᱟᱱᱟ᱾ ᱱᱤᱛᱚᱜ ᱟᱵᱚ ᱥᱟᱢᱟᱝ ᱨᱮ ᱟᱨ ᱢᱤᱫ ᱦᱚᱲ ᱥᱮ ᱱᱮᱣᱛᱟ ᱯᱮᱲᱟ ᱠᱤᱱ ᱦᱮᱡ ᱥᱮᱴᱮᱨ ᱟᱠᱟᱱᱟ᱾ ᱟᱞᱮ ᱞᱮ ᱟᱥᱚᱜ ᱠᱟᱱᱟ ᱩᱱᱠᱤᱱ ᱦᱚᱸᱞᱮ ᱟᱛᱟᱝ ᱫᱟᱨᱟᱢ ᱠᱤᱱᱟ᱾ ᱟᱞᱮ ᱨᱮᱱ ᱜᱮ ᱢᱤᱫ ᱥᱟᱶᱛᱮ ᱯᱟᱲᱦᱟᱣ ᱛᱷᱚᱠ ᱨᱮᱫᱚ ᱦᱩᱰᱤᱧ ᱵᱟᱹᱵᱩ ᱯᱚᱵᱤᱛᱨᱚ ᱦᱮᱢᱵᱨᱚᱢ, ᱡᱟᱦᱟᱸᱭ ᱫᱚ 2021 ᱥᱟᱞ ᱨᱮ ᱵᱚᱨᱫᱷᱚᱢᱟᱱ ᱤᱭᱩᱱᱤᱵᱷᱟᱨᱥᱤᱴᱤ ᱨᱮ ᱤᱭᱩᱱᱤᱵᱷᱟᱨᱥᱤᱴᱤ ᱨᱮᱝᱠᱤᱝ ᱨᱮ ᱯᱚᱞ ᱥᱟᱭᱮᱱᱥ ᱵᱤᱵᱷᱟᱜᱽ ᱨᱮ ᱫᱚᱥᱟᱨ ᱫᱟᱣ ᱮ ᱦᱟᱢᱮᱴ ᱟᱠᱟᱫᱟ᱾ ᱩᱱᱤ ᱵᱚᱠᱚᱧ ᱧᱟᱢ ᱠᱟᱛᱮ ᱟᱞᱮ ᱟᱹᱰᱤ ᱜᱚᱨᱚᱵᱽ ᱞᱮ ᱟᱴᱠᱟᱨ ᱮᱫᱟ᱾ ᱩᱱᱤ ᱵᱚᱠᱚᱧ ᱦᱚᱸ ᱟᱞᱮ ᱞᱮ ᱟᱛᱟᱝ ᱫᱟᱨᱟᱢᱮᱭᱟ, ᱵᱟᱹᱵᱩ ᱯᱚᱵᱤᱛᱨᱚ ᱦᱮᱢᱵᱨᱚᱢ᱾ ᱟᱢ ᱱᱚᱰᱮ ᱦᱤᱡᱩᱜ ᱞᱟᱹᱜᱤᱫ ᱤᱧ ᱱᱮᱦᱚᱨᱟᱢ ᱠᱟᱱᱟ᱾ ᱩᱱᱤ ᱫᱚ 2019 ᱠᱷᱚᱱ 21 ᱵᱚᱨᱫᱷᱚᱢᱟᱱ ᱤᱭᱩᱱᱤᱵᱷᱟᱨᱥᱤᱴᱤ ᱨᱮ ᱯᱚᱞ ᱥᱟᱭᱮᱱᱥ ᱵᱤᱵᱷᱟᱜᱽ ᱨᱮ ᱫᱚᱥᱟᱨ ᱫᱷᱟᱣ ᱮ ᱦᱟᱢᱮᱴ ᱟᱠᱟᱫᱟ᱾ ᱟᱛᱟᱝ ᱫᱟᱨᱟᱢᱮ ᱠᱟᱱᱟᱭ ᱟᱞᱮᱨᱮᱱ ᱱᱮᱥᱚᱜ ᱥᱩᱛᱨᱮᱛ ᱟᱥᱢᱟᱱ ᱥᱚᱨᱮᱱ᱾ ᱵᱟᱦᱟ ᱛᱷᱩᱯᱤ ᱛᱮᱭ ᱟᱛᱟᱝ ᱫᱟᱨᱟᱢᱮ ᱠᱟᱱᱟ ᱩᱛᱱᱩ ᱫᱟ᱾ ᱱᱤᱛᱚᱜ ᱟᱵᱚ ᱥᱟᱢᱟᱝ ᱨᱮ ᱱᱚᱝᱠᱟᱱ ᱯᱮᱲᱟ ᱦᱚᱲᱤᱧ ᱟᱹᱜᱩᱭᱮᱫ ᱠᱤᱱᱟᱹ, ᱡᱟᱦᱟᱸᱭ ᱫᱚ ᱚᱞ ᱥᱴᱮᱴ ᱵᱤᱯᱤ ᱢᱮᱱᱫᱚ ᱟᱵᱚ ᱯᱚᱪᱷᱤᱢ ᱵᱚᱝᱜᱚ, ᱥᱟᱨᱟ ᱯᱚᱪᱷᱤᱢ ᱵᱚᱝᱜᱚ ᱨᱮ ᱴᱨᱟᱭᱵᱮᱞ ᱥᱳᱥᱟᱭᱴᱤ ᱞᱮᱠᱟᱛᱮ ᱪᱮᱛᱟᱱ ᱡᱟᱭᱜᱟ ᱨᱮᱠᱤᱱ ᱨᱚᱲ ᱨᱮᱭᱟᱜ ᱠᱤᱱ ᱨᱤᱠᱟᱹ ᱟᱠᱟᱫᱟ ᱢᱟᱱᱚᱛᱟᱱ ᱨᱚᱵᱤᱱ ᱥᱚᱨᱮᱱ, ᱯᱚᱪᱷᱤᱢ ᱵᱚᱝᱜᱚ ᱫᱤᱥᱚᱢ ᱟᱹᱫᱤᱵᱟᱹᱥᱤ ᱜᱟᱶᱛᱟ ᱥᱩᱛᱨᱮᱛ᱾ ᱱᱩᱠᱤᱱ ᱫᱚ ᱟᱵᱚ ᱴᱨᱟᱭᱵᱮᱞ ᱥᱳᱥᱟᱭᱴᱤ ᱚᱞ ᱯᱚᱪᱷᱤᱢ ᱵᱚᱝᱜᱚ ᱨᱮ ᱨᱮᱭᱟᱜ ᱟᱹᱰᱤ ᱞᱟᱯᱷᱟᱝ ᱡᱟᱭᱜᱟ ᱨᱮ ᱨᱚᱲ ᱨᱮᱭᱟᱜ ᱠᱤᱱ ᱨᱤᱠᱟᱹ ᱟᱠᱟᱫᱟ᱾ ᱩᱱᱠᱤᱱᱟᱜ ᱠᱟᱛᱷᱟ ᱵᱟᱨᱛᱟ ᱟᱵᱚ ᱱᱟᱥᱮᱱᱟᱜ ᱵᱚᱱ ᱟᱸᱡᱚᱢ ᱢᱟ᱾ ᱦᱮᱞᱳ, ᱥᱟᱱᱟᱢ ᱠᱚᱜᱮ ᱡᱚᱦᱟᱨ᱾ ᱯᱟᱹᱦᱤᱞ ᱨᱮᱧ ᱞᱟᱹᱭᱟ, ᱱᱚᱰᱮ ᱱᱮᱣᱛᱟ ᱯᱮᱲᱟ ᱫᱟᱫᱟ ᱢᱚᱞᱤᱱ ᱫᱟᱫᱟ, ᱟᱹᱰᱤ ᱟᱹᱰᱤ ᱥᱟᱨᱦᱟᱣ᱾ ᱥᱟᱶᱛᱮ ᱰᱟᱠᱛᱟᱨ ᱫᱟ ᱢᱮᱱᱟᱭᱟ, ᱩᱱᱤ ᱦᱚᱸ ᱥᱟᱨᱦᱟᱣ᱾ ᱥᱟᱶᱛᱮ ᱥᱨᱤᱯᱚᱛᱤ ᱫᱟ ᱢᱮᱱᱟᱭᱟ, ᱚᱱᱚᱞ ᱫᱟ ᱢᱮᱱᱟᱭᱟ, ᱵᱷᱩᱵᱚᱱ ᱫᱟ ᱢᱮᱱᱟᱭᱟ, ᱫᱤᱞᱤᱯ ᱢᱮᱱᱟᱭᱟ, ᱱᱚᱛᱮ ᱥᱳᱭᱞᱚᱢᱟᱱ, ᱥᱚᱧᱡᱚᱭ ᱫᱟ, ᱥᱟᱶᱛᱮ ᱟᱨᱚ ᱥᱴᱮᱡᱽ ᱨᱮ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱥᱟᱶᱛᱮ ᱡᱟᱦᱟᱸᱭ ᱥᱴᱩᱰᱮᱱᱴ ᱠᱚ ᱦᱮᱡ ᱟᱠᱟᱱᱟ ᱟᱯᱮ ᱵᱤᱵᱷᱤᱱᱱᱚ ᱠᱚᱞᱮᱡᱽ ᱠᱷᱚᱱ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱥᱚᱝᱜᱚᱴᱷᱚᱱ ᱡᱩᱫᱤ ᱵᱚᱱ ᱢᱮᱱᱟ, ᱟᱵᱚᱣᱟᱜ ᱟᱹᱫᱤᱵᱟᱹᱥᱤ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮ ᱡᱟᱦᱟᱸᱭ ᱚᱞᱚᱜ ᱯᱟᱲᱦᱟᱜ ᱠᱚ ᱥᱮᱬᱟᱭᱮᱫᱟ, ᱵᱤᱵᱷᱤᱱᱱᱚ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜ ᱠᱟᱱᱟ, ᱥᱟᱶᱛᱟᱞ ᱟᱹᱫᱤᱵᱟᱹᱥᱤ ᱠᱚ, ᱩᱱᱠᱩ ᱠᱚᱣᱟᱜ ᱥᱚᱝᱜᱚᱴᱷᱚᱱ ᱟᱹᱰᱤ ᱜᱮ ᱞᱤᱪᱟᱹᱲ ᱜᱮᱭᱟ᱾ ᱯᱚᱥᱪᱤᱢ ᱵᱚᱝᱜᱚ ᱨᱮ ᱵᱤᱥᱮᱥ ᱠᱟᱭᱛᱮ ᱟᱹᱰᱤ ᱜᱮ ᱞᱤᱪᱟᱹᱲ ᱜᱮᱛᱟ ᱵᱚᱱᱟ᱾ ᱚᱱᱠᱟᱱ ᱚᱠᱛᱮ ᱨᱮᱜᱮ ᱟᱯᱮ ᱟᱭᱢᱟ ᱫᱤᱱ ᱠᱷᱚᱱ ᱱᱚᱣᱟ ᱟᱥᱟ ᱥᱴᱩᱰᱮᱱᱴ ᱥᱚᱝᱜᱚᱴᱷᱚᱱ ᱯᱮ ᱪᱟᱞᱟᱣ ᱟᱹᱜᱩᱭᱮᱫ ᱠᱟᱱᱟ, ᱚᱱᱟ ᱞᱟᱹᱜᱤᱫ ᱦᱚᱸ ᱟᱹᱰᱤ ᱟᱹᱰᱤ ᱥᱟᱨᱦᱟᱣ᱾ ᱛᱤᱦᱤᱧ ᱯᱚᱥᱪᱤᱢ ᱵᱟᱝᱞᱟ ᱨᱮ ᱱᱚᱝᱠᱟᱱ ᱚᱵᱚᱥᱛᱷᱟ ᱦᱩᱭ ᱠᱟᱱᱟ ᱥᱴᱩᱰᱮᱱᱴ ᱠᱚᱣᱟᱜ, ᱤᱧ ᱟᱢ ᱠᱚᱞᱮᱡᱽ ᱨᱮᱠᱚ ᱯᱟᱲᱦᱟᱜ ᱠᱟᱱᱟ, ᱡᱩᱢᱤᱫ ᱟᱠᱟᱨ ᱛᱮ ᱱᱤᱛ ᱫᱷᱟᱹᱵᱤᱡ ᱛᱚ ᱚᱠᱟ ᱨᱮᱦᱚᱸ ᱱᱚᱝᱠᱟ ᱫᱚ ᱠᱷᱩᱵ ᱮᱠᱴᱟ ᱫᱚ ᱵᱟᱝ ᱧᱮᱞ ᱧᱟᱢᱚᱜ ᱠᱟᱱᱟ᱾ ᱚᱞᱚᱜ ᱯᱟᱲᱦᱟᱜ ᱠᱚ ᱥᱮᱬᱟᱭᱮᱫᱟ, ᱵᱷᱟᱹᱜᱤ ᱠᱚ ᱨᱮᱡᱟᱞᱴ ᱮᱫᱟ, ᱡᱟ ᱩᱰᱤᱡ ᱪᱟᱹᱠᱨᱤ ᱠᱚ ᱧᱟᱢ ᱮᱫᱟ, ᱤᱱᱟᱹ ᱯᱚᱨᱮ ᱵᱟᱹᱭ ᱵᱟᱹᱭ ᱛᱮ ᱥᱚᱝᱥᱟᱨ ᱥᱮᱫ ᱠᱚ ᱞᱟᱦᱟᱜ ᱠᱟᱱᱟ, ᱵᱟᱹᱭ ᱵᱟᱹᱭ ᱛᱮᱠᱚ ᱟᱫᱚᱜ ᱠᱟᱱᱟ, ᱥᱚᱢᱟᱡᱽ ᱠᱷᱚᱱ ᱦᱚᱸᱠᱚ ᱵᱤᱪᱪᱷᱤᱱᱚᱜ ᱠᱟᱱᱟ᱾ ᱱᱚᱝᱠᱟ ᱯᱚᱥᱪᱤᱢ ᱵᱚᱝᱜᱚ ᱨᱮ ᱜᱚᱴᱟ ᱜᱮ, ᱯᱨᱟᱭ ᱡᱚᱛᱚ ᱡᱮᱞᱟ ᱜᱮ ᱠᱚᱢ ᱵᱮᱥᱤ ᱛᱮᱭᱟᱨᱚᱜ ᱠᱟᱱᱟ᱾ ᱵᱤᱵᱷᱤᱱᱱᱚ ᱡᱟᱭᱜᱟ ᱨᱮ ᱜᱚᱱᱚ ᱥᱚᱝᱜᱚᱴᱷᱚᱱ ᱠᱚ ᱛᱮᱭᱟᱨ ᱟᱠᱟᱱᱟ, ᱵᱤᱵᱷᱤᱱᱱᱚ ᱡᱮᱞᱟ ᱨᱮ ᱜᱚᱱᱚ ᱥᱚᱝᱜᱚᱴᱷᱚᱱ, ᱰᱮᱯᱩᱴᱮᱥᱚᱱ, ᱰᱟᱦᱟᱨ ᱨᱮ ᱢᱤᱪᱷᱤᱞ ᱢᱤᱴᱤᱝ ᱪᱟᱞᱟᱜ ᱠᱟᱱᱟ, ᱢᱮᱱᱠᱷᱟᱱ ᱥᱴᱩᱰᱮᱱᱴ ᱠᱚᱣᱟᱜ ᱮᱱᱮᱢ ᱠᱷᱩᱵ ᱮᱠᱴᱟ ᱯᱚᱥᱪᱤᱢ ᱵᱟᱝᱞᱟ ᱨᱮ ᱵᱟᱝ ᱧᱮᱞ ᱧᱟᱢᱚᱜ ᱠᱟᱱᱟ᱾ ᱚᱱᱟᱛᱮᱧ ᱞᱟᱹᱭᱟ ᱥᱮ ᱟᱯᱮ ᱴᱷᱮᱱ ᱟᱥᱚᱜᱼᱟ, ᱚᱞᱚᱜ ᱯᱟᱲᱦᱟᱜ ᱡᱮᱢᱚᱱ ᱯᱮ ᱥᱮᱬᱟᱭᱮᱫ ᱠᱟᱱ ᱛᱟᱵᱚᱱᱟ, ᱠᱚᱞᱮᱡᱽ ᱠᱚᱨᱮ ᱡᱮᱢᱚᱱ ᱯᱮ ᱞᱟᱦᱟᱜ ᱠᱟᱱ ᱛᱟᱵᱚᱱᱟ, ᱥᱠᱩᱞ ᱤᱭᱩᱱᱤᱵᱷᱟᱨᱥᱤᱴᱤ ᱠᱚᱨᱮ ᱡᱮᱢᱚᱱ ᱯᱮ ᱞᱟᱦᱟᱜ ᱠᱟᱱᱟ, ᱥᱟᱶ ᱥᱟᱶᱛᱮ ᱥᱴᱩᱰᱮᱱᱴ ᱥᱴᱩᱰᱮᱱᱴ ᱠᱚᱣᱟᱜ ᱥᱚᱝᱜᱚᱴᱷᱚᱱ, ᱥᱴᱩᱰᱮᱱᱴ ᱠᱚᱣᱟᱜ ᱡᱩᱢᱤᱫ ᱟᱹᱰᱤ ᱢᱟᱨᱟᱝ ᱞᱟᱹᱠᱛᱤ ᱠᱟᱱ ᱛᱟᱵᱚᱱᱟ᱾ ᱞᱟᱹᱠᱛᱤ ᱫᱚ ᱩᱱ ᱨᱮᱜᱮ ᱡᱟᱹᱨᱩᱲᱚᱜᱼᱟ ᱡᱚᱠᱷᱚᱱ ᱤᱭᱩᱱᱤᱵᱷᱟᱨᱥᱤᱴᱤ ᱠᱚᱨᱮ, ᱠᱳᱞᱠᱟᱛᱟ ᱠᱚᱨᱮ ᱟᱵᱚᱨᱮᱱ ᱥᱴᱩᱰᱮᱱᱴ ᱠᱚᱠᱚ ᱪᱟᱞᱟᱜ ᱠᱟᱱᱟ, ᱵᱤᱵᱷᱤᱱᱱᱚ ᱨᱚᱠᱚᱢ ᱦᱮᱨᱮᱥᱢᱮᱱᱴ ᱦᱩᱭᱩᱜ ᱠᱟᱱᱟ, ᱠᱷᱚᱵᱚᱨ ᱠᱟᱜᱚᱡᱽ ᱨᱮ ᱯᱨᱟᱭ ᱜᱮᱵᱚᱱ ᱟᱸᱡᱚᱢ ᱧᱟᱢᱟ᱾ ᱠᱚᱠᱷᱚᱱᱳ ᱥᱠᱚᱞᱟᱨᱥᱤᱯ ᱱᱤᱭᱮ, ᱠᱚᱠᱷᱚᱱᱳ ᱦᱳᱥᱴᱮᱞ ᱱᱤᱭᱮ, ᱠᱚᱠᱷᱚᱱᱳ ᱨᱮᱜᱤᱝ, ᱵᱤᱵᱷᱤᱱᱱᱚ ᱨᱚᱠᱚᱢ ᱱᱩᱠᱩ ᱫᱤᱠᱩ ᱥᱚᱢᱟᱡᱽ ᱴᱷᱮᱱ ᱠᱷᱚᱱ ᱟᱹᱫᱤᱵᱟᱹᱥᱤ ᱥᱴᱩᱰᱮᱱᱴ ᱠᱚ ᱱᱟᱦᱟᱪᱟᱨ ᱦᱚᱪᱚᱜ ᱠᱟᱱᱟ ᱠᱚ᱾ ᱚᱞᱚᱜ ᱯᱟᱲᱦᱟᱜ ᱫᱤᱠ ᱫᱤᱭᱮ ᱡᱩᱫᱤ ᱠᱷᱩᱵ ᱵᱷᱟᱹᱜᱤ ᱥᱴᱩᱰᱮᱱᱴ ᱮ ᱛᱟᱦᱮᱱ ᱠᱷᱟᱱ, ᱪᱤᱠᱟᱛᱮ ᱱᱩᱭ ᱥᱴᱩᱰᱮᱱᱴ ᱟᱨᱚ ᱞᱟᱛᱟᱨ ᱥᱮᱫ, ᱟᱨᱚ ᱚᱸᱰᱮ ᱜᱮ ᱡᱟᱛᱮ ᱛᱟᱦᱮᱱ ᱢᱟ, ᱡᱟᱛᱮ ᱵᱟᱠᱚ ᱞᱟᱦᱟ ᱦᱚᱪᱚᱣᱟᱭ ᱢᱟ, ᱱᱚᱝᱠᱟᱱᱟᱜ ᱯᱚᱞᱤᱥᱤ ᱠᱤᱱᱛᱩ ᱟᱹᱰᱤ ᱟᱸᱴ ᱪᱟᱞᱟᱜ, ᱵᱷᱤᱛᱨᱤ ᱵᱷᱤᱛᱨᱤ ᱛᱮ ᱟᱹᱰᱤ ᱟᱸᱴ ᱪᱟᱞᱟᱜ ᱠᱟᱱᱟ ᱱᱤᱛ ᱦᱚᱸ᱾ ᱛᱚ ᱱᱚᱣᱟ ᱠᱚ ᱨᱩᱠᱷᱟᱹᱣ ᱞᱟᱹᱜᱤᱫ, ᱱᱚᱣᱟ ᱠᱚ ᱟᱴᱠᱟᱣ ᱞᱟᱹᱜᱤᱫ, ᱱᱚᱣᱟ ᱠᱚ ᱴᱮᱠᱟᱣ ᱫᱟᱨᱟᱢ ᱞᱟᱹᱜᱤᱫ ᱥᱴᱩᱰᱮᱱᱴ ᱠᱚ ᱟᱯᱮ ᱠᱚ ᱞᱟᱦᱟ ᱦᱤᱡᱩᱜ ᱦᱩᱭᱩᱜ ᱛᱟᱯᱮᱭᱟ᱾ ᱞᱟᱦᱟ ᱦᱤᱡᱩᱜ ᱢᱟᱱᱮ ᱥᱚᱝᱜᱚᱴᱷᱚᱱ ᱛᱮᱭᱟᱨ ᱦᱩᱭᱩᱜ ᱛᱟᱯᱮᱭᱟ᱾ ᱵᱤᱵᱷᱤᱱᱱᱚ ᱡᱟᱭᱜᱟ ᱨᱮ ᱡᱮᱢᱚᱱ ᱰᱟᱠᱛᱟᱨ ᱫᱟᱭ ᱞᱟᱹᱭ ᱠᱮᱫᱟ, ᱮᱥᱴᱤ ᱥᱟᱨᱴᱤᱯᱷᱤᱠᱮᱴ ᱠᱚ ᱫᱟᱹᱵᱤᱭᱮᱫᱟ ᱡᱮ ᱮᱥᱴᱤ ᱦᱟᱛᱟᱣ ᱞᱟᱹᱜᱤᱫ, ᱡᱩᱫᱤ ᱮᱥᱴᱤ ᱠᱚ ᱧᱟᱢᱟ, ᱥᱮ ᱱᱚᱛᱮ ᱟᱵᱟᱨ ᱱᱚᱛᱮ ᱟᱭᱢᱟ ᱨᱚᱠᱚᱢ ᱱᱚᱝᱠᱟ ᱯᱷᱮᱠ ᱮᱥᱴᱤ ᱯᱩᱨᱟᱹ ᱯᱚᱥᱪᱤᱢ ᱵᱚᱝᱜᱚ ᱨᱮ ᱥᱟᱱᱟᱢ ᱡᱟᱭᱜᱟ ᱨᱮ ᱟᱹᱰᱤ ᱢᱩᱦᱤᱢ ᱡᱟᱭᱜᱟ ᱨᱮᱵᱚᱱ ᱛᱤᱸᱜᱩᱱᱟ᱾ ᱟᱵᱚᱣᱟᱜ ᱩᱯᱨᱩᱢ ᱢᱮᱱ ᱵᱤᱵᱷᱤᱱᱱᱚ ᱡᱟᱭᱜᱟ ᱨᱮ ᱯᱚᱨᱤᱠᱠᱷᱟᱧ ᱮᱢ ᱮᱫᱟ, ᱱᱚᱣᱟ ᱜᱮ ᱵᱟᱹᱭ ᱵᱟᱹᱭ ᱛᱮ ᱦᱚᱭᱛᱳ ᱟᱸᱥ ᱱᱤᱨᱟᱥ ᱪᱟᱵᱟᱜ ᱛᱟᱵᱚᱱᱟ ᱮᱠᱫᱚᱢ᱾ ᱛᱚ ᱚᱱᱟᱛᱮ ᱯᱨᱚᱛᱮᱠ ᱡᱟᱭᱜᱟ ᱨᱮᱱ ᱥᱴᱩᱰᱮᱱᱴ ᱠᱚ ᱡᱟᱦᱟᱸᱭ ᱠᱚ ᱯᱟᱲᱦᱟᱜ ᱠᱟᱱᱟ, ᱟᱯᱮ ᱜᱮ ᱫᱟᱭᱤᱛᱛᱚ ᱦᱟᱛᱟᱣ ᱦᱩᱭᱩᱜ ᱛᱟᱯᱮᱭᱟ, ᱵᱤᱵᱷᱤᱱᱱᱚ ᱠᱚᱞᱮᱡᱽ ᱥᱟᱶ ᱜᱟᱞᱢᱟᱨᱟᱣ ᱦᱩᱭᱩᱜ ᱛᱟᱯᱮᱭᱟ, ᱥᱟᱨᱟ ᱯᱚᱥᱪᱤᱢ ᱵᱟᱝᱞᱟ ᱨᱮᱱ ᱠᱚᱞᱮᱡᱽ ᱨᱮᱱ ᱥᱴᱩᱰᱮᱱᱴ ᱠᱚ ᱥᱟᱶ ᱜᱟᱞᱢᱟᱨᱟᱣ ᱦᱩᱭᱩᱜ ᱛᱟᱯᱮᱭᱟ᱾ ᱢᱤᱫᱴᱮᱱ ᱯᱞᱟᱴᱯᱷᱚᱨᱢ ᱨᱮ ᱟᱹᱜᱩ ᱨᱮᱱᱟᱜ ᱫᱚᱨᱠᱟᱨ ᱢᱮᱱᱟᱜᱼᱟ᱾ ᱛᱮᱦᱮᱧ ᱵᱟᱸᱠᱩᱲᱟ ᱨᱮ ᱱᱚᱰᱮ ᱢᱤᱴᱤᱝ ᱦᱩᱭᱩᱜ ᱠᱟᱱᱟ, ᱡᱟᱹᱨᱩᱲ ᱦᱩᱭ ᱞᱮᱱᱠᱷᱟᱱ ᱦᱤᱡᱩᱜ ᱠᱟᱱ ᱫᱤᱱ ᱨᱮ ᱠᱳᱞᱠᱟᱛᱟ ᱵᱟᱡᱟᱨ ᱨᱮ ᱞᱟᱹᱴᱩ ᱥᱚᱢᱟᱵᱮᱥ ᱠᱚᱨᱟᱣ ᱦᱩᱭᱩᱜ ᱛᱟᱯᱮᱭᱟ, ᱡᱟᱹᱨᱩᱲ ᱦᱩᱭ ᱞᱮᱱᱠᱷᱟᱱ ᱫᱤᱞᱞᱤ ᱪᱟᱞᱟᱜ ᱦᱩᱭᱩᱜ ᱛᱟᱯᱮᱭᱟ᱾ ᱟᱯᱮ ᱯᱮ ᱞᱟᱦᱟ ᱞᱮᱱᱠᱷᱟᱱ ᱟᱞᱮ ᱡᱟᱦᱟᱸᱭ ᱠᱚ ᱢᱮᱱᱟᱜ ᱞᱮᱭᱟ, ᱡᱟᱹᱨᱩᱲ ᱞᱮ ᱜᱚᱲᱚᱜᱼᱟ, ᱡᱟᱹᱨᱩᱲ ᱞᱟᱦᱟ ᱟᱯᱮ ᱥᱟᱶ ᱞᱮ ᱛᱟᱦᱮᱱᱟ᱾ ᱛᱟᱦᱮᱸ ᱠᱟᱛᱮ ᱢᱤᱫ ᱥᱚᱸᱜᱮ ᱛᱮ ᱰᱟᱦᱟᱨ ᱨᱮ ᱯᱷᱮᱰᱚᱜ ᱦᱩᱭᱩᱜᱼᱟ᱾ ᱠᱳᱱᱳ ᱜᱷᱚᱴᱚᱱᱟ ᱡᱩᱫᱤ ᱜᱷᱚᱴᱟᱜᱼᱟ, ᱠᱳᱱᱳ ᱨᱚᱠᱚᱢ ᱥᱴᱩᱰᱮᱱᱴ ᱠᱚᱞᱮᱡᱽ ᱨᱮ ᱡᱩᱫᱤ ᱠᱳᱱᱳ ᱨᱚᱠᱚᱢ ᱜᱷᱚᱴᱚᱱᱟ ᱜᱷᱚᱴᱟᱜᱼᱟ, ᱵᱷᱤᱡᱤᱴ ᱞᱟᱹᱜᱤᱫ ᱚᱱᱛᱚᱛᱚ ᱟᱥᱟ ᱥᱚᱝᱜᱚᱴᱷᱚᱱ ᱥᱟᱨᱟ ᱵᱷᱟᱨᱚᱛ ᱵᱚᱨᱥᱮ ᱡᱩᱲᱮ ᱪᱟᱞᱟᱜ ᱢᱟ, ᱱᱚᱝᱠᱟ ᱢᱤᱫ ᱫᱤᱱ ᱦᱤᱞᱳᱜ ᱛᱮᱭᱟᱨ ᱦᱩᱭᱩᱜ ᱛᱟᱯᱮᱭᱟ᱾ ᱠᱳᱱᱳ ᱡᱟᱭᱜᱟ ᱨᱮ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ, ᱠᱳᱱᱳ ᱡᱟᱭᱜᱟ ᱨᱮ ᱩᱪᱪᱷᱮᱫ ᱪᱟᱞᱟᱜ ᱠᱟᱱᱟ, ᱠᱳᱱᱳ ᱡᱟᱭᱜᱟ ᱨᱮ ᱦᱳᱥᱴᱮᱞ ᱴᱷᱤᱠ ᱢᱚᱛᱚ ᱪᱟᱞᱟᱜ ᱠᱟᱱᱟ ᱥᱮ ᱵᱟᱝ, ᱵᱚᱪᱷᱚᱨ ᱨᱮ ᱵᱟᱨᱭᱟ ᱯᱮᱭᱟ ᱠᱟᱛᱮ ᱵᱷᱤᱡᱤᱴ ᱚᱱᱛᱚᱛᱚ ᱥᱴᱩᱰᱮᱱᱴ ᱠᱷᱚᱱ ᱪᱟᱞᱟᱜ ᱦᱩᱭᱩᱜ ᱛᱟᱯᱮᱭᱟ, ᱧᱮᱞ ᱟᱹᱜᱩ ᱦᱩᱭᱩᱜ ᱛᱟᱯᱮᱭᱟ, ᱚᱱᱟ ᱤᱫᱤ ᱠᱟᱛᱮ ᱨᱤᱯᱳᱨᱴᱤᱝ ᱛᱮᱭᱟᱨ ᱦᱩᱭᱩᱜ ᱛᱟᱯᱮᱭᱟ, ᱵᱤᱵᱷᱤᱱᱱᱚ ᱠᱟᱜᱚᱡᱽ ᱨᱮ, ᱵᱤᱵᱷᱤᱱᱱᱚ ᱥᱳᱥᱟᱞ ᱢᱤᱰᱤᱭᱟ ᱨᱮ, ᱮᱵᱚᱝ ᱥᱟᱶᱛᱮ ᱥᱚᱝᱜᱚᱴᱷᱚᱱ ᱦᱚᱛᱮᱡ ᱛᱮ, ᱵᱤᱵᱷᱤᱱᱱᱚ ᱥᱚᱝᱜᱚᱴᱷᱚᱱ ᱦᱚᱛᱮᱡ ᱛᱮ ᱟᱯᱮ ᱚᱸᱰᱮ ᱞᱟᱹᱲᱦᱟᱹᱭ ᱛᱮᱭᱟᱨ ᱦᱩᱭᱩᱜ ᱛᱟᱯᱮᱭᱟ᱾ ᱱᱚᱣᱟ ᱪᱟᱞᱟᱣ ᱮᱱᱟ ᱢᱤᱫ ᱥᱚᱝᱜᱚᱴᱷᱚᱱ ᱥᱮᱫ᱾ ᱥᱚᱝᱜᱚᱴᱷᱚᱱ ᱡᱩᱫᱤ ᱵᱟᱝ ᱛᱟᱦᱮᱱᱟ, ᱦᱤᱡᱩᱜ ᱠᱟᱱ ᱫᱤᱱ ᱨᱮᱱ ᱟᱵᱚᱨᱮᱱ ᱥᱴᱩᱰᱮᱱᱴ ᱠᱚᱦᱚᱸ ᱵᱟᱹᱭ ᱵᱟᱹᱭ ᱛᱮᱠᱚ ᱪᱷᱤᱛᱤᱨ ᱵᱤᱛᱤᱨ ᱪᱟᱵᱟᱜᱼᱟ᱾ ᱛᱚ ᱥᱚᱝᱜᱚᱴᱷᱚᱱ ᱡᱟᱹᱨᱩᱲᱟ, ᱱᱚᱣᱟ ᱡᱮᱢᱚᱱ ᱢᱤᱫ ᱥᱮᱫ, ᱟᱨ ᱱᱚᱣᱟ ᱦᱚᱸ ᱡᱮᱢᱚᱱ ᱢᱤᱫᱴᱮᱱ ᱟᱹᱫᱤᱵᱟᱹᱥᱤ ᱥᱚᱢᱟᱡᱽ ᱡᱩᱫᱟᱹ ᱜᱮᱭᱟ᱾ ᱮᱴᱟᱜ ᱠᱚᱣᱟᱜ ᱚᱞᱚᱜ ᱯᱟᱲᱦᱟᱜ ᱯᱮ ᱥᱮᱬᱟᱭᱮᱫᱟ, ᱚᱱᱟ ᱚᱞᱚᱜ ᱯᱟᱲᱦᱟᱜ ᱛᱟᱞᱟ ᱨᱮᱜᱮ ᱟᱵᱚᱣᱟᱜ ᱥᱚᱢᱟᱡᱽ ᱦᱚᱸ ᱠᱤᱱᱛᱩ ᱥᱮᱸᱫᱽᱨᱟ ᱧᱟᱢ ᱦᱩᱭᱩᱜᱼᱟ᱾ ᱪᱮᱫ ᱞᱮᱠᱟᱛᱮ ᱯᱮ ᱥᱮᱸᱫᱽᱨᱟ ᱧᱟᱢᱟ? ᱠᱷᱟᱹᱞᱤ ᱛᱚ ᱥᱤᱞᱮᱵᱟᱥ ᱨᱮᱱᱟᱜ ᱡᱟ ᱢᱮᱱᱟᱜᱼᱟ, ᱚᱱᱟ ᱥᱤᱞᱮᱵᱟᱥ ᱨᱮᱱᱟᱜ ᱰᱤᱜᱽᱨᱤ ᱯᱮᱪᱷᱚᱱ ᱨᱮ ᱫᱟᱹᱲ ᱞᱟᱹᱜᱤᱫ ᱱᱟᱢᱵᱟᱨ ᱪᱤᱠᱟᱛᱮ ᱡᱟᱹᱥᱛᱤ ᱵᱚᱱ ᱧᱟᱢᱟ, ᱱᱤᱭᱟᱹ ᱜᱮ ᱮᱰᱩᱠᱮᱥᱚᱱ ᱨᱮᱱᱟᱜ ᱢᱮᱱ ᱱᱤᱛᱚᱜ ᱯᱟᱨᱴ ᱦᱩᱭ ᱠᱟᱱᱟ᱾ ᱰᱤᱜᱽᱨᱤ ᱡᱮᱢᱚᱱ ᱡᱟᱹᱨᱩᱲᱟ, ᱛᱮᱢᱚᱱ ᱟᱵᱚᱣᱟᱜ ᱥᱚᱢᱟᱡᱽ ᱦᱚᱸ ᱡᱟᱹᱨᱩᱲᱟ᱾ ᱟᱵᱚᱣᱟᱜ ᱥᱚᱢᱟᱡᱽ ᱦᱚᱸ ᱡᱟᱹᱨᱩᱲᱟ᱾ ᱡᱮᱢᱚᱱᱤᱧ ᱞᱟᱹᱭᱟ ᱡᱮ ᱟᱵᱚᱣᱟᱜ ᱥᱚᱢᱟᱡᱽ ᱥᱟᱶ, ᱚᱞᱚᱜ ᱯᱟᱲᱦᱟᱜ ᱥᱟᱶ ᱟᱹᱰᱤ ᱫᱤᱱ ᱥᱮᱫᱟᱭ ᱦᱚᱲ ᱚᱞᱚᱜ ᱯᱟᱲᱦᱟᱜ ᱵᱟᱠᱚ ᱵᱟᱲᱟᱭ ᱠᱟᱱ ᱛᱟᱦᱮᱱᱟ, ᱢᱮᱱᱠᱷᱟᱱ ᱱᱚᱣᱟ ᱫᱚᱠᱚ ᱵᱟᱲᱟᱭ ᱠᱟᱱ ᱛᱟᱦᱮᱸ ᱠᱟᱱᱟ ᱡᱮ ᱤᱯᱤᱞ ᱛᱤᱱ ᱡᱚᱠᱷᱚᱡ ᱠᱚ ᱨᱟᱠᱟᱵᱟ, ᱛᱤᱱ ᱡᱚᱠᱷᱚᱡ ᱠᱚ ᱦᱟᱹᱥᱩᱨᱚᱜᱼᱟ, ᱱᱩᱭ ᱤᱯᱤᱞᱟᱜ ᱧᱩᱛᱩᱢ ᱫᱚ ᱪᱮᱫ ᱠᱟᱱᱟ, ᱪᱮᱫ ᱠᱟᱱ ᱛᱟᱭᱟ ᱠᱟᱹᱢᱤ, ᱛᱤᱱ ᱡᱚᱠᱷᱚᱡ ᱧᱮᱞ ᱧᱟᱢᱚᱜᱼᱟ, ᱡᱚᱛᱚ ᱠᱚ ᱞᱟᱹᱭ ᱫᱟᱲᱮᱭᱟᱜ ᱠᱟᱱ ᱛᱟᱦᱮᱸ ᱠᱟᱱᱟ᱾ ᱱᱤᱭᱟᱹ ᱜᱮᱛᱚ ᱵᱷᱩᱜᱳᱞ ᱵᱚᱱ ᱯᱟᱲᱦᱟᱣᱟ᱾ ᱵᱷᱩᱜᱳᱞ ᱨᱮ ᱚᱞ ᱛᱚ ᱤᱱᱟᱹ ᱜᱮ ᱛᱟᱦᱮᱱᱟ, ᱥᱚᱯᱛᱚᱨᱥᱤ ᱢᱚᱱᱰᱚᱞ ᱛᱤᱱ ᱡᱚᱠᱷᱚᱡ ᱠᱚ ᱧᱮᱞ ᱧᱟᱢᱚᱜᱼᱟ ᱥᱮᱨᱢᱟ ᱨᱮ, ᱛᱤᱱ ᱡᱚᱠᱷᱚᱡ ᱠᱚ, ᱪᱩᱢᱠᱟᱹ ᱤᱯᱤᱞ ᱫᱚ ᱚᱠᱚᱭ ᱠᱟᱱᱟᱭ? ᱟᱵᱚᱨᱮᱱ ᱟᱹᱜᱤᱞ ᱦᱟᱯᱲᱟᱢ ᱠᱚ ᱟᱹᱰᱤ ᱵᱷᱟᱹᱜᱤ ᱞᱮᱠᱟ ᱠᱚ ᱵᱟᱲᱟᱭ ᱠᱟᱱ ᱛᱟᱦᱮᱸ ᱠᱟᱱᱟ᱾ ᱛᱚ ᱱᱚᱣᱟ ᱠᱤ ᱮᱰᱩᱠᱮᱥᱚᱱ ᱵᱟᱝ ᱠᱟᱱᱟ? ᱱᱚᱣᱟ ᱦᱚᱸ ᱮᱰᱩᱠᱮᱥᱚᱱ ᱠᱟᱱᱟ᱾ ᱛᱚ ᱚᱱᱟ ᱮᱰᱩᱠᱮᱥᱚᱱ ᱨᱤᱞᱮᱴᱮᱰ ᱡᱚᱯᱲᱟᱣ ᱦᱩᱭᱩᱜ ᱛᱟᱵᱚᱱᱟ, ᱛᱚᱵᱮ ᱟᱹᱱᱤᱡ ᱜᱮ ᱟᱵᱚᱣᱟᱜ ᱥᱟᱱᱛᱟᱞ ᱥᱚᱢᱟᱡᱽ, ᱟᱹᱫᱤᱵᱟᱹᱥᱤ ᱥᱚᱢᱟᱡᱽ ᱢᱤᱫ ᱫᱤᱱ ᱞᱟᱦᱟ ᱥᱮᱫ ᱪᱟᱞᱟᱜᱼᱟ᱾ ᱡᱩᱫᱤ ᱵᱳᱭ ᱯᱟᱲᱦᱟᱣ ᱠᱟᱛᱮ ᱠᱚᱭᱮᱠ ᱯᱟᱛᱟ ᱢᱩᱠᱷᱚᱥᱛᱚ ᱠᱟᱛᱮ ᱡᱩᱫᱤ ᱤᱯᱤᱞ ᱨᱮᱭᱟᱜ ᱧᱩᱛᱩᱢ ᱵᱚᱱ ᱥᱮᱬᱟᱭᱟ, ᱛᱟᱦᱚᱞᱮ ᱫᱚ ᱵᱟᱝ ᱦᱩᱭᱩᱜᱼᱟ᱾ ᱦᱤᱡᱩᱜ ᱠᱟᱱ ᱫᱤᱱ ᱨᱮ ᱜᱚᱵᱮᱥᱚᱱᱟ ᱛᱮᱭᱟᱨ ᱦᱩᱭᱩᱜ ᱛᱟᱯᱮᱭᱟ ᱡᱮ ᱟᱹᱜᱤᱞ ᱦᱟᱯᱲᱟᱢ ᱠᱚ ᱪᱮᱫ ᱠᱚᱠᱚ ᱵᱟᱲᱟᱭ ᱠᱟᱱ ᱛᱟᱦᱮᱸ ᱠᱟᱱᱟ, ᱛᱤᱦᱤᱧ ᱟᱵᱚᱣᱟᱜ ᱥᱚᱢᱟᱡᱽ ᱱᱚᱣᱟ ᱨᱤᱞᱮᱴᱮᱰ ᱟᱹᱜᱩᱭ ᱦᱩᱭᱩᱜ ᱛᱟᱵᱚᱱᱟ᱾ ᱠᱤᱪᱷᱩ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱟᱵᱚᱣᱟᱜ ᱥᱚᱢᱟᱡᱽ ᱨᱮ ᱯᱨᱚᱛᱮᱠ ᱫᱤᱠ ᱛᱟᱦᱮᱸ ᱠᱟᱱᱟ, ᱯᱨᱚᱛᱮᱠ ᱫᱤᱠ ᱵᱟᱹᱭ ᱵᱟᱹᱭ ᱛᱮ ᱟᱵᱚᱣᱟᱜ ᱥᱚᱢᱟᱡᱽ ᱠᱚ ᱦᱤᱲᱤᱧ ᱦᱚᱪᱚᱭᱮᱫ ᱵᱚᱱᱟ᱾ ᱛᱤᱦᱤᱧ ᱡᱟᱦᱟᱸ ᱛᱚᱛᱷᱟᱠᱚᱛᱷᱤᱛᱚ ᱮᱰᱩᱠᱮᱥᱚᱱ, ᱡᱟᱦᱟᱸ ᱰᱤᱜᱽᱨᱤ ᱯᱮᱪᱷᱚᱱ ᱨᱮᱠᱚ ᱫᱟᱹᱲ ᱮᱫᱟ, ᱰᱤᱜᱽᱨᱤ ᱯᱮᱪᱷᱚᱱ ᱨᱮᱠᱚ ᱫᱟᱹᱲ ᱮᱫᱟ, ᱱᱚᱣᱟ ᱮᱰᱩᱠᱮᱥᱚᱱ ᱡᱟᱦᱟᱸ ᱯᱚᱭᱥᱟ ᱛᱮ ᱠᱤᱨᱤᱧ ᱧᱟᱢᱚᱜ ᱠᱟᱱᱟ ᱮᱰᱩᱠᱮᱥᱚᱱ, ᱱᱚᱣᱟ ᱮᱰᱩᱠᱮᱥᱚᱱ ᱫᱚ ᱤᱧ ᱫᱚᱧ ᱢᱚᱱᱮᱭᱟ ᱡᱮ ᱵᱟᱝ ᱡᱟᱹᱨᱩᱲᱟ᱾ ᱰᱤᱜᱽᱨᱤ ᱡᱟᱹᱨᱩᱲ ᱜᱮᱭᱟ, ᱢᱮᱱᱠᱷᱟᱱ ᱥᱟᱶ ᱥᱟᱶᱛᱮ ᱟᱵᱚᱣᱟᱜ ᱥᱚᱢᱟᱡᱽ ᱨᱮᱱᱟᱜ ᱫᱤᱠ ᱦᱚᱸ ᱡᱟᱹᱨᱩᱲ ᱢᱮᱱᱟᱜ ᱛᱟᱵᱚᱱᱟ, ᱥᱚᱢᱟᱡᱽ ᱨᱮᱭᱟᱜ ᱵᱷᱟᱹᱜᱤ ᱫᱤᱠ ᱦᱚᱸ ᱵᱟᱲᱟᱭ ᱡᱟᱹᱨᱩᱲ ᱢᱮᱱᱟᱜ ᱛᱟᱵᱚᱱᱟ᱾ ᱚᱱᱟ ᱞᱟᱹᱜᱤᱫ ᱟᱯᱮ ᱠᱚ ᱡᱟᱦᱟᱸᱭ ᱯᱮ ᱯᱟᱲᱦᱟᱜ ᱠᱟᱱᱟ, ᱜᱚᱵᱮᱥᱚᱱᱟ ᱞᱟᱹᱜᱤᱫ ᱞᱟᱦᱟ ᱦᱤᱡᱩᱜ ᱦᱩᱭᱩᱜ ᱛᱟᱯᱮᱭᱟ᱾ ᱚᱞᱚᱜ ᱯᱟᱲᱦᱟᱜ ᱥᱟᱶ ᱥᱟᱶ ᱛᱮᱦᱚᱸ ᱜᱚᱵᱮᱥᱚᱱᱟ ᱠᱚᱨᱟᱣ ᱦᱩᱭᱩᱜ ᱛᱟᱯᱮᱭᱟ᱾ ᱛᱤᱦᱤᱧ ᱵᱤᱵᱷᱤᱱᱱᱚ ᱤᱭᱩᱱᱤᱵᱷᱟᱨᱥᱤᱴᱤ ᱨᱮ ᱥᱟᱱᱛᱟᱲᱤ ᱚᱞᱚᱜ ᱯᱟᱲᱦᱟᱜ ᱠᱚ ᱥᱮᱬᱟᱭᱮᱫ ᱠᱟᱱ ᱜᱮᱭᱟ, ᱟᱵᱚᱨᱮᱱ ᱚᱞᱚᱜ ᱜᱤᱫᱽᱨᱟᱹ ᱠᱚ ᱪᱟᱞᱟᱜ ᱠᱟᱱ ᱜᱮᱭᱟ, ᱢᱮᱱᱠᱷᱟᱱ ᱮᱸᱰᱮ ᱫᱷᱟᱹᱵᱤᱡ ᱜᱮ᱾ ᱤᱱᱟᱹ ᱯᱚᱨᱮ ᱵᱟᱹᱭ ᱵᱟᱹᱭ ᱛᱮ ᱛᱷᱚᱲᱟ ᱜᱟᱱ ᱪᱟᱹᱠᱨᱤ ᱠᱚ ᱧᱟᱢ ᱠᱮᱫᱟ, ᱧᱟᱢ ᱠᱟᱛᱮ ᱟᱵᱟᱨ ᱥᱚᱢᱟᱡᱽ ᱠᱷᱚᱱ ᱡᱟᱹᱱᱤᱡ ᱚᱠᱟ ᱨᱮᱪᱚ ᱵᱤᱪᱷᱤᱱᱱᱚᱜ ᱠᱟᱱᱟ᱾ ᱱᱚᱣᱟ ᱵᱤᱪᱷᱤᱱᱱᱚ ᱡᱟᱛᱮ ᱵᱟᱝ ᱦᱩᱭᱩᱜ ᱢᱟ, ᱟᱵᱚᱣᱟᱜ ᱥᱚᱢᱟᱡᱽ ᱥᱟᱶ ᱵᱩᱡᱷᱟᱹᱣ ᱦᱩᱭᱩᱜ ᱛᱟᱵᱚᱱᱟ᱾ ᱡᱟᱭᱦᱳᱠ, ᱡᱟᱹᱥᱛᱤ ᱠᱟᱛᱷᱟ ᱵᱟᱹᱧ ᱞᱟᱹᱭᱟ, ᱱᱤᱭᱟᱹᱜᱤᱧ ᱞᱟᱹᱭᱟ ᱢᱩᱪᱟᱹᱫ ᱨᱮ, ᱚᱞᱚᱜ ᱯᱟᱲᱦᱟᱜ ᱥᱮᱬᱟᱭ ᱦᱩᱭᱩᱜ ᱛᱟᱵᱚᱱᱟ, ᱚᱞᱚᱜ ᱯᱟᱲᱦᱟᱜ ᱥᱮᱬᱟ ᱠᱟᱛᱮ ᱞᱟᱦᱟ ᱪᱟᱞᱟᱣ ᱦᱩᱭᱩᱜ ᱛᱟᱵᱚᱱᱟ, ᱥᱟᱶ ᱥᱟᱶᱛᱮ ᱟᱵᱚᱣᱟᱜ ᱥᱚᱢᱟᱡᱽ ᱦᱚᱸ ᱧᱮᱞ ᱦᱩᱭᱩᱜ ᱛᱟᱵᱚᱱᱟ, ᱥᱚᱢᱟᱡᱽ ᱵᱟᱠᱷᱨᱟ ᱛᱮ ᱦᱩᱫᱤᱥ ᱦᱩᱭᱩᱜ ᱛᱟᱵᱚᱱᱟ, ᱟᱵᱚᱣᱟᱜ ᱟᱹᱨᱤᱪᱟᱹᱞᱤ ᱵᱟᱠᱷᱨᱟ ᱛᱮ ᱦᱩᱫᱤᱥ ᱦᱩᱭᱩᱜ ᱛᱟᱵᱚᱱᱟ᱾ ᱟᱭᱢᱟ ᱫᱤᱠ ᱢᱮᱱᱟᱜᱼᱟ, ᱟᱭᱢᱟ ᱫᱤᱠ ᱢᱮᱱᱟᱜᱼᱟ, ᱚᱱᱟ ᱫᱤᱠ ᱯᱨᱚᱪᱩᱨ ᱫᱤᱠ ᱢᱮᱱᱟᱜᱼᱟ᱾ ᱱᱚᱣᱟ ᱫᱤᱠ ᱟᱵᱚᱨᱮᱱ ᱦᱚᱲ ᱵᱟᱝ ᱠᱚ ᱯᱟᱸᱡᱟ ᱧᱟᱢ ᱫᱟᱲᱮᱭᱟᱜ ᱠᱟᱱᱟ᱾ ᱠᱷᱟᱹᱞᱤ ᱦᱟᱭ ᱥᱠᱩᱞ ᱢᱟᱥᱴᱟᱨ, ᱛᱷᱚᱲᱟ ᱜᱟᱱ ᱰᱟᱠᱛᱟᱨ, ᱛᱷᱚᱲᱟ ᱜᱟᱱ ᱠᱞᱟᱨᱠ, ᱛᱷᱚᱲᱟ ᱜᱟᱱ ᱰᱤ ᱜᱨᱩᱯ, ᱱᱮᱜᱼᱮ ᱱᱤᱭᱟᱹ ᱠᱚ ᱪᱟᱹᱠᱨᱤ ᱨᱮᱜᱮ ᱥᱤᱢᱟᱵᱚᱫᱽᱫᱷᱚ ᱵᱚᱱ ᱛᱟᱦᱮᱱ ᱠᱟᱱᱟ᱾ ᱤᱱᱟᱹ ᱠᱷᱚᱱ ᱵᱟᱨᱦᱮ ᱵᱟᱝ ᱵᱚᱱ ᱩᱰᱩᱝ ᱫᱟᱲᱮᱭᱟᱜ ᱠᱟᱱᱟ᱾ ᱱᱚᱣᱟ ᱠᱷᱚᱱ ᱵᱟᱨᱦᱮ ᱩᱰᱩᱝᱚᱜ ᱦᱩᱭᱩᱜ ᱛᱟᱵᱚᱱᱟ᱾ ᱱᱚᱣᱟ ᱠᱚ ᱵᱟᱨᱦᱮ ᱡᱚᱛᱚ ᱠᱷᱚᱱ ᱵᱟᱵᱚᱱ ᱦᱩᱫᱤᱥᱚᱜᱼᱟ, ᱟᱵᱚ ᱵᱚᱱ ᱵᱟᱲᱟᱭᱟ ᱡᱮ ᱴᱟᱠᱟ ᱠᱩᱲᱤ ᱟᱵᱚᱣᱟᱜ ᱚᱨᱛᱷᱚᱱᱳᱭᱛᱤᱠ ᱚᱵᱚᱥᱛᱷᱟ ᱟᱹᱰᱤ ᱜᱮ ᱠᱷᱟᱨᱟᱯ ᱜᱮᱭᱟ, ᱮᱱᱛᱮ ᱨᱮᱦᱚᱸ ᱩᱰᱩᱠᱚᱜ ᱦᱩᱭᱩᱜ ᱛᱟᱵᱚᱱᱟ᱾ ᱱᱚᱣᱟ ᱫᱚ ᱢᱚᱱᱮ ᱨᱮᱱᱟᱜ ᱡᱳᱨ ᱠᱮᱴᱮᱡ ᱫᱚᱦᱚ ᱠᱟᱛᱮ ᱩᱰᱩᱠᱚᱜ ᱦᱩᱭᱩᱜ ᱛᱟᱵᱚᱱᱟ᱾ ᱡᱩᱫᱤ ᱵᱟᱝ ᱵᱚᱱ ᱩᱰᱩᱝ ᱫᱟᱲᱮᱭᱟᱜᱼᱟ, ᱴᱷᱤᱠ ᱮᱸᱰᱮ ᱫᱷᱟᱹᱵᱤᱡ ᱜᱮ ᱥᱤᱢᱟᱵᱚᱫᱽᱫᱷᱚ ᱵᱚᱱ ᱛᱟᱦᱮᱱᱟ᱾ ᱟᱨ ᱱᱩᱠᱩ ᱡᱟᱦᱟᱸᱭ ᱯᱚᱞᱤᱴᱤᱠᱮᱞ ᱨᱮᱱ ᱫᱚᱞ, ᱠᱮᱱᱫᱨᱚ ᱨᱮᱢ ᱞᱟᱹᱭ, ᱨᱟᱡᱽᱡᱚ ᱥᱚᱨᱠᱟᱨᱮᱢ ᱞᱟᱹᱭ, ᱱᱩᱠᱩ ᱯᱚᱞᱤᱴᱤᱠᱮᱞ ᱫᱚᱞ ᱱᱮᱰᱮ ᱥᱤᱢᱟᱵᱚᱫᱽᱫᱷᱚ ᱫᱚᱦᱚ ᱞᱟᱹᱜᱤᱫ ᱜᱮᱠᱚ ᱠᱩᱨᱩᱢᱩᱴᱩᱭᱟ᱾ ᱡᱟ ᱩᱰᱤᱡ ᱪᱟᱯᱩ ᱡᱩᱲᱩ ᱞᱮᱠᱟ ᱠᱚ ᱮᱢᱟ ᱵᱚᱱᱟ, ᱤᱱᱟᱹ ᱛᱮᱜᱮ ᱥᱟᱱᱛᱚ ᱛᱟᱦᱮᱸ ᱦᱩᱭᱩᱜ ᱛᱟᱵᱚᱱᱟ᱾ ᱡᱩᱫᱤ ᱵᱟᱝ ᱵᱚᱱ ᱞᱟᱦᱟᱜᱼᱟ, ᱵᱟᱝ ᱵᱚᱱ ᱦᱤᱡᱩᱜᱼᱟ᱾ ᱟᱵᱚ ᱡᱩᱫᱤ ᱪᱩᱯᱪᱟᱯ ᱱᱤᱡᱮᱨᱟᱜ ᱯᱟᱲᱦᱟᱣ ᱠᱟᱛᱮ ᱡᱟ ᱩᱰᱤᱡ ᱪᱟᱹᱠᱨᱤ ᱛᱟᱦᱮᱸ ᱠᱟᱛᱮ ᱵᱚᱱ ᱛᱷᱤᱨ ᱛᱷᱟᱨ ᱮᱱᱟ, ᱵᱟᱥ, ᱛᱟᱦᱚᱞᱮ ᱤᱱᱟᱹ ᱚᱵᱫᱤ ᱜᱮᱵᱚᱱ ᱛᱟᱦᱮᱱᱟ᱾ ᱦᱤᱡᱩᱜ ᱠᱟᱱ ᱫᱤᱱ ᱨᱮ ᱟᱵᱚ ᱠᱚᱣᱟᱜ, ᱟᱵᱚ ᱠᱚᱨᱮᱱ ᱜᱤᱫᱟᱹᱨ ᱯᱤᱫᱟᱹᱨ ᱡᱟᱦᱟᱸᱭ ᱠᱚᱠᱚ ᱦᱟᱨᱟᱜ ᱠᱟᱱᱟ, ᱩᱱᱠᱩ ᱞᱟᱹᱜᱤᱫ ᱟᱵᱚ ᱪᱮᱫ ᱵᱚᱱ ᱫᱚᱦᱚ ᱦᱚᱴᱚ ᱠᱟᱜᱼᱟ, ᱪᱮᱫ ᱵᱚᱱ ᱠᱚᱨᱟᱣ ᱦᱚᱴᱚ ᱠᱟᱜᱼᱟ, ᱥᱚᱢᱟᱡᱽ ᱞᱟᱹᱜᱤᱫ ᱪᱮᱫ ᱵᱚᱱ ᱫᱚᱦᱚ ᱦᱚᱴᱚ ᱠᱟᱜᱼᱟ? ᱱᱤᱭᱟᱹ ᱠᱚ ᱞᱟᱹᱜᱤᱫ ᱜᱮ ᱟᱵᱚᱣᱟᱜ ᱞᱟᱡ ᱫᱟᱠᱟ ᱦᱟᱹᱴᱤᱧ ᱠᱟᱛᱮ ᱜᱮ ᱡᱟᱹᱨᱩᱲ ᱦᱩᱭᱩᱜ ᱠᱟᱱ ᱱᱤᱛᱚᱜ ᱠᱚᱨᱟᱣ ᱦᱩᱭᱩᱜ ᱛᱟᱵᱚᱱᱟ᱾ ᱟᱵᱚᱣᱟᱜ ᱱᱚᱝᱠᱟ ᱮᱢᱚᱱ ᱯᱷᱟᱱᱰᱤᱝ ᱚᱵᱚᱥᱛᱷᱟ ᱵᱟᱹᱱᱩᱜᱼᱟ ᱡᱮ ᱯᱨᱚᱪᱩᱨ ᱴᱟᱠᱟ ᱯᱷᱟᱱᱰᱤᱝ ᱦᱩᱭᱩᱜᱼᱟ ᱢᱤᱫᱴᱮᱱ ᱯᱨᱳᱜᱨᱟᱢ ᱠᱚᱨᱟᱣ ᱞᱟᱹᱜᱤᱫ᱾ ᱢᱤᱫᱴᱮᱱ ᱯᱨᱳᱜᱨᱟᱢ ᱠᱚᱨᱟᱣ ᱞᱟᱹᱜᱤᱫ ᱱᱩᱠᱩ ᱥᱴᱩᱰᱮᱱᱴ ᱠᱚ ᱦᱚᱭᱛᱳ ᱵᱷᱟᱜᱤ ᱠᱚ ᱵᱩᱡᱷᱟᱹᱣ ᱫᱟᱲᱮᱭᱟᱜ ᱠᱟᱱᱟ ᱛᱮᱦᱮᱧ ᱡᱮ ᱱᱚᱣᱟ ᱯᱨᱳᱜᱨᱟᱢ, ᱠᱟᱹᱴᱤᱡ ᱪᱩᱞᱩᱝ ᱯᱨᱳᱜᱨᱟᱢ ᱜᱮ ᱪᱮᱫ ᱞᱮᱠᱟ ᱵᱷᱟᱵᱛᱮ ᱛᱟᱵ ᱦᱩᱭᱩᱜ ᱠᱟᱱᱟ, ᱪᱮᱫ ᱞᱮᱠᱟ ᱵᱷᱟᱵᱛᱮ ᱠᱚᱨᱟᱣ ᱦᱩᱭᱩᱜ ᱠᱟᱱᱟ, ᱠᱟᱞᱮᱠᱥᱚᱱ ᱪᱮᱫ ᱞᱮᱠᱟ ᱵᱷᱟᱵᱛᱮ ᱦᱤᱡᱩᱜ ᱠᱟᱱᱟ᱾ ᱟᱹᱰᱤ ᱜᱮ ᱢᱩᱦᱤᱢ ᱚᱵᱚᱥᱛᱷᱟ ᱨᱮ ᱢᱮᱱᱟᱜ ᱵᱚᱱᱟ᱾ ᱛᱮᱦᱮᱧ ᱠᱳᱱᱳ ᱨᱚᱠᱚᱢ ᱞᱟᱹᱴᱩ, ᱵᱟᱝ ᱫᱚ ᱠᱳᱱᱳ ᱠᱳᱢᱯᱟᱱᱤ, ᱵᱟᱝ ᱫᱚ ᱚᱠᱚᱭ ᱵᱮᱵᱽᱥᱟᱫᱟᱨ, ᱵᱟᱝ ᱫᱚ ᱠᱳᱱᱳ ᱡᱟᱦᱟᱸᱭ ᱴᱷᱮᱱ ᱟᱵᱚ ᱦᱟᱛ ᱵᱟᱵᱚᱱ ᱠᱚᱭ ᱫᱟᱲᱮᱭᱟᱠᱚ ᱠᱟᱱᱟ᱾ ᱡᱩᱫᱤ ᱵᱚᱱ ᱠᱚᱭ ᱠᱚᱣᱟ 200, 300, 500, ᱱᱤᱱᱟᱹ ᱫᱷᱟᱹᱵᱤᱡ ᱜᱮ ᱢᱩᱪᱟᱹᱫ ᱮᱱᱟ᱾ ᱤᱱᱟᱹ ᱯᱚᱨᱮ ᱟᱨ ᱠᱤᱱᱛᱩ ᱠᱳᱱᱳ ᱯᱷᱟᱱᱰᱤᱝ ᱵᱟᱹᱱᱩᱜ ᱛᱟᱵᱚᱱᱟ᱾ ᱚᱛᱚᱭᱮᱵ ᱢᱤᱫ ᱥᱮᱫ ᱡᱮᱢᱚᱱ ᱥᱚᱝᱜᱚᱴᱷᱚᱱ, ᱥᱴᱩᱰᱮᱱᱴ ᱥᱚᱝᱜᱚᱴᱷᱚᱱ ᱠᱚᱨᱟᱣ ᱠᱚᱨᱛᱮ ᱜᱮᱞᱮ, ᱥᱴᱩᱰᱮᱱᱴ ᱥᱚᱝᱜᱚᱴᱷᱚᱱ ᱠᱚᱨᱟᱣ ᱠᱚᱨᱛᱮ ᱜᱮᱞᱮ ᱠᱤᱪᱷᱩᱴᱟ ᱦᱚᱞᱮᱣ ᱯᱷᱟᱱᱰᱤᱝ ᱦᱚᱸ ᱫᱚᱨᱠᱟᱨ ᱛᱟᱵᱚᱱᱟ᱾ ᱡᱟᱦᱟᱸ ᱯᱷᱟᱱᱰᱤᱝ ᱚᱠᱟ ᱠᱷᱚᱱ ᱧᱟᱢᱚᱜᱼᱟ? ᱛᱮᱦᱮᱧ ᱯᱷᱟᱱᱰᱤᱝ ᱟᱵᱚ ᱠᱚᱨᱮᱱ ᱡᱟᱦᱟᱸᱭ ᱥᱴᱩᱰᱮᱱᱴ ᱠᱚ ᱛᱮᱦᱮᱧ ᱵᱷᱟᱹᱜᱤ ᱠᱚ ᱨᱮᱡᱟᱞᱴ ᱞᱮᱫᱟ, ᱥᱚᱝᱜᱚᱴᱷᱚᱱ ᱥᱟᱶ ᱡᱚᱯᱲᱟᱣ ᱠᱚ ᱛᱟᱦᱮᱱ ᱠᱟᱱᱟ, ᱯᱨᱚᱛᱮᱠ ᱥᱟᱶ ᱡᱩᱫᱤ ᱨᱤᱞᱮᱴᱮᱰ ᱛᱟᱦᱮᱱᱟ, ᱦᱤᱡᱩᱜ ᱠᱟᱱ ᱫᱤᱱ ᱨᱮᱧ ᱟᱥᱚᱜᱼᱟ ᱩᱱᱠᱩ ᱦᱚᱸ ᱡᱟ ᱩᱰᱤᱡ ᱟᱵᱚ ᱴᱷᱮᱱ ᱯᱷᱟᱱᱰᱤᱝ ᱠᱚ ᱮᱢ ᱫᱟᱲᱮᱭᱟᱜᱼᱟ, ᱟᱯᱮ ᱴᱷᱮᱱ ᱯᱷᱟᱱᱰᱤᱝ ᱠᱚ ᱮᱢ ᱫᱟᱲᱮᱭᱟᱜᱼᱟ᱾ ᱛᱮᱦᱮᱧ ᱱᱚᱝᱠᱟ ᱠᱟᱛᱮ ᱜᱮ ᱦᱤᱡᱩᱜ ᱠᱟᱱ ᱫᱤᱱ ᱨᱮ ᱠᱮᱴᱮᱡ ᱦᱩᱭᱩᱜ ᱛᱟᱯᱮᱭᱟ ᱥᱚᱝᱜᱚᱴᱷᱚᱱ, ᱡᱩᱢᱤᱫ ᱫᱚᱦᱚ ᱦᱩᱭᱩᱜ ᱛᱟᱯᱮᱭᱟ᱾ ᱡᱩᱢᱤᱫ ᱛᱟᱞᱟ ᱛᱮᱜᱮ ᱠᱤᱱᱛᱩ ᱟᱵᱚᱣᱟᱜ ᱥᱟᱱᱟᱢ ᱟᱹᱫᱟᱹᱭ ᱵᱚᱱ ᱵᱟᱫᱽᱫᱷᱚ ᱠᱚᱣᱟ, ᱟᱵᱚᱣᱟᱜ ᱦᱚᱠ ᱵᱚᱱ ᱵᱟᱫᱽᱫᱷᱚ ᱠᱚᱣᱟ, ᱟᱵᱚᱣᱟᱜ ᱚᱫᱷᱤᱠᱟᱨ ᱥᱮ ᱦᱚᱠ ᱫᱟᱭᱟ ᱥᱮ ᱵᱷᱤᱠᱠᱟ ᱫᱚ ᱵᱟᱵᱚᱱ ᱠᱷᱚᱡᱚᱜ ᱠᱟᱱᱟ, ᱟᱵᱚᱣᱟᱜ ᱦᱚᱠ ᱚᱫᱷᱤᱠᱟᱨ ᱵᱚᱱ ᱠᱷᱚᱡᱚᱜ ᱠᱟᱱᱟ᱾ ᱥᱚᱨᱠᱟᱨ ᱴᱷᱮᱱ ᱟᱵᱚᱣᱟᱜ ᱚᱫᱷᱤᱠᱟᱨ ᱵᱚᱱ ᱠᱷᱚᱡᱚᱜ ᱠᱟᱱᱟ᱾ ᱛᱮᱦᱮᱧ ᱦᱳᱥᱴᱮᱞ ᱠᱚᱣᱟᱜ ᱚᱵᱚᱥᱛᱷᱟ ᱟᱹᱰᱤ ᱢᱩᱦᱤᱢ ᱜᱮᱭᱟ᱾ ᱞᱟᱦᱟᱛᱮ ᱡᱟᱦᱟᱸ ᱦᱳᱥᱴᱮᱞ ᱪᱟᱞᱟᱜ ᱠᱟᱱ ᱛᱟᱦᱮᱸ ᱠᱟᱱᱟ, ᱯᱨᱟᱭ ᱦᱳᱥᱴᱮᱞ ᱵᱚᱱᱫᱚ ᱚᱵᱚᱥᱛᱷᱟ ᱨᱮ ᱢᱮᱱᱟᱜᱼᱟ᱾ ᱛᱮᱦᱮᱧ ᱥᱴᱩᱰᱮᱱᱴ ᱠᱚᱣᱟᱜ ᱥᱴᱟᱭᱯᱮᱱᱰ ᱴᱟᱠᱟ ᱴᱷᱤᱠ ᱥᱚᱢᱚᱭ ᱨᱮ ᱵᱟᱝ ᱵᱚᱞᱚᱜ, ᱠᱤᱱᱛᱩ ᱨᱟᱡᱽᱱᱤᱛᱤ ᱱᱮᱛᱟ ᱠᱚ ᱟᱭᱢᱟ ᱟᱭᱢᱟ ᱢᱚᱴᱟ ᱢᱚᱴᱟ ᱠᱟᱛᱷᱟ ᱠᱚ ᱞᱟᱹᱭᱟ, ᱢᱮᱱᱠᱷᱟᱱ ᱥᱴᱩᱰᱮᱱᱴ ᱠᱚᱣᱟᱜ ᱦᱟᱞᱚᱛ ᱫᱚ ᱟᱹᱰᱤ ᱜᱮ ᱠᱷᱟᱨᱟᱯ᱾ ᱠᱚᱠᱷᱚᱱᱳ ᱥᱴᱩᱰᱮᱱᱴ ᱠᱚᱣᱟᱜ, ᱟᱹᱫᱤᱵᱟᱹᱥᱤ ᱥᱴᱩᱰᱮᱱᱴ ᱠᱚᱣᱟᱜ ᱠᱟᱛᱷᱟ ᱛᱤᱥ ᱨᱮᱦᱚᱸ ᱠᱳᱱᱳ ᱨᱟᱡᱽᱱᱳᱭᱛᱤᱠ ᱫᱚᱞ ᱟᱹᱰᱤ ᱢᱚᱡᱽ ᱥᱟᱺᱦᱤᱡ ᱵᱟᱠᱚ ᱠᱟᱹᱢᱤ ᱟᱠᱟᱫᱟ᱾ ᱠᱷᱟᱹᱞᱤ ᱢᱟᱭᱤᱠ ᱨᱮᱜᱮ ᱨᱚᱲ ᱠᱟᱛᱮ ᱛᱟᱨᱯᱚᱨᱮ ᱠᱚ ᱛᱷᱤᱨ ᱠᱟᱱᱟ᱾ ᱛᱮᱦᱮᱧ ᱱᱚᱣᱟ ᱠᱚ ᱵᱤᱨᱩᱫᱽ ᱨᱮ, ᱱᱚᱣᱟ ᱠᱚ ᱡᱟᱛᱮ ᱦᱚᱠ ᱵᱚᱱ ᱟᱹᱫᱟᱹᱭ ᱫᱟᱲᱮ, ᱱᱚᱣᱟ ᱠᱚ ᱞᱟᱹᱜᱤᱫ ᱜᱮ ᱡᱩᱢᱤᱫ ᱫᱚᱦᱚ ᱠᱟᱛᱮ ᱟᱯᱮ ᱠᱚᱴᱷᱮᱱ ᱤᱧ ᱟᱥᱚᱜᱼᱟ, ᱦᱤᱡᱩᱜ ᱠᱟᱱ ᱫᱤᱱ ᱨᱮ ᱨᱟᱡᱽᱯᱚᱛᱷ ᱨᱮ, ᱰᱟᱦᱟᱨ ᱨᱮ, ᱥᱠᱩᱞ ᱨᱮ, ᱠᱚᱞᱮᱡᱽ ᱨᱮ, ᱡᱚᱛᱚ ᱡᱟᱭᱜᱟ ᱨᱮ ᱟᱯᱮ ᱥᱴᱩᱰᱮᱱᱴ ᱠᱚᱯᱮ ᱛᱟᱦᱮᱱᱟ᱾ ᱱᱤᱭᱟᱹ ᱟᱸᱥ ᱫᱚᱦᱚ ᱠᱟᱛᱮ ᱤᱧᱟᱹᱜ ᱦᱩᱰᱤᱧ ᱵᱚᱠᱛᱚᱵᱵᱚᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱦᱩᱞ ᱡᱚᱦᱟᱨ᱾ ᱟᱹᱰᱤ ᱜᱩᱱᱢᱟᱱ ᱥᱟᱨᱦᱟᱣ ᱟᱞᱮ ᱵᱟᱸᱠᱩᱲᱟ ᱰᱤᱥᱴᱨᱤᱠᱴ ᱟᱥᱟ ᱯᱟᱦᱴᱟ ᱠᱷᱚᱱ᱾ ᱱᱤᱛᱚᱜ ᱞᱟᱹᱞᱟᱹᱭ ᱦᱩᱭᱩᱜᱚᱜ ᱠᱟᱱᱟ, ᱡᱟᱦᱟᱸᱭ ᱞᱟᱹᱭᱛᱮ ᱛᱮᱦᱮᱧᱟᱜ ᱟᱹᱨᱤᱜᱩᱨᱤ, ᱩᱱᱠᱩ ᱢᱟᱹᱭ ᱵᱟᱹᱵᱩ ᱛᱟᱠᱚ ᱱᱚᱰᱮ ᱵᱚᱱ ᱢᱮᱱᱟᱜ ᱵᱚᱱ ᱠᱷᱟᱡ, ᱰᱟᱭᱮᱥ ᱨᱮᱭᱟᱜ ᱞᱟᱛᱟᱨ ᱨᱮᱵᱚᱱ ᱥᱤᱨᱤᱭᱟᱞ ᱨᱮᱵᱚᱱ ᱛᱤᱸᱜᱩᱱ ᱢᱟ, ᱩᱱᱠᱩ ᱠᱚ ᱟᱛᱟᱝ ᱫᱟᱨᱟᱢ ᱦᱩᱭᱩᱜᱚᱜᱼᱟ᱾ ᱥᱟᱶᱛᱮ ᱛᱮᱦᱮᱧᱟᱜ ᱢᱟᱹᱱ ᱢᱟᱹᱪᱤ ᱨᱮᱠᱚ ᱥᱚᱵᱷᱟᱭᱮᱫ ᱱᱮᱣᱛᱟ ᱯᱮᱲᱟ ᱴᱷᱮᱱ ᱟᱞᱮᱭᱟᱜ ᱤᱠᱟᱹ ᱞᱮ ᱠᱷᱚᱡᱽ ᱠᱟᱱᱟ, ᱚᱠᱛᱚ ᱵᱟᱝ ᱠᱷᱟᱹᱛᱤᱨ ᱡᱚᱛᱚ ᱦᱚᱲ ᱱᱤᱭᱟᱹ ᱵᱟᱠᱷᱮᱲ ᱞᱟᱹᱭ ᱞᱮᱠᱟᱛᱮ ᱵᱟᱞᱮ ᱦᱚᱦᱚ ᱫᱟᱲᱮᱭᱟᱯᱮ ᱠᱟᱱᱟ᱾ ᱢᱩᱪᱟᱹᱫ ᱨᱮ ᱟᱞᱮᱨᱮᱱ ᱟᱹᱰᱤ ᱥᱩᱨ ᱨᱮᱱ, ᱡᱟᱦᱟᱸᱭ ᱫᱚ ᱟᱞᱮᱨᱮᱱ ᱥᱟᱨᱟᱫᱤᱱ ᱨᱮᱱ ᱜᱚᱲᱚ ᱥᱚᱯᱚᱦᱚᱫ ᱨᱮ, ᱫᱤᱥ ᱨᱮ, ᱦᱩᱫᱤᱥ ᱨᱮ, ᱡᱚᱛᱚ ᱨᱮᱜᱮ ᱢᱮᱱᱟᱭᱟ, ᱩᱱᱠᱤᱱᱟᱜ ᱠᱟᱛᱷᱟ ᱟᱵᱚ ᱵᱚᱱ ᱟᱸᱡᱚᱢᱟ᱾ ᱢᱟᱱᱚᱛᱟᱱ ᱢᱚᱞᱤᱱᱫᱚ ᱦᱟᱸᱥᱫᱟ, ᱥᱟᱨ ᱥᱟᱹᱜᱩᱱ ᱯᱚᱛᱨᱤᱠᱟ ᱮᱰᱤᱴᱚᱨ, ᱥᱚᱢᱯᱟᱫᱚᱠ, ᱩᱱᱠᱤᱱ ᱟᱹᱰᱤ ᱠᱷᱟᱴᱚ ᱢᱟᱪᱷᱟᱛᱮ ᱟᱵᱚ ᱥᱟᱢᱟᱝ ᱨᱮ ᱟᱹᱠᱤᱱᱟᱜ ᱫᱟᱢᱟᱱ ᱠᱟᱛᱷᱟ ᱥᱟᱵ ᱫᱚᱦᱚ ᱞᱟᱹᱜᱤᱫ ᱱᱮᱦᱚᱨ ᱠᱤᱱ ᱠᱟᱱᱟ᱾ ᱟᱨ ᱱᱚᱰᱮ ᱜᱮ ᱱᱩᱠᱤᱱ ᱜᱮ ᱢᱩᱪᱟᱹᱫ ᱵᱚᱠᱛᱟ ᱞᱮᱠᱟᱛᱮ ᱠᱤᱱ ᱛᱤᱦᱤᱧ ᱫᱚ ᱠᱤᱱ ᱩᱱᱠᱤᱱᱟᱜ ᱱᱮᱣᱛᱟ ᱯᱮᱲᱟᱣᱟᱜ ᱡᱟᱦᱟᱸ ᱵᱟᱠᱷᱮᱲ ᱱᱚᱰᱮ ᱜᱮᱞᱮ ᱛᱷᱩᱠᱩᱢᱟ᱾ ᱯᱷᱟᱥᱴ ᱤᱭᱟᱨ ᱢᱟᱹᱭ ᱵᱟᱹᱵᱩ ᱛᱟᱠᱚ, ᱟᱯᱮ ᱱᱚᱰᱮ ᱰᱟᱭᱮᱥ ᱞᱟᱛᱟᱨ ᱨᱮ ᱥᱤᱨᱤᱭᱟᱞ ᱨᱮᱯᱮ ᱞᱟᱭᱤᱱᱚᱜ ᱠᱟᱱ ᱛᱟᱵᱚᱱᱟ᱾ ᱛᱮᱦᱮᱧᱟᱜ ᱱᱚᱣᱟ ᱥᱟᱹᱜᱩᱱᱟᱱ ᱟᱠᱷᱲᱟ ᱨᱮ ᱡᱟᱦᱟᱸᱭ ᱥᱟᱹᱜᱩᱱ ᱯᱮᱲᱟ ᱠᱚ ᱢᱮᱱᱟᱜ ᱠᱚᱣᱟ, ᱩᱱᱠᱩ ᱠᱚ ᱥᱟᱹᱜᱩᱱ ᱫᱟᱨᱟᱢ, ᱥᱟᱹᱜᱩᱱ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱟᱨ ᱛᱮᱦᱮᱧᱟᱜ ᱱᱚᱣᱟ ᱢᱤᱫᱴᱟᱝ ᱢᱚᱦᱚᱛᱟᱱ ᱥᱟᱹᱜᱩᱱᱟᱱ ᱟᱠᱷᱲᱟ ᱨᱮ ᱡᱟᱦᱟᱸᱭ ᱢᱟᱹᱭ ᱛᱟᱠᱚ, ᱵᱤᱴᱤ ᱛᱟᱠᱚ ᱠᱚ ᱦᱮᱡ ᱟᱠᱟᱱᱟ, ᱥᱟᱱᱟᱢ ᱠᱚᱜᱮ ᱥᱟᱱᱟᱢ ᱫᱩᱞᱟᱹᱲ ᱵᱟᱲᱟᱭ ᱦᱚᱪᱚ ᱠᱟᱱᱟ, ᱥᱟᱹᱜᱩᱱ ᱛᱷᱩᱢ ᱵᱟᱲᱟᱭ ᱦᱚᱪᱚ ᱦᱩᱭᱩᱜ ᱠᱟᱱᱟ᱾ ᱵᱟᱸᱠᱩᱲᱟ ᱵᱟᱡᱟᱨ ᱨᱮ ᱦᱟᱱᱮ ᱛᱤᱥ ᱠᱷᱚᱱ ᱡᱚᱠᱷᱚᱱ ᱚᱞ ᱥᱴᱩᱰᱮᱱᱴ ᱮᱥᱳᱥᱤᱭᱮᱥᱚᱱ, ᱚᱱᱟ ᱯᱚᱨ ᱚᱞ ᱟᱹᱫᱤᱵᱟᱹᱥᱤ ᱥᱟᱱᱛᱟᱲ ᱥᱴᱩᱰᱮᱱᱴ ᱮᱥᱳᱥᱤᱭᱮᱥᱚᱱ, ᱱᱩᱠᱩ ᱡᱟᱦᱟᱸ ᱛᱤᱥ ᱠᱷᱚᱱ ᱵᱟᱸᱠᱩᱲᱟ ᱵᱟᱡᱟᱨ ᱨᱮ ᱢᱮᱱᱟᱜ ᱠᱚᱣᱟ, ᱩᱱ ᱠᱷᱚᱱ ᱡᱟᱦᱟᱸ ᱛᱤᱱ ᱜᱷᱟᱹᱲᱤᱡ ᱫᱷᱟᱹᱨᱤᱡ ᱱᱚᱝᱠᱟ ᱟᱛᱟᱝ ᱫᱟᱨᱟᱢ ᱟᱠᱷᱲᱟ ᱥᱮ ᱮᱴᱟᱜ ᱮᱴᱟᱜ ᱠᱟᱹᱢᱤ ᱦᱚᱨᱟ ᱠᱚ ᱥᱟᱵ ᱟᱠᱟᱫᱟ, ᱤᱧ ᱫᱚ ᱡᱚᱛᱚ ᱨᱮᱜᱮ ᱢᱤᱱᱟᱹᱧᱟ᱾ ᱚᱠᱟ ᱨᱮᱫᱚ ᱥᱟᱢᱟᱝ ᱨᱮ, ᱚᱠᱟ ᱚᱠᱛᱚ ᱫᱚ ᱫᱟᱱᱟᱝ ᱨᱮ, ᱚᱠᱟ ᱚᱠᱛᱚ ᱫᱚ ᱯᱟᱥ ᱨᱮ ᱠᱷᱟᱱ, ᱚᱠᱟ ᱚᱠᱛᱚ ᱫᱚ ᱥᱟᱶ ᱨᱮ᱾ ᱛᱮᱦᱮᱧᱟᱜ ᱱᱩᱠᱩᱣᱟᱜ ᱥᱟᱹᱜᱩᱱ ᱟᱠᱷᱲᱟ ᱨᱮᱱᱟᱜ ᱠᱟᱹᱢᱤ ᱦᱚᱨᱟ ᱥᱟᱨ ᱠᱚᱜ ᱢᱟ, ᱥᱟᱹᱜᱩᱱ ᱠᱚᱜ ᱢᱟ᱾ ᱟᱨ ᱛᱮᱦᱮᱧ ᱡᱟᱦᱟᱸᱭ ᱯᱮ ᱦᱮᱡ ᱟᱠᱟᱱ ᱛᱟᱵᱚᱱᱟ, ᱢᱟᱹᱭ ᱛᱟᱠᱚ, ᱵᱟᱹᱵᱩ ᱛᱟᱠᱚ, ᱟᱯᱮ ᱫᱚ ᱡᱚᱛᱚ ᱥᱟᱱᱟᱢ ᱠᱚᱜᱮ ᱯᱟᱹᱴᱷᱩᱣᱟᱹ ᱠᱟᱱᱟ ᱠᱚ᱾ ᱯᱟᱹᱴᱷᱩᱣᱟᱹ ᱡᱤᱭᱚᱱ ᱫᱚ ᱦᱩᱭᱩᱜ ᱠᱟᱱᱟ ᱥᱚᱨᱮᱥ ᱡᱤᱭᱚᱱ, ᱢᱟᱹᱱᱢᱤ ᱡᱤᱭᱚᱱ ᱨᱮᱱᱟᱜ ᱥᱚᱨᱮᱥ ᱡᱤᱭᱚᱱ ᱦᱩᱭᱩᱜ ᱠᱟᱱᱟ ᱯᱟᱹᱴᱷᱩᱣᱟᱹ ᱡᱤᱭᱚᱱ᱾ ᱟᱯᱮᱭᱟᱜ ᱛᱮᱦᱮᱧ ᱡᱤᱭᱚᱱ ᱦᱚᱨᱟ ᱟᱨᱦᱚᱸ ᱱᱟᱭᱛᱮ ᱱᱟᱯᱟᱭ ᱛᱮ ᱞᱟᱦᱟᱜ ᱢᱟ, ᱢᱚᱦᱰᱟᱜ ᱢᱟ, ᱚᱱᱟ ᱠᱚ ᱞᱟᱹᱜᱤᱫ ᱡᱟᱦᱟᱸᱭ ᱟᱯᱮᱨᱮᱱ ᱞᱟᱦᱟᱛᱮᱱ ᱟᱹᱜᱩᱣᱟᱹᱱᱫᱟᱨ ᱠᱚ ᱡᱟᱦᱟᱸᱭ ᱦᱮᱱᱟᱜ ᱠᱚᱣᱟ, ᱟᱯᱮᱭᱟᱜ ᱞᱟᱦᱟ ᱦᱚᱨ ᱨᱮ ᱱᱩᱠᱩ ᱜᱚᱲᱚ ᱠᱚ ᱯᱮ, ᱜᱚᱲᱚ ᱠᱚ ᱞᱟᱹᱜᱤᱫ, ᱟᱯᱮ ᱠᱚ ᱜᱚᱲᱚ ᱯᱮ ᱠᱚ ᱞᱟᱹᱜᱤᱫ ᱠᱚ ᱛᱮᱦᱮᱧ ᱠᱚ ᱱᱟᱣᱟ ᱦᱚᱨ ᱰᱟᱦᱟᱨ ᱠᱚ ᱩᱫᱩᱜ ᱯᱮ ᱞᱟᱹᱜᱤᱫ ᱟᱯᱮ ᱴᱷᱮᱱ ᱠᱚ ᱥᱚᱦᱚᱨ ᱥᱮᱴᱮᱨ ᱟᱠᱟᱱᱟ᱾ ᱡᱟᱣ ᱡᱟᱣ ᱥᱮᱨᱢᱟ ᱜᱮ ᱱᱚᱝᱠᱟᱱ ᱠᱟᱹᱢᱤ ᱦᱚᱨᱟ ᱱᱚᱣᱟ ᱨᱚᱵᱤᱱᱫᱨᱚ ᱵᱷᱚᱵᱚᱱ ᱨᱮ ᱦᱩᱭᱩᱜ ᱠᱟᱱᱟ ᱟᱨ ᱱᱚᱝᱠᱟᱱ ᱠᱟᱹᱢᱤ ᱦᱚᱨᱟ ᱠᱚ ᱞᱟᱦᱟ ᱤᱫᱤᱭᱮᱫᱟ, ᱥᱟᱨᱦᱟᱣ ᱞᱮᱠᱟᱱᱟᱜ ᱜᱮ᱾ ᱱᱩᱠᱩ ᱚᱞ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱮᱠᱷᱮᱱ ᱯᱟᱹᱴᱷᱩᱣᱟᱹ ᱠᱚ ᱟᱛᱟᱝ ᱫᱟᱨᱟᱢ ᱥᱩᱢᱩᱝ ᱫᱚ ᱵᱟᱝ, ᱟᱵᱚ ᱥᱟᱶᱛᱟ ᱥᱚᱢᱟᱡᱽ ᱨᱮᱱᱟᱜ ᱵᱤᱵᱷᱤᱱᱱᱚ ᱫᱤᱠ, ᱵᱤᱵᱷᱤᱱᱱᱚ ᱟᱸᱜᱤᱠ ᱡᱟᱦᱟᱸ ᱠᱚ ᱦᱮᱱᱟᱜ, ᱥᱟᱱᱟᱢ ᱞᱮᱠᱟᱱ ᱠᱟᱹᱢᱤ ᱠᱟᱡᱽ ᱨᱮ ᱱᱩᱠᱩ ᱠᱚ ᱥᱮᱞᱮᱫᱚᱜ ᱠᱟᱱᱟ ᱠᱚ, ᱥᱮᱴᱮᱨᱚᱜ ᱠᱟᱱᱟ ᱠᱚ᱾ ᱵᱤᱵᱷᱤᱱᱱᱚ ᱟᱱᱫᱳᱞᱚᱱ, ᱵᱤᱵᱷᱤᱱᱱᱚ ᱠᱟᱥᱴ ᱥᱟᱨᱴᱤᱯᱷᱤᱠᱮᱴ, ᱵᱤᱵᱷᱤᱱᱱᱚ ᱯᱷᱮᱠ ᱮᱥᱴᱤ ᱥᱟᱨᱴᱤᱯᱷᱤᱠᱮᱴ, ᱱᱚᱣᱟ ᱞᱚᱠᱰᱟᱣᱩᱱ ᱞᱮᱠᱟᱱ ᱚᱵᱚᱥᱛᱷᱟ ᱨᱮ ᱱᱩᱠᱩ ᱠᱚ ᱨᱮᱸᱜᱮᱡ ᱚᱨᱮᱡ ᱦᱚᱨ ᱰᱟᱦᱟᱨ, ᱱᱩᱠᱩ ᱦᱚᱲ ᱠᱚ ᱜᱚᱲᱚ ᱥᱚᱯᱚᱦᱚᱫ ᱥᱟᱱᱟᱢ ᱞᱮᱠᱟᱱ ᱠᱟᱹᱢᱤ ᱨᱮ ᱦᱮᱱᱟᱜ ᱠᱚᱣᱟ᱾ ᱱᱮ ᱦᱚᱲ ᱩᱱᱠᱩ ᱯᱟᱥ ᱨᱮ ᱞᱮᱛᱟᱲ ᱜᱮ ᱢᱮᱱᱟᱜ ᱟᱠᱟᱫ ᱵᱚᱱᱟ᱾ ᱱᱩᱠᱩᱣᱟᱜ ᱛᱮᱦᱮᱧᱟᱜ ᱥᱟᱹᱜᱩᱱ ᱠᱟᱹᱢᱤ ᱦᱚᱨᱟ ᱥᱟᱹᱜᱩᱱ ᱠᱚᱜ ᱢᱟ᱾ ᱟᱨ ᱡᱟᱦᱟᱸᱭ ᱠᱚ ᱛᱮᱦᱮᱧ ᱠᱚ ᱟᱛᱟᱝ ᱮᱫ ᱯᱮ ᱠᱚ, ᱫᱟᱨᱟᱢᱮᱫ ᱯᱮ ᱠᱚ, ᱟᱯᱮ ᱦᱚᱸ ᱛᱟᱭᱚᱢ ᱫᱟᱨᱟᱢ ᱱᱚᱣᱟ ᱫᱷᱟᱹᱨᱛᱤ, ᱟᱵᱚᱣᱟᱜ ᱥᱚᱢᱟᱡᱽ, ᱱᱚᱣᱟ ᱠᱚ ᱧᱮᱞ ᱪᱮᱫ ᱴᱷᱤᱠᱟᱹ ᱞᱟᱹᱜᱤᱫ ᱟᱯᱮᱭᱟᱜ ᱚᱞᱚᱜ ᱯᱟᱲᱦᱟᱣ ᱩᱭᱦᱟᱹᱨ ᱵᱷᱟᱵᱽᱱᱟ ᱫᱚᱦᱚ ᱠᱟᱛᱮ ᱛᱮᱦᱮᱧᱟᱜ ᱱᱚᱣᱟ ᱥᱟᱹᱜᱩᱱ ᱟᱠᱷᱲᱟ ᱨᱮ ᱥᱮᱞᱮᱫᱚᱜ ᱯᱮ᱾ ᱟᱨ ᱦᱟᱯᱮᱱ ᱦᱚᱸ ᱟᱯᱮ ᱱᱚᱝᱠᱟᱱ ᱠᱟᱹᱢᱤ ᱦᱚᱨᱟ ᱯᱮ ᱥᱤᱜᱤᱞ ᱟᱯᱮ, ᱥᱟᱶᱛᱟ ᱥᱚᱢᱟᱡᱽ ᱠᱟᱹᱢᱤ ᱯᱮ ᱧᱮᱞ ᱴᱷᱤᱠᱟ᱾ ᱛᱮᱦᱮᱧᱟᱜ ᱥᱟᱹᱜᱩᱱ ᱠᱟᱹᱢᱤ ᱦᱚᱨᱟ ᱥᱟᱨ ᱠᱚᱜ ᱢᱟ, ᱥᱟᱹᱜᱩᱱ ᱠᱚᱜ ᱢᱟ᱾ ᱱᱚᱣᱟ ᱟᱸᱥ ᱱᱩᱠᱩ ᱢᱟᱹᱭ ᱛᱟᱠᱚ, ᱵᱟᱹᱵᱩ ᱛᱟᱠᱚ, ᱡᱟᱦᱟᱸᱭ ᱠᱚ ᱛᱮᱦᱮᱧ ᱠᱚ ᱱᱚᱰᱮ ᱠᱚ ᱥᱟᱹᱠᱷᱤ ᱟᱠᱟᱫ ᱠᱚ, ᱥᱚᱵᱷᱟ ᱟᱠᱟᱫ ᱠᱚ, ᱱᱩᱠᱩ ᱫᱚ ᱱᱮᱦᱚᱨ ᱯᱟᱦᱴᱟ, ᱱᱮᱦᱚᱨ ᱴᱷᱮᱱ ᱠᱟᱹᱢᱤ ᱠᱟᱡᱽ ᱞᱟᱹᱜᱤᱫ ᱟᱠᱚᱣᱟᱜ ᱫᱤᱥ ᱦᱩᱫᱤᱥ ᱞᱟᱹᱜᱤᱫ ᱞᱮᱛᱟᱲ ᱜᱮᱠᱚ ᱥᱚᱦᱚᱨ ᱥᱮᱴᱮᱨᱚᱜᱼᱟ ᱠᱚ ᱮᱵᱚᱝ ᱱᱮᱦᱚᱨ ᱦᱚᱸ ᱢᱮᱥᱟ ᱢᱮᱱᱟᱜ ᱟᱠᱟᱫ ᱵᱚᱱᱟ᱾ ᱟᱯᱮ ᱦᱚᱸ ᱥᱟᱱᱟᱢ ᱠᱚ ᱛᱟᱭᱚᱢ ᱫᱟᱨᱟᱢ ᱱᱚᱝᱠᱟ ᱜᱮᱵᱚᱱ ᱥᱚᱦᱚᱨᱚᱜᱼᱟ ᱵᱚᱱ, ᱥᱮᱴᱮᱨᱚᱜᱼᱟ ᱵᱚᱱ᱾ ᱢᱟ ᱮᱱᱠᱷᱟᱱ ᱛᱮᱦᱮᱧᱟᱜ ᱥᱟᱹᱜᱩᱱ ᱠᱟᱹᱢᱤ ᱦᱚᱨᱟ ᱫᱚ ᱞᱮᱛᱟᱲ ᱠᱚᱜ ᱛᱟᱵᱚᱱ ᱢᱟ, ᱥᱟᱹᱨᱤ ᱠᱚᱜ ᱛᱟᱵᱚᱱ ᱢᱟ᱾ ᱟᱹᱰᱤ ᱟᱹᱰᱤ ᱥᱟᱨᱦᱟᱣ᱾ ᱱᱩᱠᱤᱱ ᱠᱟᱠᱩ ᱛᱟᱹᱠᱤᱱ ᱥᱮ ᱢᱚᱞᱤᱱᱫᱨᱚ ᱵᱟᱹᱵᱩ ᱛᱟᱹᱠᱤᱱ ᱟᱞᱮᱭᱟᱜ ᱱᱤᱭᱟᱹ ᱥᱚᱝᱜᱚᱴᱷᱚᱱ ᱨᱮ ᱥᱩᱠ ᱨᱮ ᱫᱩᱠ ᱨᱮ ᱡᱚᱛᱚ ᱨᱮᱜᱮ ᱢᱮᱱᱟᱜ ᱠᱤᱱᱟᱹ᱾ ᱟᱥᱚᱜ ᱟᱞᱮ ᱱᱚᱝᱠᱟ ᱜᱮ ᱩᱱᱠᱤᱱᱟᱜ ᱠᱮᱴᱮᱡ ᱜᱚᱲᱚ ᱥᱚᱯᱚᱦᱚᱫ ᱟᱜᱟᱢ ᱫᱤᱱ ᱨᱮᱦᱚᱸ ᱞᱮ ᱧᱟᱢᱟ᱾ ᱱᱤᱛᱚᱜ ᱞᱟᱹᱞᱟᱹᱭ ᱦᱩᱭᱩᱜ ᱠᱟᱱᱟ, ᱡᱟᱦᱟᱸ ᱞᱟᱹᱭᱛᱮ ᱛᱤᱦᱤᱧ ᱱᱤᱭᱟᱹ ᱯᱨᱳᱜᱨᱟᱢ ᱥᱟᱹᱦᱤ ᱡᱩᱦᱤ ᱠᱟᱱᱟ, ᱯᱳᱭᱞᱳ ᱥᱮᱨᱢᱟ ᱨᱮ ᱢᱟᱹᱭ ᱵᱟᱹᱵᱩ ᱛᱟᱠᱚ ᱟᱯᱮ ᱰᱟᱭᱮᱥ ᱨᱮᱭᱟᱜ ᱥᱤᱨᱤᱭᱟᱞ ᱨᱮ ᱯᱮ ᱥᱤᱨᱤᱭᱟᱞ ᱨᱮᱯᱮ ᱛᱤᱸᱜᱩᱱ ᱠᱟᱱᱟ᱾ ᱟᱨ ᱡᱟᱦᱟᱸ ᱵᱟᱹᱵᱩ ᱛᱟᱠᱚ ᱯᱟᱥᱴᱟ ᱯᱷᱟᱥᱴ ᱨᱳ ᱢᱮᱱᱟᱜᱼᱟ, ᱚᱱᱟ ᱫᱚ ᱱᱟᱥᱮᱱᱟᱜ ᱯᱮ ᱟᱲᱟᱜ ᱠᱟᱛᱟ ᱵᱚᱱ ᱠᱟᱱᱟ, ᱪᱮᱫᱟᱜ ᱥᱮ ᱵᱟᱝᱢᱟ ᱚᱸᱰᱮ ᱱᱮᱣᱛᱟ ᱯᱟᱲᱟ ᱠᱚ ᱫᱩᱲᱩᱵ ᱛᱟᱵᱚᱱᱟ᱾ ᱵᱟᱹᱵᱩ ᱛᱟᱠᱚ ᱯᱟᱥᱴᱟ ᱡᱟᱦᱟᱸ ᱯᱷᱟᱥᱴ ᱨᱳ ᱢᱮᱱᱟᱜᱼᱟ ᱪᱮᱭᱟᱨ ᱨᱮᱭᱟᱜ, ᱱᱤᱛᱚᱜ ᱫᱚ ᱡᱟᱦᱟᱸᱭ ᱠᱚ ᱞᱟᱹᱭᱛᱮ ᱱᱤᱭᱟᱹ ᱡᱟᱦᱟᱸ ᱯᱨᱳᱜᱨᱟᱢ ᱞᱮ ᱥᱟᱹᱦᱤ ᱡᱩᱦᱤ ᱠᱟᱫᱟ, All Bankura District First Year Student Welcome and Reception Program, ᱚᱱᱟ ᱟᱞᱮ ᱱᱤᱛᱚᱜ ᱞᱮ ᱮᱛᱚᱦᱚᱵᱟ᱾ ᱛᱚ ᱫᱮᱞᱟ ᱵᱚᱱ ᱡᱚᱛᱚ ᱦᱚᱲ ᱵᱚᱱ ᱧᱮᱞ ᱥᱟᱸᱜᱮ ᱢᱟ᱾ ᱱᱤᱛᱚᱜ ᱦᱮᱡ ᱥᱮᱴᱮᱨ ᱟᱠᱟᱱ ᱯᱮᱲᱟ ᱥᱟᱢᱟᱝ ᱨᱮ ᱟᱞᱮ ᱞᱟᱹᱞᱟᱹᱭ ᱥᱟᱱᱟᱭᱮᱫ ᱞᱮᱭᱟ, ᱟᱥᱟ ᱡᱟ ᱟᱥ ᱧᱮᱞ ᱠᱟᱛᱮ ᱵᱮᱱᱟᱣ ᱦᱩᱭ ᱠᱟᱱ ᱫᱚ, ᱟᱥᱟᱣᱟᱜ ᱠᱩᱠᱢᱩ ᱫᱚ ᱡᱟᱹᱱᱤᱡ ᱟᱹᱰᱤ ᱞᱟᱯᱷᱟᱝ ᱨᱮᱜᱮ᱾ ᱵᱤᱵᱷᱤᱱᱱᱚ ᱫᱤᱠ ᱠᱷᱚᱡ ᱵᱤᱵᱷᱤᱱᱱᱚ ᱚᱱᱚᱴᱚᱱ ᱟᱞᱮ ᱥᱟᱢᱟᱝ ᱨᱮ ᱦᱮᱡ ᱥᱮᱴᱮᱨ ᱠᱟᱱ ᱨᱮᱦᱚᱸ, ᱟᱞᱮ ᱚᱱᱟ ᱚᱱᱚᱴᱚᱱ ᱥᱟᱶᱛᱮ ᱢᱚᱠᱟᱵᱤᱞᱟ ᱨᱮᱱᱟᱜ ᱞᱮ ᱛᱷᱚᱲᱟ ᱞᱮ ᱪᱮᱥᱴᱟᱭᱟ᱾ ᱟᱞᱮ ᱵᱟᱸᱠᱩᱲᱟ ᱟᱥᱟ ᱰᱤᱥᱴᱨᱤᱠᱴ ᱟᱥᱟ ᱠᱚᱢᱤᱴᱤ ᱜᱚᱴᱟ ᱰᱤᱥᱴᱨᱤᱠᱴ ᱨᱮ ᱠᱚᱞᱮᱡᱽ ᱯᱟᱹᱴᱷᱩᱣᱟᱹ ᱠᱚ ᱥᱟᱛᱮ ᱠᱟᱱᱮᱠᱴ ᱨᱮᱭᱟᱜ ᱢᱤᱫᱴᱮᱡ ᱟᱹᱰᱤ ᱢᱟᱨᱟᱝ ᱤᱪᱪᱷᱟᱹᱭ ᱫᱚᱦᱚ ᱟᱠᱟᱫᱟ, ᱡᱟᱛᱮ ᱠᱚᱨᱮ ᱵᱷᱮᱜᱟᱨ ᱵᱷᱮᱜᱟᱨ ᱡᱟᱭᱜᱟ ᱨᱮᱱ ᱟᱵᱚ ᱮᱥᱴᱤ ᱜᱤᱫᱽᱨᱟᱹ ᱠᱚ ᱥᱟᱛᱮ ᱡᱟᱦᱟᱱᱟᱜ ᱮᱴᱠᱮᱴᱚᱬᱮ ᱥᱮᱴᱮᱨᱚᱜᱼᱟ, ᱚᱱᱟ ᱥᱚᱞᱦᱮ ᱞᱟᱹᱜᱤᱫ ᱟᱞᱮ ᱞᱮ ᱡᱚᱛᱚ ᱨᱚᱠᱚᱢ ᱮᱠᱴᱩ ᱪᱮᱥᱴᱟ ᱨᱮᱱᱟᱜ ᱞᱮ ᱪᱮᱥᱴᱟ ᱞᱮ ᱠᱚᱨᱟᱣ ᱮᱫᱟ᱾ ᱢᱟ ᱛᱚᱵᱮ ᱱᱤᱛᱚᱜ ᱟᱞᱮ ᱞᱮ ᱦᱚᱦᱚ ᱟᱠᱚ ᱠᱟᱱᱟ, ᱡᱟᱦᱟᱸᱭ ᱠᱚ ᱞᱟᱹᱭᱛᱮ ᱯᱨᱳᱜᱨᱟᱢ ᱛᱮᱦᱮᱧ ᱦᱚᱦᱚ ᱦᱩᱭ ᱠᱟᱱᱟ ᱯᱷᱟᱥᱴ ᱤᱭᱟᱨ ᱥᱴᱩᱰᱮᱱᱴ ᱨᱮ᱾